ᱪᱚᱞᱚ ᱛᱟᱦᱚᱞᱮ ᱛᱮᱦᱮᱧᱟᱜ ᱠᱞᱟᱥ ᱟᱵᱚ ᱵᱚᱱ ᱮᱛᱚᱦᱚᱵ ᱛᱟᱵᱚᱱ ᱞᱮᱜᱮ᱾ ᱛᱮᱦᱮᱧ ᱫᱚ ᱟᱵᱚ ᱵᱚᱱ ᱯᱟᱲᱦᱟᱣᱟ ᱵᱟᱭᱩᱢᱚᱱᱰᱚᱞ, ᱚᱨᱛᱷᱟᱛ ᱤᱝᱞᱤᱥ ᱛᱮ ᱡᱟᱦᱟᱸ ᱵᱚᱱ ᱢᱮᱛᱟᱜ ᱠᱟᱱᱟ ᱮᱴᱢᱚᱥᱯᱷᱤᱭᱟᱨ, ᱚᱱᱟ ᱥᱚᱢᱯᱚᱨᱠᱮ᱾ ᱛᱟᱦᱚᱞᱮ ᱟᱜᱮ ᱟᱵᱚ ᱵᱚᱱ ᱧᱮᱞ ᱞᱮᱜᱮ ᱵᱟᱭᱩᱢᱚᱱᱰᱚᱞ ᱫᱚ ᱪᱮᱫ ᱠᱟᱱᱟ ᱵᱟ ᱚᱠᱟ ᱠᱚ ᱢᱮᱛᱟᱜ ᱠᱟᱱᱟ, ᱚᱱᱟ ᱞᱟᱦᱟ ᱟᱵᱚ ᱵᱚᱱ ᱧᱮᱞ ᱞᱮᱜᱮ᱾ ᱞᱟᱹᱭ ᱫᱟᱭ ᱡᱮ ভূপৃষ্ঠ থেকে উপরের দিকে যে অদৃশ্য গ্যাসীয় আবরণ পৃথিবীকে বেষ্টন করে রয়েছে, তাই হলো বায়ুমণ্ডল। ᱛᱟᱦᱚᱞᱮ ᱵᱟᱭᱩᱢᱚᱱᱰᱚᱞ ᱫᱚ ᱪᱮᱫ ᱠᱟᱱᱟ? ᱱᱚᱣᱟ ᱟᱵᱚᱣᱟᱜ ᱡᱟᱦᱟᱸ ᱯᱨᱤᱛᱷᱤᱵᱤ ᱯᱨᱤᱥᱴᱷᱚ, ᱟᱵᱚ ᱡᱟᱦᱟᱸ ᱨᱮᱵᱚᱱ ᱵᱟᱥ ᱫᱟ, ᱱᱚᱣᱟ ᱠᱷᱚᱱ ᱪᱮᱛᱟᱱ ᱥᱮᱫ ᱡᱟᱦᱟᱸ ᱵᱟᱝ ᱧᱮᱧᱟᱢᱚᱜ ᱠᱟᱱᱟ, ᱡᱟᱦᱟᱸ ᱜᱮᱥ ᱟᱵᱚᱨᱚᱱ, ᱡᱟᱦᱟᱸ ᱜᱮᱥᱤᱭᱚ ᱟᱵᱚᱨᱚᱱ, ᱱᱚᱣᱟ ᱟᱵᱚᱣᱟᱜ ᱯᱨᱤᱛᱷᱤᱵᱤ ᱨᱮᱱᱟᱜ ᱪᱟᱨᱤᱫᱤᱠᱮ ᱜᱷᱮᱨᱟᱣ ᱠᱟᱛᱮ ᱢᱮᱱᱟᱜᱼᱟ, ᱚᱱᱟ ᱜᱮ ᱦᱩᱭᱩᱜ ᱠᱟᱱ ᱛᱟᱵᱚᱱᱟ ᱟᱵᱚᱣᱟᱜ ᱵᱟᱭᱩᱢᱚᱱᱰᱚᱞ᱾ ᱱᱚᱣᱟ ᱵᱟᱭᱩᱢᱚᱱᱰᱚᱞ ᱨᱮᱱᱟᱜ ᱩᱨᱫᱷᱚ ᱥᱤᱢᱟ ᱫᱚ ᱛᱤᱱᱟᱹᱜ ᱥᱟᱺᱜᱤᱧ ᱢᱮᱱᱟᱜ ᱛᱟᱵᱚᱱᱟ? ᱚᱨᱛᱷᱟᱛ ᱱᱚᱣᱟ ᱟᱵᱚᱣᱟᱜ ᱯᱨᱤᱛᱷᱤᱵᱤ ᱯᱨᱤᱥᱴᱷᱚ ᱠᱷᱚᱱ ᱛᱤᱱᱟᱹᱜ ᱥᱟᱺᱜᱤᱧ ᱯᱚᱨᱡᱚᱱᱛᱚ ᱟᱵᱚᱣᱟᱜ ᱱᱚᱣᱟ ᱵᱟᱭᱩᱢᱚᱱᱰᱚᱞ ᱨᱮᱱᱟᱜ ᱚᱥᱛᱤᱛᱛᱚ ᱢᱮᱱᱟᱜᱼᱟ? ᱡᱮ ᱱᱚᱣᱟ ᱯᱨᱤᱛᱷᱤᱵᱤ ᱯᱨᱤᱥᱴᱷᱚ ᱠᱷᱚᱱ 10,000 ᱠᱤᱢᱤ ᱪᱮᱛᱟᱱ ᱫᱷᱟᱹᱵᱤᱡ ᱱᱚᱣᱟ ᱵᱟᱭᱩᱢᱚᱱᱰᱚᱞ ᱨᱮᱱᱟᱜ ᱚᱥᱛᱤᱛᱛᱚ ᱢᱮᱱᱟᱜ ᱛᱟᱵᱚᱱᱟ᱾ ᱛᱟᱦᱚᱞᱮ ᱮᱨᱯᱚᱨ ᱱᱤᱛᱚᱜ ᱵᱚᱱ ᱧᱮᱞ ᱞᱮᱜᱮ ᱵᱟᱭᱩᱢᱚᱱᱰᱚᱞ ᱨᱮᱱᱟᱜ ᱜᱚᱴᱷᱚᱱ᱾ ᱵᱟᱭᱩᱢᱚᱱᱰᱚᱞ ᱪᱮᱫ ᱪᱮᱫ ᱠᱚ ᱱᱤᱭᱮ ᱜᱚᱴᱷᱚᱱ ᱠᱟᱱ ᱛᱟᱵᱚᱱᱟ? ᱵᱟᱭᱩᱢᱚᱱᱰᱚᱞ, ᱞᱟᱹᱭ ᱫᱟᱭ ᱡᱮ বায়ুমণ্ডল বিভিন্ন গ্যাসের মিশ্রণে গঠিত। ᱛᱟᱦᱚᱞᱮ ᱱᱚᱣᱟ ᱵᱟᱭᱩᱢᱚᱱᱰᱚᱞ ᱨᱮ ᱵᱤᱵᱷᱤᱱᱱᱚ ᱨᱚᱠᱚᱢ ᱜᱮᱥ ᱠᱚ ᱢᱮᱱᱟᱜ ᱛᱟᱵᱚᱱᱟ᱾ ᱞᱟᱹᱭ ᱫᱟᱭ ᱡᱮ এতে প্রচুর পরিমাণে কঠিন এবং তরল কণা রয়েছে, যা সম্মিলিতভাবে অ্যারোসল নামে পরিচিত। ᱛᱟᱦᱚᱞᱮ ᱱᱚᱣᱟ ᱵᱟᱭᱩᱢᱚᱱᱰᱚᱞ ᱨᱮ ᱪᱮᱫ ᱢᱮᱱᱟᱜ ᱛᱟᱵᱚᱱᱟ? ᱞᱟᱹᱭ ᱫᱟᱭ ᱠᱚᱴᱷᱤᱱ ᱠᱚᱱᱟ ᱢᱮᱱᱟᱜ ᱛᱟᱵᱚᱱᱟ ᱟᱨ ᱛᱚᱨᱚᱞ ᱠᱚᱱᱟ ᱢᱮᱱᱟᱜ ᱛᱟᱵᱚᱱᱟ᱾ ᱚᱱᱟ ᱠᱚ ᱢᱟᱱᱮ ᱢᱤᱞᱤᱛᱚ ᱵᱷᱟᱵᱮ ᱡᱟᱦᱟᱸ ᱜᱚᱴᱷᱚᱱ ᱠᱟᱱ ᱛᱟᱵᱚᱱᱟ, ᱚᱱᱟ ᱜᱮᱵᱚᱱ ᱢᱮᱛᱟᱜ ᱠᱟᱱᱟ ᱮᱨᱳᱥᱚᱞ᱾ ᱛᱟᱦᱚᱞᱮ ᱚᱱᱟᱜᱮ ᱟᱵᱚ ᱵᱚᱱ ᱢᱮᱛᱟᱜ ᱠᱟᱱᱟ ᱮᱨᱳᱥᱚᱞ᱾ ᱱᱚᱜᱼᱚᱭ ᱦᱩᱭᱮᱱ ᱛᱟᱵᱚᱱᱟ ᱮᱨᱳᱥᱚᱞ᱾ ᱞᱟᱹᱭ ᱫᱟᱭ ᱡᱮ এটি প্রাকৃতিক বা মানবসৃষ্ট হতে পারে। ᱞᱟᱹᱭ ᱫᱟᱭ ᱡᱮ ᱱᱚᱣᱟ ᱮᱨᱳᱥᱚᱞ ᱠᱚ ᱪᱮᱫᱠᱟ ᱵᱷᱟᱵᱮ ᱜᱚᱴᱷᱚᱱᱚᱜ ᱠᱟᱱᱟ? ᱡᱮ ᱯᱨᱟᱠᱨᱤᱛᱤᱠ ᱵᱷᱟᱵᱮ ᱦᱚᱸ ᱜᱚᱴᱷᱚᱱ ᱫᱟᱲᱮᱭᱟᱜᱼᱟ ᱚᱱᱟ, ᱟᱵᱟᱨ ᱞᱟᱹᱭ ᱫᱟᱭ ᱡᱮ ᱢᱟᱱᱮ ᱦᱚᱲ ᱫᱟᱨᱟ ᱥᱨᱤᱥᱴᱤ ᱦᱚᱸ ᱦᱩᱭ ᱫᱟᱲᱮᱭᱟᱜᱼᱟ, ᱟᱵᱟᱨ ᱯᱨᱟᱠᱨᱤᱛᱤᱠ ᱦᱚᱸ ᱦᱩᱭ ᱫᱟᱲᱮᱭᱟᱜᱼᱟ᱾ ᱞᱟᱹᱭ ᱫᱟᱭ ᱯᱨᱟᱠᱨᱤᱛᱤᱠ ᱮᱨᱳᱥᱚᱞ ᱛᱟᱦᱚᱞᱮ ᱚᱠᱟ ᱠᱚ ᱠᱟᱱ ᱛᱟᱵᱚᱱᱟ? ᱱᱚᱜᱼᱚᱭ ᱡᱮᱢᱚᱱ ᱠᱩᱣᱟᱥᱟ, ᱫᱷᱩᱞᱳ, ᱵᱚᱱ ᱩᱪᱪᱷᱟᱥ, ᱜᱤᱡᱟᱨ ᱯᱟᱢᱯ, ᱦᱚᱸᱜᱼᱚ ᱱᱚᱣᱟ ᱠᱚ᱾ ᱛᱟᱨᱯᱚᱨ ᱞᱟᱹᱭ ᱫᱟᱭ ᱢᱟᱱᱚᱵ ᱥᱨᱤᱥᱴᱚ ᱮᱨᱳᱥᱚᱞᱮᱨ ᱩᱫᱟᱦᱚᱨᱚᱱ᱾ ᱢᱟᱱᱚᱵ ᱥᱨᱤᱥᱴᱚ ᱮᱨᱳᱥᱚᱞ ᱫᱚ ᱚᱠᱟ ᱠᱚ ᱠᱟᱱ ᱛᱟᱵᱚᱱᱟ? ᱵᱟᱭᱩ ᱫᱩᱥᱚᱱ ᱡᱟᱦᱟᱸ, ᱛᱟᱨᱯᱚᱨᱮ ᱫᱷᱳᱸᱣᱟ, ᱦᱚᱸᱜᱼᱚᱭ ᱡᱮ ᱟᱵᱚ ᱤᱥᱤᱱ ᱫᱟᱵᱚᱱ ᱵᱟ ᱵᱤᱵᱷᱤᱱᱱᱚ ᱠᱚᱞᱠᱟᱨᱠᱷᱟᱱᱟ ᱠᱚᱨᱮᱱᱟᱜ ᱡᱟᱦᱟᱸ ᱫᱷᱳᱸᱣᱟ, ᱱᱚᱣᱟ ᱫᱚ ᱟᱵᱚ ᱦᱚᱲ ᱫᱟᱨᱟ ᱥᱨᱤᱥᱴᱚ, ᱳᱭ ᱡᱚᱱᱱᱮ ᱱᱚᱣᱟ ᱠᱚᱫᱚ ᱢᱟᱱᱚᱵ ᱥᱨᱤᱥᱴᱚ ᱦᱩᱭᱮᱱ ᱛᱟᱵᱚᱱᱟ᱾ ᱛᱟᱨᱯᱚᱨᱮ ᱚᱴᱳᱢᱳᱵᱟᱭᱤᱞ ᱱᱤষ্ᱠᱟᱥᱚᱱ, ᱛᱟᱨᱯᱚᱨ ᱞᱟᱹᱭᱫᱟᱭ ᱡᱮ ᱱᱚᱣᱟ ᱵᱤᱥᱩᱫᱽᱫᱷᱚ ᱥᱩᱥᱠᱚ ᱵᱟᱭᱩ ᱯᱨᱚᱫᱷᱟᱱᱚᱛᱚ ᱱᱟᱭᱴᱨᱳᱡᱮᱱ᱾ ᱞᱟᱹᱭᱫᱟᱭ ᱡᱮ ᱦᱚᱸᱜᱼᱚᱭ ᱡᱟᱦᱟᱸ ᱟᱵᱚ ᱵᱟᱭᱩᱢᱚᱱᱰᱚᱞ ᱨᱮ ᱡᱷᱚᱛᱚ ᱠᱷᱚᱱ ᱡᱟᱦᱟᱸ ᱯᱨᱚᱫᱷᱟᱱ ᱩᱯᱟᱫᱟᱱ ᱚᱠᱟᱴᱟᱜ ᱠᱟᱱ ᱛᱟᱵᱚᱱᱟ? ᱱᱟᱭᱴᱨᱳᱡᱮᱱ᱾ ᱦᱚᱸᱜᱼᱚ ᱱᱚᱣᱟ ᱱᱟᱭᱴᱨᱳᱡᱮᱱ ᱜᱮᱥ ᱜᱮ ᱛᱤᱱᱟᱹᱜ ᱯᱚᱨᱤᱢᱟᱱ ᱛᱮ ᱢᱮᱱᱟᱜ ᱛᱟᱵᱚᱱᱟ? ᱱᱟᱭᱴᱨᱳᱡᱮᱱ ᱨᱮᱱᱟᱜ ᱯᱚᱨᱤᱢᱟᱱ ᱦᱩᱭᱮᱱ ᱛᱟᱵᱚᱱᱟ 78.08%᱾ 78.08%᱾ ᱛᱟᱨᱯᱚᱨ ᱚᱠᱟᱴᱟᱜ ᱜᱮᱥ ᱵᱮᱥᱤ ᱢᱮᱱᱟᱜ ᱛᱟᱵᱚᱱᱟ ᱟᱵᱚᱣᱟᱜ ᱵᱟᱭᱩᱢᱚᱱᱰᱚᱞ ᱨᱮ? ᱛᱟᱨᱯᱚᱨ ᱢᱮᱱᱟᱜ ᱛᱟᱵᱚᱱᱟ ᱟᱵᱚᱱᱟᱜ ᱚᱠᱥᱤᱡᱮᱱ᱾ ᱛᱟᱨᱯᱚᱨ ᱟᱵᱚᱣᱟᱜ ᱚᱠᱥᱤᱡᱮᱱ ᱢᱮᱱᱟᱜ ᱛᱟᱵᱚᱱᱟ, ᱛᱟᱨᱯᱚᱨ ᱟᱨᱚ ᱢᱮᱱᱟᱜ ᱛᱟᱵᱚᱱᱟ ᱟᱨᱜᱚᱱ, ᱛᱟᱨᱯᱚᱨ ᱠᱟᱨᱵᱚᱱ ᱰᱟᱭ ᱚᱠᱥᱟᱭᱤᱰ ᱢᱮᱱᱟᱜ ᱛᱟᱵᱚᱱᱟ 0.03%, ᱦᱟᱭᱰᱨᱳᱡᱮᱱ, ᱦᱤᱞᱤᱭᱟᱢ, ᱛᱟᱨᱯᱚᱨᱮ ᱳᱡᱳᱱ ᱜᱮᱥ ᱢᱮᱱᱟᱜ ᱛᱟᱵᱚᱱᱟ᱾ ᱞᱟᱹᱭᱫᱟᱭ ᱡᱮ ᱳᱡᱳᱱ ᱜᱮᱥ ᱫᱚ ᱱᱤᱞ ᱵᱚᱨᱱᱚ ᱨᱮᱱᱟᱜ ᱠᱟᱱᱟ ᱟᱨ ᱩᱜᱽᱨᱚ ᱜᱚᱱᱫᱷᱚ ᱡᱩᱠᱛᱚ, ᱢᱟᱱᱮ ᱠᱟᱹᱴᱤᱡ ᱜᱚᱱᱫᱷᱚ ᱢᱮᱱᱟᱜᱼᱟ, ᱡᱷᱟᱸᱡᱟᱞᱳ ᱴᱟᱭᱤᱯ᱾ ᱛᱟᱨᱯᱚᱨ ᱞᱟᱹᱭᱫᱟᱭ ᱮᱪᱷᱟᱲᱟ ᱪᱮᱫ ᱠᱚ ᱢᱮᱱᱟᱜ ᱛᱟᱵᱚᱱᱟ? ᱡᱚᱞᱤᱭᱚ ᱵᱟᱥᱯᱚ, ᱫᱷᱩᱞᱤᱠᱚᱱᱟ, ᱫᱷᱳᱸᱣᱟ ᱢᱮᱱᱟᱜ ᱛᱟᱵᱚᱱᱟ, ᱛᱟᱨᱯᱚᱨᱮ ᱞᱚᱵᱚᱱ, ᱱᱚᱣᱟ ᱠᱚ ᱵᱟᱭᱩᱢᱚᱱᱰᱚᱞ ᱨᱮ ᱢᱮᱱᱟᱜ ᱛᱟᱵᱚᱱᱟ᱾ ᱞᱟᱹᱭᱫᱟᱭ ᱵᱟᱭᱩᱢᱚᱱᱰᱚᱞᱮᱨ ᱯᱨᱟᱭ 97% ᱩᱯᱟᱫᱟᱱ 30 ᱠᱤᱢᱤ ᱩᱪᱪᱚᱛᱟᱨ ᱢᱚᱫᱽᱫᱷᱮ ᱚᱵᱚᱥᱛᱷᱤᱛᱚ᱾ ᱦᱚᱸᱜᱼᱚᱭ ᱡᱮ ᱦᱚᱸᱜᱼᱚ ᱱᱚᱣᱟ ᱠᱚ ᱜᱮᱥ ᱠᱚ ᱟᱨ ᱠᱚ ᱢᱮᱱᱟᱜᱼᱟ, ᱱᱚᱣᱟ ᱠᱚ ᱡᱷᱚᱛᱚ ᱞᱟᱹᱭᱫᱟᱭ 30 ᱠᱤᱢᱤ ᱩᱪᱪᱚᱛᱟ ᱢᱚᱫᱽᱫᱷᱮ ᱚᱵᱚᱥᱛᱷᱟᱱ ᱫᱟᱭ᱾ ᱛᱟᱦᱚᱞᱮ ᱮᱨᱯᱚᱨ ᱟᱵᱚ ᱵᱚᱱ ᱧᱮᱞ ᱞᱮᱜᱮ, ᱦᱚᱸᱜᱼᱚᱭ ᱡᱮ ᱢᱤᱫᱴᱮᱱ ᱪᱷᱚᱵᱤ ᱢᱮᱱᱟᱜ ᱛᱟᱵᱚᱱᱟ, ᱱᱚᱰᱮ ᱱᱟᱭᱴᱨᱳᱡᱮᱱ ᱨᱮᱱᱟᱜ ᱵᱷᱟᱜᱽᱴᱟ ᱡᱷᱚᱛᱚ ᱠᱷᱚᱱ ᱵᱮᱥᱤ ᱢᱮᱱᱟᱜ ᱛᱟᱵᱚᱱᱟ᱾ ᱛᱟᱨᱯᱚᱨ ᱢᱮᱱᱟᱜ ᱛᱟᱵᱚᱱᱟ ᱦᱚᱸᱜᱼᱚᱭ ᱚᱠᱥᱤᱡᱮᱱ, ᱛᱟᱨᱯᱚᱨ ᱱᱚᱰᱮ ᱠᱟᱨᱵᱚᱱ ᱰᱟᱭ ᱚᱠᱥᱟᱭᱤᱰ ᱢᱮᱱᱟᱜ ᱛᱟᱵᱚᱱᱟ 0.03%, ᱱᱚᱰᱮ ᱟᱨᱜᱚᱱ ᱢᱮᱱᱟᱜ ᱛᱟᱵᱚᱱᱟ 0.93%, ᱟᱨᱚ ᱡᱟᱦᱟᱸ ᱚᱱᱱᱟᱱᱱᱚ ᱜᱮᱥ ᱠᱚ ᱢᱚᱫᱽᱫᱷᱮ ᱡᱮᱢᱚᱱ ᱡᱚᱞᱤᱭᱚ ᱵᱟᱥᱯᱚ ᱠᱚ ᱢᱮᱱᱟᱜ ᱛᱟᱵᱚᱱᱟ, ᱚᱱᱟ ᱠᱚ ᱱᱚᱣᱟ ᱢᱚᱫᱽᱫᱷᱮ ᱯᱟᱲᱟᱜ ᱛᱟᱵᱚᱱᱟ᱾ ᱛᱟᱨᱯᱚᱨᱮ ᱟᱨᱚ ᱱᱤᱥᱠᱨᱤᱭᱚ ᱜᱮᱥ ᱠᱚ ᱢᱮᱱᱟᱜ ᱛᱟᱵᱚᱱᱟ, ᱡᱮᱢᱚᱱ ᱦᱤᱞᱤᱭᱟᱢ, ᱡᱮᱱᱚᱱ, ᱟᱨᱜᱚᱱ, ᱨᱮᱰᱚᱱ, ᱚᱱᱟ ᱠᱚ᱾ ᱚᱱᱮᱠ ᱥᱚᱢᱚᱭ ᱯᱚᱨᱤᱠᱠᱷᱟ ᱨᱮ ᱦᱤᱡᱩᱜ ᱜᱮᱭᱟ ᱡᱮ ᱵᱟᱭᱩᱢᱚᱱᱰᱚᱞ ᱨᱮ ᱱᱟᱭᱴᱨᱳᱡᱮᱱ ᱨᱮᱱᱟᱜ ᱯᱚᱨᱤᱢᱟᱱ ᱛᱤᱱᱟᱹᱜ ᱢᱮᱱᱟᱜᱼᱟ᱾ ᱱᱚᱣᱟ ᱡᱮᱢᱚᱱ 78.08, ᱦᱚᱸᱜᱼᱚ ᱱᱚᱣᱟ ᱠᱚ ᱛᱤᱱᱟᱹᱜ ᱯᱟᱨᱥᱮᱱᱴ ᱠᱟᱛᱮ ᱢᱮᱱᱟᱜᱼᱟ, ᱱᱚᱣᱟ ᱠᱚ ᱟᱵᱚ ᱢᱚᱱᱮ ᱫᱚᱦᱚᱭ ᱦᱩᱭᱩᱜ ᱛᱟᱵᱚᱱᱟ᱾ ᱛᱟᱨᱯᱚᱨᱮ ᱚᱠᱥᱤᱡᱮᱱ ᱛᱤᱱᱟᱹᱜ ᱢᱮᱱᱟᱜᱼᱟ, ᱱᱚᱣᱟ ᱦᱚᱸ ᱧᱩᱨᱩᱜ ᱜᱮᱭᱟ᱾ ᱛᱟᱨᱯᱚᱨᱮ ᱠᱟᱨᱵᱚᱱ ᱰᱟᱭ ᱚᱠᱥᱟᱭᱤᱰ ᱨᱮᱱᱟᱜ ᱯᱚᱨᱤᱢᱟᱱ ᱛᱤᱱᱟᱹᱜ ᱢᱮᱱᱟᱜᱼᱟ, 0.03%, ᱱᱚᱣᱟ ᱠᱚ ᱟᱵᱚ ᱠᱟᱹᱴᱤᱡ ᱵᱷᱟᱜᱮ ᱴᱷᱤᱠ ᱢᱚᱱᱮ ᱫᱚᱦᱚᱭ ᱦᱩᱭᱩᱜ ᱛᱟᱵᱚᱱᱟ᱾ ᱪᱚᱞᱚ ᱛᱟᱦᱚᱞᱮ ᱛᱟᱨᱯᱚᱨ ᱱᱚᱜᱼᱚᱭ ᱡᱮ ᱟᱵᱚ ᱞᱟᱹᱭ ᱠᱮᱫᱟ ᱵᱚᱱ ᱡᱮ ᱵᱟᱭᱩᱢᱚᱱᱰᱚᱞ ᱢᱮᱱᱟᱜ ᱛᱟᱵᱚᱱᱟ, ᱱᱚᱣᱟ ᱵᱟᱭᱩᱢᱚᱱᱰᱚᱞ ᱨᱮᱱᱟᱜ ᱛᱟᱦᱚᱞᱮ ᱛᱤᱱᱟᱹᱜ ᱥᱛᱚᱨ ᱢᱮᱱᱟᱜ ᱛᱟᱵᱚᱱᱟ? ᱛᱟᱦᱚᱞᱮ ᱟᱵᱚ ᱵᱟᱭᱩᱢᱚᱱᱰᱚᱞ ᱨᱮᱱᱟᱜ ᱥᱛᱚᱨ ᱢᱮᱱᱟᱜ ᱛᱟᱵᱚᱱᱟ ᱪᱷᱚᱴᱤ᱾ ᱱᱚᱰᱮ ᱞᱟᱹᱭ ᱫᱟᱭ ᱡᱮ বায়ুমণ্ডল বিভিন্ন স্তরে স্তরে সজ্জিত। বায়ুমণ্ডলের স্তরসমূহের মধ্যে সর্বনিম্ন স্তর থেকে উপরের দিকে ক্রমশ লঘু হয়। ᱞᱟᱹᱭ ᱫᱟᱭ ᱡᱮ ᱱᱚᱜᱼᱚᱭ ᱡᱮ ᱵᱟᱭᱩᱢᱚᱱᱰᱚᱞ ᱨᱮᱱᱟᱜ ᱟᱵᱚᱣᱟᱜ ᱥᱛᱚᱨ ᱠᱚ ᱢᱮᱱᱟᱜ ᱛᱟᱵᱚᱱᱟ, ᱱᱚᱰᱮ ᱪᱷᱚᱴᱤ ᱢᱮᱱᱟᱜ ᱛᱟᱵᱚᱱᱟ᱾ ᱱᱚᱜᱼᱚᱭ ᱡᱮᱢᱚᱱ ᱟᱵᱚ ᱧᱮᱞᱟᱵᱚᱱ, ᱞᱟᱹᱭ ᱫᱟᱭ ᱡᱮ উলম্ব ভাবে, অর্থাৎ ভার্টিক্যালি বায়ুর তাপমাত্রা বিন্যাসের ভিত্তিতে বায়ুমণ্ডলকে ছটি স্তরে ভাগ করা হয়। ᱱᱚᱜᱼᱚᱭ ᱡᱮ ᱩᱞᱚᱢᱵᱚ ᱵᱷᱟᱵᱮ ᱢᱮᱱᱟᱜ ᱛᱟᱵᱚᱱᱟ, ᱱᱚᱣᱟ ᱪᱷᱚᱵᱤᱴᱟ ᱟᱵᱚ ᱠᱟᱹᱴᱤᱡ ᱵᱚᱱ ᱧᱮᱞ ᱞᱮᱜᱮ ᱛᱟᱦᱚᱞᱮ᱾ ᱚᱸᱰᱮ 1 ᱱᱚᱢᱵᱚᱨ ᱨᱮ ᱢᱮᱱᱟᱜ ᱛᱟᱵᱚᱱᱟ ᱟᱵᱚᱣᱟᱜ ᱜᱷᱚᱱᱚᱢᱚᱱᱰᱚᱞ ᱵᱟ ᱴᱨᱳᱯᱳᱥᱯᱷᱤᱭᱟᱨ᱾ 1 ᱱᱚᱢᱵᱚᱨ ᱵᱷᱟᱜᱽ ᱦᱩᱭᱩᱜ ᱠᱟᱱ ᱛᱟᱵᱚᱱᱟ ᱜᱷᱚᱱᱚᱢᱚᱱᱰᱚᱞ ᱵᱟ ᱴᱨᱳᱯᱳᱥᱯᱷᱤᱭᱟᱨ, ᱛᱟᱨᱯᱚᱨ ᱢᱮᱱᱟᱜ ᱛᱟᱵᱚᱱᱟ ᱟᱵᱚᱣᱟᱜ ᱥᱟᱱᱛᱚ ᱢᱚᱱᱰᱚᱞ ᱵᱟ ᱥᱴᱨᱟᱴᱳᱥᱯᱷᱤᱭᱟᱨ, ᱛᱟᱨᱯᱚᱨ ᱢᱮᱱᱟᱜ ᱛᱟᱵᱚᱱᱟ 3 ᱱᱚᱢᱵᱚᱨ ᱨᱮ ᱢᱚᱫᱽᱫᱷᱚᱢᱚᱱᱰᱚᱞ ᱵᱟ ᱢᱮᱥᱳᱥᱯᱷᱤᱭᱟᱨ, 4 ᱱᱚᱢᱵᱚᱨ ᱨᱮ ᱢᱮᱱᱟᱜ ᱛᱟᱵᱚᱱᱟ ᱛᱟᱯᱚᱢᱚᱱᱰᱚᱞ ᱵᱟ ᱛᱷᱟᱨᱢᱳᱥᱯᱷᱤᱭᱟᱨ, ᱚᱱᱟᱜᱮ ᱟᱵᱟᱨ ᱟᱭᱳᱱᱳᱥᱯᱷᱤᱭᱟᱨ ᱠᱚ ᱢᱮᱛᱟᱜ ᱠᱟᱱᱟ᱾ 5 ᱱᱚᱢᱵᱚᱨ ᱨᱮ ᱢᱮᱱᱟᱜ ᱛᱟᱵᱚᱱᱟ ᱵᱚᱦᱤᱢᱚᱱᱰᱚᱞ ᱵᱟ ᱮᱠᱥᱳᱥᱯᱷᱤᱭᱟᱨ, ᱟᱨ 6 ᱱᱚᱢᱵᱚᱨ ᱨᱮ ᱢᱮᱱᱟᱜ ᱛᱟᱵᱚᱱᱟ ᱟᱵᱚᱣᱟᱜ ᱢᱮᱜᱱᱮᱴᱳᱥᱯᱷᱤᱭᱟᱨ ᱵᱟ ᱪᱩᱢᱵᱚᱠ ᱢᱚᱱᱰᱚᱞ᱾ ᱛᱟᱦᱚᱞᱮ ᱱᱚᱣᱟ ᱪᱷᱚᱵᱤᱴᱟ ᱱᱤᱛᱚᱜ ᱵᱚᱱ ᱧᱮᱞ ᱞᱮᱜᱮ᱾ ᱦᱚᱸᱜᱼᱚᱭ ᱡᱷᱚᱛᱚ ᱠᱷᱚᱱ ᱞᱟᱛᱟᱨ ᱨᱮ ᱢᱮᱱᱟᱜ ᱛᱟᱵᱚᱱᱟ ᱟᱵᱚᱣᱟᱜ ᱴᱨᱳᱯᱳᱥᱯᱷᱤᱭᱟᱨ ᱥᱛᱚᱨᱴᱟ, ᱡᱟᱦᱟᱸ ᱱᱚᱣᱟ ᱴᱨᱳᱯᱳᱥᱯᱷᱤᱭᱟᱨ ᱥᱛᱚᱨ ᱨᱮᱜᱮ ᱟᱵᱚ ᱦᱚᱸᱵᱚᱱ ᱵᱟᱥ ᱫᱟ᱾ ᱛᱟᱨᱯᱚᱨ ᱚᱱᱟ ᱪᱮᱛᱟᱱ ᱨᱮ ᱢᱮᱱᱟᱜ ᱛᱟᱵᱚᱱᱟ ᱴᱨᱮᱴᱳᱥᱯᱷᱤᱭᱟᱨ᱾ ᱚᱱᱟ ᱴᱨᱮᱴᱳᱥᱯᱷᱤᱭᱟᱨ ᱨᱮ ᱟᱵᱟᱨ ᱳᱡᱳᱱ ᱜᱮᱥ ᱨᱮᱱᱟᱜ ᱚᱥᱛᱤᱛᱛᱚ ᱢᱮᱱᱟᱜ ᱛᱮ ᱚᱱᱟ ᱟᱵᱟᱨ ᱳᱡᱳᱱᱳᱥᱯᱷᱤᱭᱟᱨ ᱦᱚᱸᱠᱚ ᱢᱮᱛᱟᱜ ᱠᱟᱱᱟ᱾ ᱛᱟᱨᱯᱚᱨ ᱟᱵᱚᱣᱟᱜ ᱢᱮᱥᱳᱥᱯᱷᱤᱭᱟᱨ, ᱱᱚᱜᱼᱚᱭ ᱡᱮᱢᱚᱱ ᱱᱚᱰᱮ ᱢᱮᱱᱟᱜ ᱛᱟᱵᱚᱱᱟ᱾ ᱵᱷᱩᱯᱤᱥᱴᱷᱚ ᱠᱷᱚᱱ 18 ᱛᱷᱮᱠᱮ 20 ᱢᱮᱱᱟᱜ ᱛᱟᱵᱚᱱᱟ ᱟᱵᱚᱣᱟᱜ ᱱᱚᱣᱟ ᱴᱳᱯᱳᱥᱯᱷᱤᱭᱟᱨ ᱨᱮᱱᱟᱜ ᱚᱵᱚᱥᱛᱷᱟᱱ᱾ ᱴᱳᱯᱳᱥᱯᱷᱤᱭᱟᱨ ᱠᱷᱚᱱ ᱱᱚᱰᱮ ᱥᱴᱨᱮᱴᱳᱥᱯᱷᱤᱭᱟᱨ ᱡᱟᱦᱟᱸ, ᱚᱱᱟ ᱟᱵᱟᱨ 18 ᱠᱤᱢᱤ ᱯᱚᱨ ᱠᱷᱚᱱ 50 ᱠᱤᱢᱤ ᱯᱚᱨᱡᱚᱱᱛᱚ ᱚᱵᱚᱥᱛᱷᱟᱱ ᱛᱟᱭ᱾ ᱛᱟᱨᱯᱚᱨ ᱢᱮᱥᱳᱥᱯᱷᱤᱭᱟᱨ ᱫᱚ ᱦᱩᱭᱩᱜ ᱠᱟᱱ ᱛᱟᱵᱚᱱᱟ ᱱᱚᱰᱮ 50 ᱠᱤᱢᱤ ᱠᱷᱚᱱ 80 ᱠᱤᱢᱤ ᱯᱚᱨᱡᱚᱱᱛᱚ᱾ ᱛᱟᱨᱯᱚᱨ ᱟᱵᱟᱨ ᱛᱷᱟᱨᱢᱳᱥᱯᱷᱤᱭᱟᱨ ᱢᱮᱱᱟᱜ ᱛᱟᱵᱚᱱᱟ 80 ᱠᱷᱚᱱ 500 ᱠᱤᱢᱤ, ᱱᱚᱰᱮ 80 ᱠᱷᱚᱱ 500 ᱠᱤᱢᱤ᱾ ᱛᱟᱨᱯᱚᱨ ᱮᱠᱥᱳᱥᱯᱷᱤᱭᱟᱨ ᱦᱩᱭᱩᱜ ᱠᱟᱱ ᱛᱟᱵᱚᱱᱟ 500 ᱠᱷᱚᱱ 750 ᱠᱤᱢᱤ ᱮᱨᱤᱭᱟ ᱢᱚᱫᱽᱫᱷᱮ᱾ ᱛᱟᱨᱯᱚᱨ ᱡᱷᱚᱛᱚ ᱠᱷᱚᱱ ᱮᱠᱫᱚᱢ ᱪᱮᱛᱟᱱ ᱨᱮ ᱢᱮᱱᱟᱜ ᱛᱟᱵᱚᱱᱟ ᱟᱵᱚᱣᱟᱜ ᱢᱮᱜᱱᱮᱴᱳᱥᱯᱷᱤᱭᱟᱨ᱾ ᱢᱮᱜᱱᱮᱴᱳᱥᱯᱷᱤᱭᱟᱨ, ᱚᱱᱟ ᱫᱚ ᱦᱩᱭᱩᱜ ᱠᱟᱱ ᱛᱟᱵᱚᱱᱟ 750 ᱠᱤᱢᱤ ᱠᱷᱚᱱ ᱮᱠᱫᱚᱢ ᱯᱩᱨᱟᱹ 10,000 ᱠᱤᱢᱤ ᱯᱚᱨᱡᱚᱱᱛᱚ ᱩᱱᱤᱭᱟᱜ ᱚᱵᱚᱥᱛᱷᱟᱱ ᱦᱩᱭᱩᱜ ᱠᱟᱱ ᱛᱟᱭᱟ᱾ ᱛᱟᱦᱞᱮ ᱪᱚᱞᱚ ᱮᱨᱯᱚᱨ ᱟᱵᱚ ᱡᱚᱛᱚ ᱠᱷᱚᱱ ᱪᱮᱛᱟᱱ ᱨᱮᱱᱟᱜ ᱥᱛᱚᱨ ᱴᱳᱯᱳᱥᱯᱷᱤᱭᱟᱨ, ᱚᱱᱟ ᱵᱚᱱ ᱧᱮᱞ ᱞᱮᱜᱮ᱾ ᱱᱚᱰᱮ ᱞᱟᱹᱭᱫᱟᱭ ᱜᱷᱚᱱᱚᱢᱚᱱᱰᱚᱞ ᱵᱟ ᱴᱨᱳᱯᱳᱥᱯᱷᱤᱭᱟᱨ᱾ ᱞᱟᱹᱭᱫᱟᱭ ᱡᱮ এটি বায়ুমণ্ডলের সর্বনিম্ন স্তর। ᱡᱷᱚᱛᱚ ᱠᱷᱚᱱ ᱞᱟᱛᱟᱨ ᱨᱮ ᱛᱟᱦᱞᱮ ᱚᱠᱟ ᱥᱛᱚᱨ ᱢᱮᱱᱟᱜ ᱛᱟᱵᱚᱱᱟ? ᱡᱷᱚᱛᱚ ᱠᱷᱚᱱ ᱞᱟᱛᱟᱨ ᱨᱮ ᱟᱵᱚᱣᱟᱜ ᱢᱮᱱᱟᱜ ᱛᱟᱵᱚᱱᱟ ᱜᱷᱚᱱᱚᱢᱚᱱᱰᱚᱞ ᱵᱟ ᱴᱨᱳᱯᱳᱥᱯᱷᱤᱭᱟᱨ᱾ ᱞᱟᱹᱭᱫᱟᱭ ᱡᱮ এটি মেরুতে 8 কিমি এবং বিষুবরেখায় 18 কিমি উচ্চতা পর্যন্ত বিস্তৃত। ᱛᱟᱨᱯᱚᱨ ᱱᱚᱰᱮ 2 ᱱᱚᱢᱵᱚᱨ ᱨᱮ ᱪᱮᱫ ᱞᱟᱹᱭᱫᱟᱭ? সমস্ত আবহাওয়ার ঘটনা ট্রোপোস্ফিয়ারে সীমাবদ্ধ। ᱡᱮᱢᱚᱱ ᱱᱚᱰᱮ ᱞᱟᱹᱭᱫᱟᱭ ᱡᱮ কুয়াশা, মেঘ, হিম, বৃষ্টিপাত, ঝড় ইত্যাদি এই স্তরকে কুব্ধমণ্ডল বলা হয়। ᱞᱟᱹᱭᱫᱟᱭ ᱡᱮ ᱱᱚᱣᱟ ᱴᱨᱳᱯᱳᱥᱯᱷᱤᱭᱟᱨ ᱥᱛᱚᱨ ᱨᱮᱜᱮ ᱪᱮᱫ ᱦᱩᱭᱩᱜ ᱠᱟᱱᱟ? ᱱᱚᱜᱼᱚᱭ ᱡᱮ ᱦᱚᱭ ᱫᱟᱜ ᱠᱚ ᱦᱩᱭᱩᱜ ᱠᱟᱱ ᱛᱟᱵᱚᱱᱟ, ᱛᱟᱨᱯᱚᱨ ᱱᱚᱜᱼᱚᱭ ᱠᱩᱣᱟᱥᱟ ᱠᱚ, ᱦᱚᱸᱜᱼᱚ ᱱᱚᱣᱟ ᱠᱚ ᱡᱟᱦᱟᱸ ᱦᱩᱭᱩᱜ ᱠᱟᱱ ᱛᱟᱵᱚᱱᱟ, ᱱᱚᱣᱟ ᱠᱚ ᱡᱷᱚᱛᱚ ᱚᱠᱟ ᱥᱛᱚᱨ ᱨᱮ ᱦᱩᱭᱩᱜ ᱠᱟᱱ ᱛᱟᱵᱚᱱᱟ? ᱱᱚᱣᱟ ᱴᱨᱳᱯᱳᱥᱯᱷᱤᱭᱟᱨ ᱥᱛᱚᱨ ᱨᱮ᱾ ᱳᱭ ᱡᱚᱱᱱᱮ ᱱᱚᱣᱟ ᱴᱨᱳᱯᱳᱥᱯᱷᱤᱭᱟᱨ ᱥᱛᱚᱨ ᱠᱚ ᱢᱮᱛᱟᱜ ᱠᱟᱱᱟ ᱠᱩᱵᱽᱫᱷᱚ ᱢᱚᱱᱰᱚᱞ᱾ ᱛᱟᱨᱯᱚᱨ ᱱᱚᱰᱮ ᱛᱟᱨᱯᱚᱨᱮᱱᱟᱜ ᱯᱚᱭᱮᱱᱴ ᱞᱟᱹᱭ ᱫᱟᱭ ᱡᱮ এই স্তরে উচ্চতা বৃদ্ধির সাথে সাথে উষ্ণতা হ্রাস পায়। এই স্তরে ঊর্ধ্বসীমার তাপমাত্রা -57 ডিগ্রি সেলসিয়াস থেকে -60 ডিগ্রি সেলসিয়াস পর্যন্ত হয়। ᱞᱟᱹᱭ ᱫᱟᱭ ᱡᱮ ᱱᱚᱣᱟ ᱥᱛᱚᱨ ᱨᱮ ᱡᱚᱛᱚ ᱩᱪᱪᱚᱛᱟ ᱵᱨᱤᱫᱽᱫᱷᱤᱜᱼᱟ, ᱢᱟᱱᱮ ᱱᱚᱣᱟ ᱥᱛᱚᱨ ᱨᱮᱱᱟᱜ ᱡᱚᱛᱚ ᱪᱮᱛᱟᱱ ᱥᱮᱫ ᱪᱟᱞᱟᱜ ᱟᱢ, ᱛᱚᱛᱚ ᱞᱟᱹᱭ ᱫᱟᱭ ᱡᱮ ᱩᱥᱱᱚᱛᱟ ᱦᱨᱟᱥᱚᱜᱼᱟ᱾ ᱛᱤᱱᱟᱹᱜ ᱠᱟᱛᱮ ᱦᱨᱟᱥᱚᱜᱼᱟ? ᱛᱟᱨᱯᱚᱨ ᱱᱚᱰᱮ ᱞᱟᱹᱭ ᱫᱟᱭ ᱡᱮ ᱩᱨᱫᱷᱚ ᱥᱤᱢᱟ ᱨᱮᱫᱚ -57 ᱰᱤᱜᱽᱨᱤ ᱥᱮᱞᱥᱤᱭᱟᱥ ᱠᱷᱚᱱ ᱮᱠᱫᱚᱢ -60 ᱰᱤᱜᱽᱨᱤ ᱥᱮᱞᱥᱤᱭᱟᱥ ᱯᱚᱨᱡᱚᱱᱛᱚ ᱱᱚᱣᱟ ᱞᱟᱹᱭᱫᱟᱭ, ᱱᱚᱣᱟ ᱛᱟᱯᱢᱟᱛᱨᱟ ᱱᱚᱰᱮᱱᱟᱜ ᱦᱩᱭᱩᱜᱼᱟ᱾ ᱞᱟᱹᱭᱫᱟᱭ ᱡᱮ ᱯᱨᱚᱛᱤ 1000 ᱠᱤᱢᱤ ᱯᱨᱚᱛᱤ 1000 ᱢᱤᱴᱟᱨ ᱵᱟ 1000 ᱠᱤᱢᱤ ᱩচ্চতায়, ᱱᱚᱰᱮ ᱞᱟᱹᱭᱫᱟᱭ ᱡᱮ 1000 ᱠᱤᱢᱤ ᱚᱨᱛᱷᱟᱛ 1 ᱠᱤᱞᱳᱢᱤᱴᱟᱨ, 1000 ᱢᱤᱴᱟᱨ ᱥᱚᱢᱟᱱ ᱦᱩᱭᱩᱜ ᱠᱟᱱᱟ 1 ᱠᱤᱢᱤ, ᱚᱨᱛᱷᱟᱛ 1 ᱠᱤᱞᱳᱢᱤᱴᱟᱨ᱾ ᱱᱚᱣᱟ 1 ᱠᱤᱞᱳᱢᱤᱴᱟᱨ ᱩচ্চতা ᱡᱩᱫᱤ ᱪᱮᱛᱟᱱ ᱥᱮᱫ ᱪᱟᱞᱟᱜ ᱟᱢ, ᱛᱟᱦᱞᱮ ᱞᱟᱹᱭᱫᱟᱭ ᱡᱮ ᱩচ্চতা 6.5 ᱰᱤᱜᱽᱨᱤ ᱥᱮᱞᱥᱤᱭᱟᱥ ᱵᱟ ᱠᱳᱱᱳ ᱠᱳᱱᱳ ᱵᱳᱭ ᱨᱮ ᱛᱟᱦᱮᱱᱟ, ᱢᱮᱱᱟᱜᱼᱟ 6.4 ᱰᱤᱜᱽᱨᱤ ᱥᱮᱞᱥᱤᱭᱟᱥ ᱦᱟᱨᱮ ᱩষ্ণতা হ্রাস পায়, ᱚᱨᱛᱷᱟᱛ ᱩষ্ণতা ᱠᱚᱢᱚᱜᱼᱟ᱾ ᱱᱚᱣᱟ ᱜᱮᱠᱚ ᱢᱮᱛᱟᱜ ᱠᱟᱱᱟ ᱥᱟᱵᱷᱟᱵᱤᱠ ল্যাপস রেট। ᱛᱟᱨᱯᱚᱨ ᱞᱟᱹᱭᱫᱟᱭ ᱡᱮ ᱴ্রোপোস্ফিয়ারের উপরের সীমাকে ট্রোপোপজ বলা হয়। ᱦᱚᱸᱜᱼᱚ ᱱᱚᱣᱟ ᱥᱛᱚᱨᱴᱟ ᱡᱩᱫᱤ ᱟᱵᱚᱣᱟᱜ ᱱᱚᱰᱮ ᱠᱷᱚᱱ ᱱᱚᱣᱟ ᱥᱛᱚᱨ ᱯᱚᱨᱡᱚᱱᱛᱚ ᱡᱩᱫᱤ ᱱᱚᱣᱟ ᱦᱩᱭᱮᱱ ᱛᱟᱵᱚᱱᱟ ᱟᱵᱚᱣᱟᱜ ᱴ্রোপোস্ফিয়ার, ᱛᱟᱦᱞᱮ ᱱᱚᱣᱟ ᱪᱮᱛᱟᱱ ᱨᱮᱱᱟᱜ ᱥᱛᱚᱨ ᱫᱚᱠᱚ ᱢᱮᱛᱟᱜ ᱠᱟᱱᱟ, ᱞᱟᱹᱭᱫᱟᱭ ᱴ্রোপোপজ। ᱞᱟᱹᱭᱫᱟᱭ ᱡᱮ যা প্রায় 1.5 কিমি, ধূলিকণা, জলীয় বাষ্প এখানে পাওয়া যায়। ᱱᱚᱰᱮ ᱞᱟᱹᱭᱫᱟᱭ ᱛᱟᱦᱞᱮ ᱴ্রোপোস্ফিয়ার ᱨᱮ ᱱᱚᱣᱟ ᱴ্রোপোপজ ᱥᱛᱚᱨ ᱨᱮ ᱪᱮᱫ ᱢᱮᱱᱟᱜᱼᱟ? ᱡᱚᱞᱤᱭᱚ ᱵᱟᱥᱯᱚ, ᱞᱟᱹᱭᱫᱟᱭ ᱫᱷᱩᱞᱤᱠᱚᱱᱟ, ᱚᱱᱟ ᱠᱚ᱾ ᱱᱚᱜᱼᱚᱭ ᱡᱮᱢᱚᱱ ᱱᱚᱰᱮ ᱱᱚᱣᱟ ᱪᱷᱚᱵᱤᱴᱟ, ᱦᱚᱸᱜᱼᱚ ᱱᱚᱣᱟ ᱴ্রোপোস্ফিয়ার ᱥᱛᱚᱨ ᱦᱩᱭᱮᱱ ᱛᱟᱵᱚᱱᱟ᱾ ᱦᱚᱸᱜᱼᱚ ᱱᱚᱣᱟ ᱡᱟᱦᱟᱸ ᱪᱮᱛᱟᱱ ᱨᱮᱱᱟᱜ ᱦᱚᱸᱜᱼᱚ ᱱᱚᱣᱟ ᱥᱛᱚᱨᱴᱟ, ᱦᱚᱸᱜᱼᱚ ᱱᱚᱣᱟ ᱡᱟᱦᱟᱸ ᱱᱤᱞ ᱠᱟᱞᱟᱨ ᱛᱮ ᱦᱚᱸᱜᱼᱚᱭ ᱡᱮᱢᱚᱱ ᱧᱟᱢᱚᱜ ᱠᱟᱱᱟ, ᱦᱚᱸᱜᱼᱚ ᱱᱚᱣᱟ ᱥᱛᱚᱨᱴᱟ ᱦᱩᱭᱮᱱ ᱛᱟᱵᱚᱱᱟ ᱟᱵᱚᱣᱟᱜ ᱴ্রোপোপজ। ᱞᱟᱹᱭᱫᱟᱭ ᱡᱮ ᱛᱟᱨᱯᱚᱨᱮᱱᱟᱜ ᱯᱚয়েন্ট ᱧᱮᱞ ᱞᱮᱜᱮ ᱵᱚᱱ᱾ এই স্তরটি পৃথিবীকে উষ্ণ রাখে, কারণ এটি বায়ুমণ্ডলের সবচেয়ে ঘন এবং সর্বনিম্ন স্তর। পৃথিবী পৃষ্ঠ দ্বারা বিকিরণকৃত সর্বাধিক তাপ শোষণ করে। ᱞᱟᱹᱭᱫᱟᱭ ᱡᱮ ᱦᱚᱸᱜᱼᱚᱭ ᱡᱮ ᱵᱮᱲᱟᱣᱟᱜ ᱥᱤᱛᱩᱝ ᱟᱵᱚ ᱯᱨᱤᱛᱷᱤᱵᱤ ᱯᱨᱤᱥᱴᱷᱚ ᱨᱮ ᱦᱤᱡᱩᱜ ᱠᱟᱱᱟ, ᱱᱚᱰᱮ ᱞᱟᱹᱭᱫᱟᱭ ᱡᱮ ᱡᱷᱚᱛᱚ ᱠᱷᱚᱱ ᱛᱟᱯ ᱥᱳᱥᱚᱱᱟᱭ, ᱟᱨ ᱮᱭ ᱠᱟᱨᱚᱱ ᱛᱮ ᱱᱚᱣᱟ ᱥᱛᱚᱨ ᱫᱚ ᱞᱟᱹᱭᱫᱟᱭ ᱩষ্ণ ᱛᱟᱦᱮᱱᱟ᱾ ᱛᱟᱨᱯᱚᱨ ᱞᱟᱹᱭᱫᱟᱭ আমরা যে শ্বাসবায়ু নেই তা এখানেই বিদ্যমান। ᱟᱵᱚ ᱡᱮ ᱦᱚᱸᱜᱼᱚᱭ ᱡᱟᱦᱟᱸ ᱢᱟᱱᱮ ᱚᱠᱥᱤᱡᱮᱱ ᱜᱮᱥᱴᱟ ᱦᱟᱛᱟᱣ ᱠᱟᱛᱮ ᱟᱵᱚ ᱵᱟᱧᱪᱟᱣ ᱢᱮᱱᱟᱜ ᱵᱚᱱᱟ, ᱞᱟᱹᱭᱫᱟᱭ ᱚᱱᱟ ᱨᱮᱱᱟᱜ ᱚᱥᱛᱤᱛᱛᱚ ᱦᱚᱸ ᱱᱚᱰᱮ ᱜᱮ ᱢᱮᱱᱟᱜᱼᱟ᱾ ᱛᱟᱦᱚᱞᱮ ᱱᱚᱰᱮ ᱴᱨᱳᱯᱳᱯᱚᱡᱽ, ᱦᱚᱸᱜᱼᱚ ᱱᱚᱣᱟ ᱴᱨᱳᱯᱳᱯᱚᱡᱽ ᱞᱟᱹᱭ ᱫᱟᱭ এমন একটি স্তর যা ট্রোপোস্ফিয়ারকে স্ট্র্যাটোস্ফিয়ার থেকে আলাদা করে। ᱡᱮᱦᱮᱛᱩ ᱴᱨᱳᱯᱳᱥᱯᱷᱤᱭᱟᱨ ᱨᱮᱱᱟᱜ ᱟᱵᱚᱣᱟᱜ ᱯᱚᱨᱮᱨ ᱥᱛᱚᱨ ᱦᱟᱸᱜ ᱯᱟᱲᱦᱟᱣ ᱟᱵᱚᱱ ᱥᱴᱨᱮᱴᱳᱥᱯᱷᱤᱭᱟᱨ, ᱚᱱᱟ ᱴᱨᱳᱯᱳᱥᱯᱷᱤᱭᱟᱨ ᱟᱨ ᱥᱴᱨᱮᱴᱳᱥᱯᱷᱤᱭᱟᱨ ᱛᱟᱞᱟᱨᱮ ᱢᱮᱱᱟᱜ ᱛᱟᱵᱚᱱᱟ ᱴᱨᱳᱯᱳᱯᱚᱡᱽ᱾ ᱞᱟᱹᱭ ᱫᱟᱭ ᱡᱮ ট্রোপোস্ফিয়ারে তাপমাত্রা সাধারণত উচ্চতার সাথে হ্রাস পায়। ᱞᱟᱹᱭ ᱫᱟᱭ ᱡᱮ ᱩᱪᱪᱚᱛᱟ ᱡᱚᱛᱚ ᱵᱟᱲᱦᱟᱜᱼᱟ, ᱱᱚᱰᱮᱱᱟᱜ ᱩᱥᱱᱚᱛᱟ ᱫᱚ ᱦᱨᱟᱥᱚᱜᱼᱟ᱾ ᱛᱟᱨᱯᱚᱨ ᱞᱟᱹᱭ ᱫᱟᱭ ᱡᱮ ᱴᱨᱳᱯᱳᱯᱚᱡᱽ ᱪᱮᱛᱟᱱ ᱨᱮ ᱪᱟᱞᱟᱣ ᱞᱮᱱᱠᱷᱟᱱ ᱩᱱ ᱫᱚ ᱞᱟᱹᱭ ᱫᱟᱭ ᱡᱮ ᱛᱟᱯᱢᱟᱛᱨᱟ ᱟᱫᱚ ᱵᱟᱝ ᱦᱨᱟᱥᱚᱜᱼᱟ᱾ 2 ᱱᱚᱢᱵᱚᱨ ᱥᱛᱚᱨ ᱦᱩᱭᱮᱱ ᱛᱟᱵᱚᱱᱟ ᱟᱵᱚᱣᱟᱜ ᱥᱟᱱᱛᱚ ᱢᱚᱱᱰᱚᱞ ᱵᱟ ᱥᱴᱨᱮᱴᱳᱥᱯᱷᱤᱭᱟᱨ᱾ ᱥᱟᱱᱛᱚ ᱢᱚᱱᱰᱚᱞ ᱵᱟ ᱥᱴᱨᱮᱴᱳᱥᱯᱷᱤᱭᱟᱨ᱾ ᱱᱚᱰᱮ ᱞᱟᱹᱭ ᱫᱟᱭ ᱡᱮ ᱥᱴᱨᱮᱴᱳᱥᱯᱷᱤᱭᱟᱨᱮ কম বেশি প্রধান আবহাওয়ার ঘটনা থেকে মুক্ত। ᱞᱟᱹᱭ ᱫᱟᱭ ᱡᱮ ᱦᱟᱱᱟ ᱡᱟᱦᱟᱸ ᱴᱨᱳᱯᱳᱥᱯᱷᱤᱭᱟᱨ ᱥᱛᱚᱨ ᱨᱮ ᱡᱮᱢᱚᱱ ᱚᱸᱰᱮ ᱦᱚᱭ ᱫᱟᱜ ᱠᱚ ᱡᱷᱚᱛᱚ ᱦᱩᱭᱩᱜ ᱠᱟᱱ ᱛᱟᱦᱮᱸᱫ, ᱠᱩᱣᱟᱥᱟ, ᱦᱟᱱᱟ ᱱᱚᱣᱟ ᱡᱷᱚᱛᱚ ᱠᱤᱪᱷᱩ ᱡᱮᱢᱚᱱ ᱚᱱᱟ ᱥᱛᱚᱨ ᱨᱮ ᱦᱩᱭᱩᱜ ᱠᱟᱱ ᱛᱟᱦᱮᱸᱫ, ᱱᱚᱣᱟ ᱡᱟᱦᱟᱸ ᱥᱛᱚᱨ, ᱥᱴᱨᱮᱴᱳᱥᱯᱷᱤᱭᱟᱨ ᱥᱛᱚᱨ ᱨᱮᱫᱚ ᱞᱟᱹᱭ ᱫᱟᱭ ᱚᱱᱟ ᱠᱚ ᱜᱷᱚᱴᱚᱱᱟ ᱫᱚ ᱱᱚᱰᱮ, ᱟᱵᱚᱦᱟᱣᱟ ᱨᱮᱱᱟᱜ ᱚᱱᱟ ᱠᱚ ᱜᱷᱚᱴᱚᱱᱟ ᱫᱚ ᱱᱚᱰᱮ ᱵᱟᱝ ᱦᱩᱭᱩᱜ ᱠᱟᱱᱟ᱾ ᱳᱭ ᱡᱚᱱᱱᱮ ᱱᱚᱣᱟ ᱥᱛᱚᱨᱴᱟ ᱫᱚ ᱟᱵᱚ ᱥᱟᱱᱛᱚ ᱢᱚᱱᱰᱚᱞ ᱵᱚᱱ ᱢᱮᱛᱟᱜ ᱠᱟᱱᱟ᱾ ᱱᱚᱣᱟ ᱥᱛᱚᱨᱴᱟ ᱫᱚ ᱳᱭ ᱡᱚᱱᱱᱮ ᱥᱟᱱᱛᱚ ᱜᱮᱭᱟ᱾ কিন্তু নিম্ন স্ট্র্যাটোস্ফিয়ারে ক্ষীণ বাতাস এবং সাইরাস মেঘের সঞ্চালন রয়েছে। ᱞᱟᱹᱭ ᱫᱟᱭ ᱡᱮ ᱱᱚᱣᱟ ᱱᱚᱰᱮ ᱠᱤᱪᱷᱩ ᱵᱟᱛᱟᱥ, ᱠᱷᱤᱱ ᱵᱟᱛᱟᱥ ᱨᱮᱱᱟᱜ ᱚᱥᱛᱤᱛᱛᱚ ᱢᱮᱱᱟᱜᱼᱟ ᱟᱨ ᱥᱟᱭᱨᱟᱥ ᱢᱮᱜᱷ, ᱚᱨᱛᱷᱟᱛ ᱥᱟᱭᱨᱟᱥ ᱨᱤᱢᱤᱞ ᱨᱮᱱᱟᱜ ᱠᱤᱪᱷᱩ ᱚᱵᱚᱥᱛᱷᱟᱱ ᱱᱚᱰᱮ ᱢᱮᱱᱟᱜᱼᱟ᱾ ᱛᱟᱨᱯᱚᱨ ᱞᱟᱹᱭ ᱫᱟᱭ ᱡᱮ ট্রোপোস্ফিয়ারের ওপর থেকে প্রায় 50 কিলোমিটার উচ্চতা পর্যন্ত বিস্তৃত এই স্তরটি। ᱱᱚᱣᱟ ᱫᱚ ᱞᱟᱹᱭ ᱫᱟᱭ ᱛᱟᱦᱞᱮ ᱴᱨᱳᱯᱳᱥᱯᱷᱤᱭᱟᱨ ᱠᱷᱚᱱ ᱪᱮᱛᱟᱱ ᱫᱷᱟᱹᱵᱤᱡ 50 ᱠᱤᱞᱳᱢᱤᱴᱟᱨ ᱯᱚᱨᱡᱚᱱᱛᱚ ᱱᱚᱣᱟ ᱨᱮᱱᱟᱜ ᱚᱵᱚᱥᱛᱷᱟᱱ ᱛᱟᱭ᱾ ᱥᱯᱷᱤᱭᱟᱨ ᱦᱩᱭᱮᱱ ᱛᱟᱵᱚᱱᱟ 18 ᱠᱤᱢᱤ ᱯᱚᱨᱡᱚᱱᱛᱚ᱾ ᱦᱚᱸᱜᱼᱚ ᱱᱚᱣᱟ ᱡᱮ 18 ᱠᱤᱢᱤ ᱱᱚᱰᱮ ᱠᱷᱚᱱ, ᱱᱚᱜᱼᱚᱭ 18 ᱠᱤᱢᱤ ᱱᱚᱰᱮ ᱠᱷᱚᱱ ᱦᱚᱸᱜᱼᱚ ᱱᱚᱣᱟ ᱡᱟᱦᱟᱸ ᱱᱚᱰᱮ ᱯᱚᱨᱡᱚᱱᱛᱚ ᱦᱩᱭᱱᱟ ᱱᱚᱣᱟ ᱥᱴᱨᱮᱴᱳᱥᱯᱷᱤᱭᱟᱨ ᱨᱮᱱᱟᱜ ᱚᱵᱚᱥᱛᱷᱟᱱ, ᱱᱚᱣᱟ 50 ᱠᱤᱢᱤ ᱮᱨᱤᱭᱟ ᱯᱚᱨᱡᱚᱱᱛᱚ᱾ 50 ᱠᱤᱢᱤ ᱩᱪᱪᱚᱛᱟ ᱯᱚᱨᱡᱚᱱᱛᱚ ᱵᱤᱥᱛᱨᱤᱛ᱾ ᱛᱟᱨᱯᱚᱨ ᱞᱟᱹᱭ ᱫᱟᱭ ᱱᱚᱣᱟ ᱥᱛᱚᱨ ᱨᱮᱜᱮ ᱪᱮᱫ ᱪᱟᱞᱟᱜ ᱠᱟᱱᱟ? ᱡᱮᱴ ᱵᱤᱢᱟᱱ ᱪᱟᱞᱟᱜ ᱠᱟᱱᱟ, উড়ে যায়, কারণ এটি অনুকূল উড়ন্ত অবস্থা প্রদান করে। ᱞᱟᱹᱭ ᱫᱟᱭ ᱡᱮ ᱱᱚᱰᱮ ᱡᱮᱦᱮᱛᱩ ᱥᱟᱱᱛᱚ ᱛᱟᱦᱮᱱᱟ, ᱱᱚᱣᱟ ᱦᱚᱭ ᱫᱟᱜ ᱠᱚ ᱵᱟ ᱠᱩᱣᱟᱥᱟ ᱠᱚ, ᱱᱚᱣᱟ ᱠᱚ ᱪᱮᱫ ᱦᱚᱸ ᱵᱟᱝ ᱛᱟᱦᱮᱱᱟ᱾ ᱳᱭ ᱡᱚᱱᱱᱮ ᱱᱚᱣᱟ ᱥᱛᱚᱨ ᱨᱮᱜᱮ ᱞᱟᱹᱭ ᱫᱟᱭ ᱡᱮ ᱡᱮᱴ ᱵᱤᱢᱟᱱ ᱪᱟᱞᱟᱜ ᱠᱟᱱᱟ᱾ ᱛᱟᱨᱯᱚᱨ ᱞᱟᱹᱭ ᱫᱟᱭ ᱡᱮ ᱱᱚᱣᱟ ᱥᱛᱚᱨ ᱨᱮᱫᱚ ᱪᱮᱫ ᱦᱩᱭᱩᱜ ᱠᱟᱱᱟ? এই স্তরে উচ্চতা বাড়ার সাথে সাথে তাপমাত্রা ক্রমশ বাড়তে থাকে। ᱦᱟᱱᱟ ᱥᱛᱚᱨ ᱨᱮᱫᱚ ᱟᱵᱚ ᱵᱚᱱ ᱧᱮᱞ ᱠᱮᱫᱟ, ᱦᱟᱱᱟ ᱥᱛᱚᱨ ᱨᱮᱫᱚ ᱟᱵᱚ ᱵᱚᱱ ᱧᱮᱞ ᱠᱮᱫᱟ ᱡᱮ ᱡᱚᱛᱚ ᱩᱪᱪᱚᱛᱟ ᱵᱟᱲᱦᱟᱣ ᱪᱟᱞᱟᱜ ᱠᱟᱱᱟ, ᱛᱟᱯᱢᱟᱛᱨᱟ ᱠᱚᱢ ᱪᱟᱞᱟᱜ ᱠᱟᱱᱟ, ᱠᱤᱱᱛᱩ ᱱᱚᱣᱟ ᱥᱛᱚᱨ ᱨᱮᱫᱚ ᱪᱮᱫ ᱦᱩᱭᱩᱜ ᱠᱟᱱᱟ? ᱩᱪᱪᱚᱛᱟ ᱡᱮᱢᱚᱱ ᱵᱟᱲᱦᱟᱣ ᱥᱟᱛᱷᱮ ᱥᱟᱛᱷᱮ ᱛᱟᱯᱢᱟᱛᱨᱟ ᱦᱚᱸ ᱵᱟᱲᱦᱟᱣ ᱪᱟᱞᱟᱜ ᱠᱟᱱᱟ᱾ ᱞᱟᱹᱭ ᱫᱟᱭ সর্বোচ্চ উচ্চতায় তাপমাত্রা বৃদ্ধি পেয়ে 0 ডিগ্রি সেলসিয়াস পর্যন্ত হয়। ᱦᱟᱱᱟᱴᱟᱜ ᱨᱮᱫᱚ ᱡᱮᱢᱚᱱ ᱢᱟᱭᱱᱟᱥ ᱥᱮᱫ ᱪᱟᱞᱟᱜ ᱠᱟᱱ ᱛᱟᱦᱮᱸᱫ, ᱱᱚᱰᱮ ᱫᱚ ᱚᱱᱟ ᱢᱟᱭᱱᱟᱥ ᱠᱚ ᱤᱭᱟᱹ ᱠᱟᱛᱮ ᱱᱚᱰᱮ ᱫᱚ 0 ᱰᱤᱜᱽᱨᱤ ᱥᱮᱞᱥᱤᱭᱟᱥ ᱯᱚᱨᱡᱚᱱᱛᱚ ᱦᱩᱭᱩᱜ ᱠᱟᱱᱟ᱾ ᱞᱟᱹᱭ ᱫᱟᱭ ᱡᱮ এই স্তরে পৃথিবী পৃষ্ঠ থেকে 20 থেকে 50 কিলোমিটার উচ্চতায় ওজোন স্তরের অস্তিত্ব লক্ষ্য করা যায়। ᱛᱟᱦᱚᱞᱮ ᱚᱠᱟ ᱥᱛᱚᱨ ᱨᱮ ᱳᱡᱳᱱ ᱥᱛᱚᱨ ᱨᱮᱱᱟᱜ ᱚᱥᱛᱤᱛᱛᱚ ᱧᱮᱞᱚᱜ ᱠᱟᱱᱟ? ᱱᱚᱜᱼᱚ ᱱᱚᱣᱟ ᱟᱵᱚᱣᱟᱜ ᱥᱟᱱᱛᱚ ᱢᱚᱱᱰᱚᱞ ᱵᱟ ᱴᱨᱳᱯᱳᱥᱯᱷᱤᱭᱟᱨ ᱥᱛᱚᱨ ᱨᱮ᱾ ᱞᱟᱹᱭ ᱫᱟᱭ ᱡᱮ ᱳᱡᱳᱱ ᱜᱮᱥ ᱨᱮᱱᱟᱜ ᱚᱥᱛᱤᱛᱛᱚ ᱢᱮᱱᱟᱜᱼᱟ ᱱᱚᱣᱟ ᱥᱛᱚᱨ ᱨᱮᱜᱮ᱾ ᱟᱨ ᱡᱟᱦᱟᱸ ᱳᱡᱳᱱ ᱜᱮᱥ, ᱱᱚᱣᱟ ᱚᱠᱟ ᱮᱠᱚᱠ ᱛᱮᱠᱚ ᱢᱟᱯᱟᱣ ᱮᱫᱟ? ᱚᱱᱟ ᱫᱚ ᱰᱚᱵᱥᱚᱱ ᱮᱠᱚᱠ ᱛᱮᱠᱚ ᱢᱟᱯᱟᱣ ᱦᱩᱭᱩᱜ ᱠᱟᱱᱟ᱾ ᱛᱟᱭ ᱮᱠᱮ ᱟᱵᱟᱨ ᱞᱟᱹᱭ ᱫᱟᱭ ᱱᱚᱣᱟ ᱥᱛᱚᱨ ᱨᱮ ᱳᱡᱳᱱ ᱥᱛᱚᱨ ᱨᱮᱱᱟᱜ ᱡᱮᱦᱮᱛᱩ ᱚᱥᱛᱤᱛᱛᱚ ᱢᱮᱱᱟᱜᱼᱟ, ᱚᱱᱟ ᱠᱟᱨᱚᱱ ᱛᱮ ᱱᱚᱣᱟ ᱥᱛᱚᱨ ᱟᱵᱟᱨ ᱳᱡᱳᱱᱳᱥᱯᱷᱤᱭᱟᱨ ᱦᱚᱸᱠᱚ ᱢᱮᱛᱟᱜ ᱠᱟᱱᱟ᱾ ᱞᱟᱹᱭ ᱫᱟᱭ ᱡᱮ ওজোন স্তর প্রতিরক্ষামূলক হিসাবে কাজ করে। ᱱᱚᱜᱼᱚᱭ ᱡᱮ ᱵᱮᱲᱟᱣᱟᱜ ᱚᱛᱤᱵᱮᱜᱩᱱᱤ ᱨᱚᱥᱢᱤ ᱟᱵᱚᱣᱟᱜ ᱯᱨᱤᱛᱷᱤᱵᱤ ᱯᱨᱤᱥᱴᱷᱚ ᱨᱮ ᱥᱮᱴᱮᱨᱚᱜ ᱠᱟᱱᱟ, ᱱᱚᱣᱟ ᱨᱮᱱᱟᱜ ᱡᱟᱛᱮ ᱫᱷᱚᱝᱥᱚ, ᱢᱟᱱᱮ ᱠᱷᱚᱛᱤᱠᱚᱨ ᱯᱨᱚᱵᱷᱟᱵᱽᱴᱟ ᱟᱵᱚ ᱪᱮᱛᱟᱱ ᱨᱮ ᱟᱞᱚ ᱯᱟᱲᱟᱜ ᱢᱟ, ᱳᱭ ᱡᱚᱱᱱᱮ ᱱᱚᱣᱟ ᱳᱡᱳᱱ ᱥᱛᱚᱨ ᱨᱮ ᱡᱟᱦᱟᱸ ᱳᱡᱳᱱ ᱜᱮᱥ ᱢᱮᱱᱟᱜᱼᱟ, ᱱᱚᱣᱟ ᱚᱱᱟ ᱠᱷᱚᱛᱤᱠᱚᱨ ᱯᱨᱚᱵᱷᱟᱵᱽ ᱠᱷᱚᱱ ᱟᱵᱚ ᱨᱚᱠᱠᱷᱟᱭᱮᱫ ᱵᱚᱱᱟᱭ᱾ তারপর ᱞᱟᱹᱭ ᱫᱟᱭ, স্ট্র্যাটোস্ফিয়ারের গোড়ায় তাপমাত্রা -60 ডিগ্রি সেলসিয়াস থেকে তার উপরের সীমানায় বৃদ্ধি পায়, কারণ এটি অতিবেগুনি রশ্মি শোষণ করে। ᱱᱚᱜᱼᱚ ᱱᱚᱣᱟ ᱞᱟᱹᱭ ᱫᱟᱭ, ᱛᱟᱦᱞᱮ ᱳᱡᱳᱱ ᱜᱮᱥ ᱡᱮᱦᱮᱛᱩ ᱢᱮᱱᱟᱜᱼᱟ ᱱᱚᱰᱮ, ᱳᱭ ᱡᱚᱱᱱᱮ ᱱᱚᱣᱟ ᱚᱛᱤᱵᱮᱜᱩᱱᱤ ᱨᱚᱥᱢᱤ ᱥᱳᱥᱚᱱ ᱦᱟᱛᱟᱣ ᱫᱟᱭ ᱱᱚᱣᱟ ᱜᱮᱥ᱾ ᱥᱴ্র্যাটোস্ফিয়ারের উপরের সীমাকে ᱞᱟᱹᱭ ᱫᱟᱭ ᱥᱴ্র্যাটোপজ। ᱦᱚᱸᱜᱼᱚᱭ ᱡᱮᱢᱚᱱ ᱟᱵᱚᱣᱟᱜ ᱱᱚᱣᱟᱴᱟᱜ ᱵᱷᱩᱯᱤᱥᱴᱷᱚ ᱦᱩᱭᱮᱱ ᱛᱟᱵᱚᱱᱟ, ᱵᱷᱩᱯᱤᱥᱴᱷᱚ ᱠᱷᱚᱱ ᱦᱚᱸᱜᱼᱚ ᱱᱚᱣᱟ ᱮᱨᱤᱭᱟᱴᱟ ᱫᱚ ᱟᱵᱚ ᱴᱳᱯᱳᱥᱯᱷᱤᱭᱟᱨ ᱵᱚᱱ ᱢᱮᱛᱟᱜ ᱠᱟᱱᱟ᱾ ᱛᱟᱨᱯᱚᱨ ᱟᱵᱚ ᱚᱱᱟ ᱴᱳᱯᱳᱥᱯᱷᱤᱭᱟᱨ ᱱᱚᱣᱟ ᱪᱮᱛᱟᱱ ᱨᱮ ᱟᱵᱚᱣᱟᱜ ᱦᱩᱭᱮᱱ ᱛᱟᱵᱚᱱᱟ, ᱴᱨᱳᱯᱳᱯᱚᱡᱽ ᱦᱩᱭᱮᱱ ᱛᱟᱵᱚᱱᱟ᱾ ᱛᱟᱨᱯᱚᱨ ᱦᱚᱸᱜᱼᱚ ᱱᱚᱣᱟ ᱦᱩᱭᱮᱱ ᱛᱟᱵᱚᱱᱟ ᱟᱵᱚᱣᱟᱜ ᱡᱩᱫᱤ ᱥᱴᱨᱮᱴᱳᱥᱯᱷᱤᱭᱟᱨ ᱥᱛᱚᱨ, ᱱᱚᱣᱟᱴᱟᱜ, ᱱᱚᱣᱟ ᱡᱩᱫᱤ ᱥᱴᱨᱮᱴᱳᱥᱯᱷᱤᱭᱟᱨ ᱥᱛᱚᱨ ᱦᱩᱭᱮᱱ ᱛᱟᱵᱚᱱᱟ, ᱱᱚᱣᱟ ᱪᱮᱛᱟᱱ ᱨᱮ ᱡᱟᱦᱟᱸ ᱥᱛᱚᱨ, ᱚᱱᱟᱜᱮ ᱦᱩᱭᱩᱜ ᱠᱟᱱ ᱛᱟᱵᱚᱱᱟ ᱟᱵᱚᱣᱟᱜ ᱥᱴᱨᱮᱴᱳᱯᱚᱡᱽ᱾ ᱪᱚᱞᱚ ᱛᱟᱦᱚᱞᱮ ᱱᱮᱠᱥᱴ ᱵᱚᱱ ᱧᱮᱞ ᱞᱮᱜᱮ᱾ ᱮᱨᱯᱚᱨ ᱢᱮᱱᱟᱜ ᱛᱟᱵᱚᱱᱟ ᱟᱵᱚᱣᱟᱜ ᱢᱚᱫᱽᱫᱷᱚ ᱢᱚᱱᱰᱚᱞ ᱵᱟ ᱢᱮᱥᱳᱥᱯᱷᱤᱭᱟᱨ᱾ ᱞᱟᱹᱭᱫᱟᱭ মধ্যমণ্ডল বা মেসোস্ফিয়ার, এটি বায়ুমণ্ডলের তৃতীয় স্তর এবং স্ট্র্যাটোস্ফিয়ারের উপরের স্তর। ᱛᱟᱦᱞᱮ ᱴᱨᱳᱯᱳᱥᱯᱷᱤᱭᱟᱨ ᱟᱵᱚ ᱯᱨᱚᱛᱷᱚᱢ ᱵᱚᱱ ᱧᱮᱞ ᱠᱮᱫᱟ ᱡᱮ ᱟᱵᱚᱣᱟᱜ ᱴᱨᱳᱯᱳᱥᱯᱷᱤᱭᱟᱨ ᱥᱛᱚᱨ ᱦᱩᱭᱱᱟ, ᱵᱷᱩᱯᱤᱥᱴᱷᱚ ᱠᱷᱚᱱ ᱱᱚᱣᱟ ᱴᱨᱳᱯᱳᱥᱯᱷᱤᱭᱟᱨ ᱦᱩᱭᱱᱟ, ᱛᱟᱨᱯᱚᱨ ᱱᱚᱰᱮ ᱢᱮᱱᱟᱜ ᱛᱟᱵᱚᱱᱟ ᱥᱴᱨᱟᱴᱳᱥᱯᱷᱤᱭᱟᱨ, ᱛᱟᱨᱯᱚᱨ ᱱᱚᱣᱟ ᱦᱩᱭᱮᱱ ᱛᱟᱵᱚᱱᱟ ᱟᱵᱚᱣᱟᱜ ᱦᱚᱸᱜᱼᱚ ᱱᱚᱣᱟ ᱡᱟᱦᱟᱸ ᱥᱛᱚᱨᱴᱟ, ᱱᱚᱣᱟ ᱦᱩᱭᱮᱱ ᱛᱟᱵᱚᱱᱟ ᱟᱵᱚᱣᱟᱜ ᱢᱮᱥᱳᱥᱯᱷᱤᱭᱟᱨ᱾ ᱱᱚᱣᱟ ᱫᱚ ᱵᱟᱭᱩᱢᱚᱱᱰᱚᱞ ᱨᱮᱱᱟᱜ ᱛᱨᱤᱛᱤᱭᱚ ᱥᱛᱚᱨ ᱠᱟᱱ ᱛᱟᱵᱚᱱᱟ᱾ ᱞᱟᱹᱭᱫᱟᱭ এই স্তর 50 থেকে 80 কিমি উচ্চতা পর্যন্ত বিস্তৃত। ᱛᱟᱦᱞᱮ ᱱᱚᱣᱟ ᱨᱮᱱᱟᱜ ᱩᱪᱪᱚᱛᱟ ᱛᱤᱱᱟᱹᱜ ᱛᱟᱵᱚᱱ? 50 ᱠᱷᱚᱱ 80 ᱠᱤᱢᱤ᱾ ᱞᱟᱹᱭᱫᱟᱭ ᱡᱮ উচ্চতা বৃদ্ধির সাথে সাথে তাপমাত্রা অতি দ্রুত হারে কমছে। ᱱᱚᱰᱮ ᱫᱚ ᱞᱟᱹᱭᱫᱟᱭ ᱡᱮ ᱱᱚᱰᱮ ᱟᱵᱟᱨ ᱪᱮᱫ ᱦᱩᱭᱩᱜ ᱠᱟᱱᱟ? ᱱᱚᱰᱮ ᱩᱪᱪᱚᱛᱟ ᱡᱮᱢᱚᱱ ᱵᱟᱲᱦᱟᱣ ᱪᱟᱞᱟᱜ ᱠᱟᱱᱟ, উচ্চতা বৃদ্ধির সাথে সাথে তাপমাত্রা, ᱱᱚᱰᱮ ᱟᱵᱟᱨ ᱛᱟᱯᱢᱟᱛᱨᱟ ᱠᱚᱢᱚᱜ ᱠᱟᱱᱟ᱾ ᱞᱟᱹᱭᱫᱟᱭ ᱡᱮ এই স্তরে সর্বোচ্চ সীমার তাপমাত্রা প্রায় -100 ডিগ্রি সেলসিয়াস এবং সর্বনিম্ন সীমার তাপমাত্রা 0 ডিগ্রি সেলসিয়াস। ᱱᱚᱰᱮ ᱞᱟᱹᱭᱫᱟᱭ ᱡᱮ ᱴᱨᱳᱯᱳᱥᱯᱷᱤᱭᱟᱨ ᱨᱮ ᱡᱮᱢᱚᱱ ᱚᱸᱰᱮ ᱵᱚᱱ ᱧᱮᱞ ᱠᱮᱫᱟ ᱩᱪᱪᱚᱛᱟ ᱵᱨᱤᱫᱫᱷᱤᱨ ᱥᱟᱛᱷᱮ ᱥᱟᱛᱷᱮ ᱛᱟᱯᱢᱟᱛᱨᱟ ᱠᱚᱢᱚᱜ ᱠᱟᱱᱟ, ᱟᱵᱟᱨ ᱴᱨᱟᱴᱳᱥᱯᱷᱤᱭᱟᱨ ᱨᱮᱵᱚᱱ ᱧᱮᱞ ᱠᱮᱫᱟ ᱡᱮ ᱚᱸᱰᱮ ᱫᱚ ᱩᱪᱪᱚᱛᱟ ᱡᱮᱢᱚᱱ ᱵᱟᱲᱦᱟᱜ ᱠᱟᱱᱟ, ᱩଷ୍ণতা ᱦᱚᱸ ᱵᱟᱲᱦᱟᱜ ᱠᱟᱱᱟ᱾ ᱱᱚᱰᱮ ᱟᱵᱟᱨ ᱩᱪᱪᱚᱛᱟ ᱵᱟᱲᱦᱟᱣ ᱥᱚᱸᱜᱮ ᱥᱚᱸᱜᱮ ᱱᱚᱣᱟ ᱥᱛᱚᱨ ᱨᱮᱦᱚᱸ ᱪᱤᱠᱟᱹᱜ ᱠᱟᱱᱟ, ᱴᱨᱳᱯᱳᱥᱯᱷᱤᱭᱟᱨ ᱞᱮᱠᱟᱜᱮ ᱩଷ୍ণতা ᱠᱚᱢᱚᱜ ᱠᱟᱱᱟ᱾ এটি বায়ুমণ্ডলের সবচেয়ে ঠান্ডা স্তর। ᱡᱷᱚᱛᱚ ᱠᱷᱚᱱ ᱴᱷᱟᱱᱰᱟ ᱥᱛᱚᱨ ᱦᱩᱭᱮᱱ ᱛᱟᱵᱚᱱᱟ ᱱᱚᱣᱟ ᱢᱮᱥᱳᱥᱯᱷᱤᱭᱟᱨ ᱵᱟ ᱢᱚᱫᱽᱫᱷᱚᱢᱚᱱᱰᱚᱞ ᱥᱛᱚᱨ᱾ ᱴᱨᱳᱯᱳᱥᱯᱷᱤᱭᱟᱨ ᱫᱚ ᱛᱟᱦᱮᱸ ᱠᱟᱱ ᱛᱟᱵᱚᱱᱟ ᱯᱨᱚᱛᱷᱚᱢ ᱡᱟᱦᱟᱸ ᱥᱛᱚᱨ, ᱚᱱᱟ ᱫᱚᱵᱚᱱ ᱯᱟᱲᱦᱟᱣ ᱠᱮᱫᱟ ᱠᱩᱵᱫᱷᱚ ᱢᱚᱱᱰᱚᱞ, ᱚᱨᱛᱷᱟᱛ ᱚᱱᱟ ᱨᱮᱫᱚ ᱦᱚᱭ ᱫᱟᱜ ᱠᱚ ᱦᱩᱭᱩᱜ ᱠᱟᱱᱟ, ᱳᱭ ᱡᱚᱱᱱᱮ ᱚᱱᱟ ᱫᱚ ᱦᱩᱭᱮᱱ ᱛᱟᱵᱚᱱᱟ ᱠᱩᱵᱫᱷᱚ ᱢᱚᱱᱰᱚᱞ᱾ ᱛᱟᱨᱯᱚᱨᱮᱱᱟᱜ ᱡᱟᱦᱟᱸ ᱯᱟᱲᱦᱟᱣ ᱠᱮᱫᱟ ᱵᱚᱱ ᱟᱵᱚ ᱥᱴᱨᱟᱴᱳᱥᱯᱷᱤᱭᱟᱨ, ᱚᱱᱟ ᱫᱚ ᱦᱩᱭᱮᱱ ᱛᱟᱵᱚᱱᱟ ᱟᱵᱚᱣᱟᱜ ᱥᱟᱱᱛᱚ ᱢᱚᱱᱰᱚᱞ᱾ ᱛᱟᱨᱯᱚᱨ ᱱᱚᱣᱟ ᱫᱚ ᱦᱩᱭᱩᱜ ᱠᱟᱱ ᱛᱟᱵᱚᱱᱟ ᱴᱷᱟᱱᱰᱟ ᱥᱛᱚᱨ, ᱵᱟᱭᱩᱢᱚᱱᱰᱚᱞᱮᱨ ᱥᱚᱵᱪᱮᱭᱮ ᱴᱷᱟᱱᱰᱟ ᱥᱛᱚᱨ ᱦᱩᱭᱩᱜ ᱠᱟᱱᱟ ᱱᱚᱣᱟᱴᱟᱜ ᱥᱛᱚᱨ᱾ ᱛᱟᱨᱯᱚᱨ ᱞᱟᱹᱭᱫᱟᱭ ᱡᱮ মহাকাশ থেকে আগত উল্কাপিণ্ডগুলি অধিকাংশ এই স্তরে পুড়ে ছাই হয়। ᱦᱚᱸᱜᱼᱚᱭ ᱡᱮ ᱢᱚᱦᱟᱠᱟᱥ ᱠᱷᱚᱱ ᱩᱞᱠᱟᱯᱟᱛ ᱠᱚ ᱦᱩᱭᱩᱜ ᱠᱟᱱᱟ, ᱚᱱᱟ ᱠᱚ ᱱᱚᱣᱟ ᱥᱛᱚᱨ ᱨᱮ ᱦᱮᱡ ᱠᱟᱛᱮ ᱚᱫᱷᱤᱠᱟᱝᱥᱚ ᱜᱮ ᱪᱤᱠᱟᱹᱜ ᱠᱟᱱᱟ, ᱨᱟᱯᱟᱜ ᱠᱟᱛᱮ ᱯᱩᱨᱟᱹ ᱚᱱᱟ ᱠᱚ, ᱢᱟᱱᱮ ᱪᱷᱟᱭ, ᱚᱨᱛᱷᱟᱛ ᱛᱚᱨᱚᱡᱚᱜ ᱠᱟᱱ ᱛᱟᱵᱚᱱᱟ ᱚᱱᱟ ᱠᱚ᱾ মেসোস্ফিয়ারের উপরের স্তব্ধ স্তরটির নাম মেসোপজ। ᱛᱟᱦᱞᱮ ᱢᱮᱥᱳᱥᱯᱷᱤᱭᱟᱨ ᱪᱮᱛᱟᱱ ᱨᱮ ᱢᱮᱱᱟᱜ ᱛᱟᱵᱚᱱᱟ ᱢᱮᱥᱳᱯᱚᱡᱽ᱾ ᱱᱚᱜᱼᱚᱭ ᱡᱮ ᱟᱵᱚᱣᱟᱜ ᱢᱮᱥᱳᱥᱯᱷᱤᱭᱟᱨ ᱥᱛᱚᱨ ᱛᱟᱵᱚᱱ, ᱱᱚᱜᱼᱚ ᱱᱚᱣᱟ ᱢᱮᱥᱳᱥᱯᱷᱤᱭᱟᱨ ᱥᱛᱚᱨ ᱪᱮᱛᱟᱱ ᱨᱮ, ᱱᱚᱜᱼᱚᱭ ᱛᱟᱵᱚᱱ ᱟᱵᱚᱣᱟᱜ ᱢᱮᱥᱳᱥᱯᱷᱤᱭᱟᱨ ᱥᱛᱚᱨ, ᱱᱚᱜᱼᱚᱭ ᱡᱟᱦᱟᱸ ᱢᱮᱥᱳᱥᱯᱷᱤᱭᱟᱨ ᱥᱛᱚᱨ ᱨᱮᱱᱟᱜ ᱦᱚᱸᱜᱼᱚ ᱱᱚᱣᱟ ᱚᱝᱥᱚᱴᱟ ᱦᱩᱭᱩᱜ ᱠᱟᱱ ᱛᱟᱵᱚᱱᱟ ᱟᱵᱚᱣᱟᱜ ᱢᱮᱥᱳᱯᱚᱡᱽ᱾ ᱛᱟᱦᱞᱮ ᱪᱚᱞᱚ ᱯᱚᱨᱮᱨ ᱥᱛᱚᱨᱴᱟ ᱟᱵᱚ ᱵᱚᱱ ᱧᱮᱞ ᱞᱮᱜᱮ᱾ ᱱᱚᱣᱟ ᱮᱨ ᱯᱚᱨᱮᱨ ᱥᱛᱚᱨ ᱦᱩᱭᱩᱜ ᱠᱟᱱ ᱛᱟᱵᱚᱱᱟ ᱟᱵᱚᱣᱟᱜ ᱛᱟᱯᱚᱢᱚᱱᱰᱚᱞ ᱵᱟ ᱛᱷᱟᱨᱢᱳᱥᱯᱷᱤᱭᱟᱨ ᱵᱟ ᱟয়োনোস্ফিয়ার। এটি পৃথিবীপৃষ্ঠ থেকে 80 কিমি থেকে 500 কিমি উপরে অবস্থিত। এটি আয়োনোস্ফিয়ার নামেও পরিচিত। ᱞᱟᱹᱭᱫᱟᱭ ᱡᱮ ᱱᱚᱣᱟ ᱫᱚ ᱛᱤᱱᱟᱹᱜᱴᱟ ᱮᱨᱤᱭᱟ ᱡᱩᱲᱮ ᱢᱮᱱᱟᱜ ᱛᱟᱵᱚᱱᱟ? ᱱᱚᱣᱟ ᱫᱚ ᱦᱩᱭᱩᱜ ᱠᱟᱱ ᱛᱟᱵᱚᱱᱟ 80 ᱠᱤᱢᱤ ᱛᱷᱮᱠᱮ 500 ᱠᱤᱢᱤ ᱪᱮᱛᱟᱱ᱾ উচ্চতা বৃদ্ধির সাথে সাথে তাপমাত্রা দ্রুত বৃদ্ধি পায়। ᱱᱚᱰᱮ ᱫᱚ ᱟᱵᱟᱨ ᱪᱮᱫ ᱦᱩᱭᱩᱜ ᱠᱟᱱᱟ? ᱩᱪᱪᱚᱛᱟ ᱡᱮᱢᱚᱱ ᱵᱟᱲᱦᱟᱜᱼᱟ, ᱛᱟᱯᱢᱟᱛᱨᱟ ᱦᱚᱸ ᱚᱱᱠᱟ ᱜᱮ ᱵᱟᱲᱦᱟᱜᱼᱟ᱾ ᱟᱨ ᱱᱚᱣᱟ ᱥᱛᱚᱨ ᱨᱮᱫᱚ ᱞᱟᱹᱭᱫᱟᱭ ᱡᱮ ᱢᱮᱨᱩ ᱡᱳᱛᱤ ᱧᱮᱞᱚᱜᱼᱟ᱾ ᱢᱮᱨᱩ ᱡᱳᱛᱤ ᱫᱚ ᱪᱮᱫ ᱠᱟᱱᱟ? ᱱᱚᱣᱟ ᱫᱚ ᱢᱮᱨᱩ ᱚᱧᱪᱚᱞ ᱨᱮ ᱧᱮᱧᱟᱢᱚᱜᱼᱟ᱾ ᱩᱛᱛᱚᱨ ᱢᱮᱨᱩ ᱟᱨ ᱫᱚᱠᱠᱷᱤᱱ ᱢᱮᱨᱩ, ᱚᱸᱰᱮ ᱥᱟᱫᱷᱟᱨᱚᱱᱚᱛᱚ ᱧᱮᱞᱚᱜᱼᱟ᱾ ᱧᱤᱫᱟᱹ ᱵᱮᱲᱟ ᱨᱮᱱᱟᱜ ᱟᱠᱟᱥ ᱨᱮ ᱱᱚᱣᱟ ᱧᱮᱞᱚᱜᱼᱟ᱾ ᱱᱚᱣᱟ ᱦᱩᱭᱩᱜ ᱠᱟᱱᱟ ᱢᱤᱫᱴᱮᱱ ᱯᱨᱟᱠᱨᱤᱛᱤᱠ ᱟᱞᱚ ᱨᱮᱱᱟᱜ ᱪᱷᱚᱴᱟ, ᱡᱟᱦᱟᱸ ᱢᱩᱞᱚᱛᱚ ᱵᱮᱲᱟᱣᱟᱜ ᱠᱚᱬᱟ ᱟᱨ ᱯᱨᱤᱛᱷᱤᱵᱤᱭᱟᱜ ᱪᱩᱢᱵᱚᱠ ᱠᱷᱮᱛᱨᱚ ᱢᱚᱫᱽᱫᱷᱮ ᱡᱟᱦᱟᱸ ᱢᱤᱛᱷᱚᱥᱠᱤᱭᱟ, ᱚᱱᱟ ᱯᱷᱚᱞᱮ ᱱᱚᱣᱟ ᱢᱮᱨᱩ ᱡᱳᱛᱤ ᱵᱟ ᱱᱚᱣᱟ ᱟᱵᱟᱨ ᱢᱮᱨᱩ ᱯᱨᱚᱵᱷᱟ ᱦᱚᱸᱠᱚ ᱢᱮᱱ ᱜᱮᱭᱟ, ᱱᱚᱣᱟ ᱥᱨᱤᱥᱴᱤᱜ ᱠᱟᱱ ᱛᱟᱵᱚᱱᱟ᱾ ᱛᱟᱨᱯᱚᱨ ᱞᱟᱹᱭᱫᱟᱭ, পৃথিবী থেকে প্রেরিত রেডিও বেতার তরঙ্গ এই স্তর দ্বারা প্রতিফলিত হয়। ᱱᱚᱣᱟ ᱥᱛᱚᱨ ᱨᱮᱜᱮ ᱟᱵᱟᱨ ᱪᱮᱫ ᱢᱮᱱᱟᱜ ᱛᱟᱵᱚᱱᱟ? ᱵᱮᱛᱟᱨ ᱛᱚᱨᱚᱝᱜᱚ ᱡᱟᱦᱟᱸ ᱱᱚᱣᱟ ᱥᱛᱚᱨ ᱨᱮᱜᱮ ᱢᱮᱱᱟᱜ ᱛᱟᱵᱚᱱᱟ᱾ ᱱᱚᱣᱟ ᱥᱛᱚᱨ ᱠᱷᱚᱱ ᱨᱮᱰᱤᱭᱳ ᱵᱮᱛᱟᱨ ᱛᱚᱨᱚᱝᱜᱚ ᱡᱟᱦᱟᱸ ᱱᱚᱣᱟ ᱥᱛᱚᱨ ᱨᱮ ᱯᱨᱚᱵᱮᱥ ᱫᱟᱭ, ᱱᱚᱣᱟ ᱥᱛᱚᱨ ᱨᱮ ᱯᱨᱚᱵᱮᱥ ᱯᱚᱨ ᱟᱫᱚ ᱠᱤᱱᱛᱩ ᱪᱮᱛᱟᱱ ᱥᱮᱫ ᱵᱟᱭ ᱪᱟᱞᱟᱣ ᱫᱟᱲᱮᱭᱟᱜ ᱠᱟᱱᱟ᱾ ᱳᱭ ᱡᱚᱱᱱᱮ ᱱᱚᱣᱟ ᱥᱛᱚᱨ ᱨᱮ ᱨᱮᱰᱤᱭᱳ ᱵᱮᱛᱟᱨ ᱛᱚᱨᱚᱝᱜᱚ ᱡᱟᱦᱟᱸ ᱱᱚᱰᱮ ᱥᱮᱴᱮᱨ ᱠᱟᱛᱮ ᱟᱵᱟᱨ ᱟᱵᱚᱣᱟᱜ ᱯᱨᱤᱛᱷᱤᱵᱤ ᱯᱨᱤᱥᱴᱷᱚ ᱨᱮᱜᱮ ᱨᱩᱣᱟᱹᱲ ᱦᱤᱡᱩᱜ ᱠᱟᱱ ᱛᱟᱵᱚᱱᱟ᱾ ᱛᱟᱨᱯᱚᱨᱮᱱᱟᱜ ᱞᱟᱹᱭᱫᱟᱭ, থার্মোস্ফিয়ারে বেশ কয়েকটি স্তর রয়েছে। ᱱᱚᱰᱮ ᱛᱷᱟᱨᱢᱳᱥᱯᱷᱤᱭᱟᱨ ᱨᱮ ᱞᱟᱹᱭᱫᱟ ᱟᱨᱚ ᱥᱛᱚᱨ ᱢᱮᱱᱟᱜᱼᱟ, ᱡᱮᱢᱚᱱ D layer, E layer, flare এবং G layer, ᱱᱚᱣᱟ ᱠᱚ ᱢᱮᱱᱟᱜᱼᱟ᱾ ᱛᱟᱨᱯᱚᱨᱮ ᱞᱟᱹᱭᱫᱟᱭ, সূর্য থেকে আগত অতিবেগুনি রশ্মি, রঞ্জন রশ্মি, মহাজাগতিক রশ্মি প্রভৃতি সংঘাতের ফলে বায়ুর পরমাণুগুলি ভেঙে যায় এবং প্রচুর ধনাত্মক ও ঋণাত্মক আয়নের সৃষ্টি হয়, তাই এই স্তর আয়োনোস্ফিয়ার নামে পরিচিত। ᱚᱱᱟ ᱡᱚᱱᱱᱮ ᱱᱚᱣᱟ ᱥᱛᱚᱨ ᱟᱭᱳᱱᱳᱥᱯᱷᱤᱭᱟᱨ ᱦᱚᱸᱠᱚ ᱢᱮᱛᱟᱜ ᱠᱟᱱᱟ᱾ ᱛᱟᱨᱯᱚᱨᱮᱱᱟᱜ ᱥᱛᱚᱨ, ᱱᱚᱣᱟ ᱫᱚ ᱮᱠᱥᱳᱥᱯᱷᱤᱭᱟᱨ᱾ ᱮᱠᱥᱳᱥᱯᱷᱤᱭᱟᱨ ᱢᱟᱱᱮ 5 ᱱᱚᱢᱵᱚᱨ ᱥᱛᱚᱨ ᱡᱟᱦᱟᱸ, ᱱᱚᱣᱟ ᱫᱚ ᱦᱩᱭᱮᱱ ᱛᱟᱵᱚᱱᱟ ᱮᱠᱥᱳᱥᱯᱷᱤᱭᱟᱨ᱾ ᱛᱷᱟᱨᱢᱳᱥᱯᱷᱤᱭᱟᱨᱮᱨ ᱩᱯᱚᱨᱮ, ᱛᱷᱟᱨᱢᱳᱥᱯᱷᱤᱭᱟᱨ ᱪᱮᱛᱟᱱ ᱨᱮ ᱢᱮᱱᱟᱜ ᱛᱟᱵᱚᱱᱟ ᱱᱚᱣᱟ ᱥᱛᱚᱨ᱾ ᱱᱚᱣᱟ ᱥᱛᱚᱨ ᱨᱮᱱᱟᱜ ᱫᱳᱭᱜᱷᱚ ᱛᱤᱱᱟᱹᱜ ᱛᱟᱭ? 500 ᱠᱤᱢᱤ ᱛᱷᱮᱠᱮ 750 ᱠᱤᱢᱤ ᱯᱚᱨᱡᱚᱱᱛᱚ ᱵᱤᱥᱛᱟᱨ ᱛᱟᱭ ᱱᱚᱣᱟ ᱮᱠᱥᱳᱥᱯᱷᱤᱭᱟᱨ ᱨᱮᱱᱟᱜ᱾ ᱞᱟᱹᱭᱫᱟᱭ ᱡᱮ ᱱᱚᱣᱟ ᱥᱛᱚᱨ ᱦᱤᱞᱤᱭᱟᱢ ᱮᱵᱚᱝ ᱦᱟᱭᱰᱨᱳᱡᱮᱱ, ᱱᱚᱣᱟ ᱵᱟᱨᱭᱟ ᱜᱮᱥ ᱱᱚᱣᱟ ᱥᱛᱚᱨ ᱨᱮ ᱢᱮᱱᱟᱜᱼᱟ, ᱦᱤᱞᱤᱭᱟᱢ ᱟᱨ ᱦᱟᱭᱰᱨᱳᱡᱮᱱ᱾ ᱛᱟᱨᱯᱚᱨ ᱡᱷᱚᱛᱚ ᱠᱷᱚᱱ ᱢᱩᱪᱟᱹᱫ ᱥᱛᱚᱨ ᱦᱩᱭᱩᱜ ᱠᱟᱱ ᱛᱟᱵᱚᱱᱟ ম্যাগনেটোস্ফিয়ার বা চুম্বক মণ্ডল। ᱞᱟᱹᱭᱫᱟᱭ ᱡᱮ এটি বায়ুমণ্ডলের সর্বশেষ স্তর। ᱵᱟᱭᱩᱢᱚᱱᱰᱚᱞ ᱨᱮᱱᱟᱜ ᱡᱷᱚᱛᱚ ᱠᱷᱚᱱ, ᱞᱟᱹᱭᱫᱟᱭ ᱡᱮ ᱱᱚᱣᱟ ᱜᱮ ᱡᱷᱚᱛᱚ ᱠᱷᱚᱱ ᱥᱮᱥ ᱥᱛᱚᱨ, ᱚᱨᱛᱷᱟᱛ ᱡᱷᱚᱛᱚ ᱠᱷᱚᱱ ᱪᱮᱛᱟᱱ ᱨᱮᱱᱟᱜ ᱥᱛᱚᱨ ᱠᱟᱱ ᱛᱟᱵᱚᱱᱟ ᱱᱚᱣᱟ ম্যাগনেটোস্ফিয়ার। ᱞᱟᱹᱭᱫᱟᱭ এই স্তর মহাশূন্যে এসে মিলিত হয়েছে। এখানে পৃথিবীর মাধ্যাকর্ষণ শক্তির প্রভাব প্রায় নেই। ᱞᱟᱹᱭᱫᱟᱭ ᱡᱮ ᱱᱚᱰᱮ ᱫᱚ ᱯᱨᱤᱛᱷᱤᱵᱤ ᱨᱮᱱᱟᱜ ᱢᱚᱫᱽᱫᱷᱟᱠᱚᱨᱥᱚᱱ ᱥᱚᱠᱛᱤ ᱡᱟᱦᱟᱸ, ᱚᱱᱟ ᱵᱟᱹᱱᱩᱜᱼᱟ᱾ ᱛᱟᱨᱯᱚᱨ ᱞᱟᱹᱭᱫᱟᱭ ᱡᱮ 750 ᱠᱤᱢᱤ ᱛᱷᱮᱠᱮ 10,000 ᱠᱤᱢᱤ ᱯᱚᱨᱡᱚᱱᱛᱚ ᱵᱤᱥᱛᱨᱤᱛ ᱮᱭ স্তর। ᱛᱟᱦᱞᱮ ᱱᱚᱣᱟ ᱥᱛᱚᱨ ᱫᱚ 750 ᱠᱤᱢᱤ ᱠᱷᱚᱱ 10,000 ᱠᱤᱢᱤ ᱯᱚᱨᱡᱚᱱᱛᱚ ᱱᱚᱣᱟ ᱥᱛᱚᱨ ᱨᱮᱱᱟᱜ ᱵᱤᱥᱛᱟᱨ ᱢᱮᱱᱟᱜ ᱛᱟᱵᱚᱱᱟ᱾ এই স্তর বায়ুমণ্ডলকে ভেদ করে একটি প্রোটন ও ইলেকট্রনিক চৌম্বকীয় ক্ষেত্রের সৃষ্টি করেছে, তাই এই স্তরকে পৃথিবীর চৌম্বক ধর্ম বলা হয়। ᱛᱟᱦᱞᱮ ᱱᱚᱣᱟ ᱥᱛᱚᱨ ᱜᱮ ᱯᱨᱤᱛᱷᱤᱵᱤ ᱨᱮᱱᱟᱜ ᱪᱩᱢᱵᱚᱠ ᱫᱷᱚᱨᱢᱚ, ᱱᱚᱣᱟ ᱦᱚᱸ ᱟᱵᱚ ᱵᱚᱱ ᱧᱮᱧᱟᱢᱟ᱾ ᱱᱤᱱᱟᱹᱜᱴᱟ ᱯᱚᱨᱡᱚᱱᱛᱚ ᱡᱟᱦᱟᱸᱭᱟᱜ ᱵᱩᱡᱽᱛᱮ ᱡᱩᱫᱤ ᱚᱥᱩᱵᱤᱫᱷᱟ ᱦᱩᱭ ᱠᱟᱱ ᱛᱟᱯᱮᱭᱟ, ᱞᱟᱹᱭ ᱛᱟᱵᱚᱱᱟᱯᱮ᱾ ᱪᱚᱞᱚ ᱛᱟᱦᱞᱮ ᱱᱮᱠᱥᱴ ᱯᱟᱨᱴ ᱵᱚᱱ ᱧᱮᱞ ᱞᱮᱜᱮ᱾ ᱦᱮᱸ, ᱞᱟᱹᱭ ᱛᱟᱵᱚᱱ ᱯᱮ᱾ ᱵᱟᱝ, ᱠᱳᱱᱳ ᱚᱥᱩᱵᱤᱫᱷᱟ ᱵᱟᱹᱱᱩᱜᱼᱟ᱾ ᱴᱷᱤᱠ ᱜᱮᱭᱟ, ᱪᱚᱞᱚ ᱛᱟᱦᱞᱮ ᱱᱮᱠᱥᱴ ᱯᱟᱨᱴ ᱵᱚᱱ ᱧᱮᱞ ᱞᱮᱜᱮ᱾ রাসায়নিক গঠন অনুসারে ᱨᱟᱥᱟᱭᱚᱱᱤᱠ ᱜᱚᱴᱷᱚᱱ ᱚᱱᱩᱥᱟᱨ ᱛᱮ ᱟᱵᱟᱨ ᱱᱚᱣᱟ ᱵᱟᱭᱩᱢᱚᱱᱰᱚᱞ ᱟᱵᱟᱨ ᱵᱟᱨᱭᱟ ᱦᱟᱹᱴᱤᱧ ᱛᱮᱵᱚᱱ ᱦᱟᱹᱴᱤᱧ ᱫᱟ, ᱦᱮᱢᱳᱥᱯᱷᱤᱭᱟᱨ ᱟᱨ ᱦᱩᱭᱩᱜ ᱠᱟᱱᱟ ᱦᱮᱴᱮᱨᱳᱥᱯᱷᱤᱭᱟᱨ ᱵᱟ ᱵᱤᱥᱚᱢᱚ ᱢᱚᱱᱰᱚᱞ᱾ ᱦᱮᱢᱳᱥᱯᱷᱤᱭᱟᱨ, ᱱᱚᱜᱼᱚᱭ ᱡᱟᱦᱟᱸ ᱟᱵᱚᱣᱟᱜ ᱞᱟᱹᱭ ᱠᱮᱫᱟ, ᱱᱚᱰᱮ ᱞᱟᱹᱭ ᱫᱟᱭ ᱡᱮ ভূপৃষ্ঠ থেকে 80 কিমি পর্যন্ত অঞ্চলের বায়ুমণ্ডলে বিভিন্ন অনুপাত একই রকম থাকে বলে একে হোমোস্ফিয়ার বা সমমণ্ডল বলা হয়। ᱦᱟᱱᱟ ᱠᱚ ᱡᱮᱢᱚᱱ ᱟᱵᱚ ᱵᱚᱱ ᱯᱟᱲᱦᱟᱣ ᱠᱮᱫᱟ, ᱵᱷᱩᱯᱤᱥᱴᱷᱚ ᱠᱷᱚᱱ ᱯᱩᱨᱟᱹ 10,000 ᱠᱤᱢᱤ ᱯᱚᱨᱡᱚᱱᱛᱚ ᱟᱵᱚᱣᱟᱜ ᱱᱚᱣᱟ ᱵᱟᱭᱩᱢᱚᱱᱰᱚᱞ ᱨᱮᱱᱟᱜ ᱵᱤᱥᱛᱟᱨ ᱢᱮᱱᱟᱜᱼᱟ᱾ ᱟᱨ ᱱᱚᱣᱟ ᱦᱮᱢᱳᱥᱯᱷᱤᱭᱟᱨ ᱫᱚ ᱚᱠᱟ ᱠᱚ? ᱛᱟᱦᱞᱮ ᱵᱷᱩᱯᱤᱥᱴᱷᱚ ᱠᱷᱚᱱ ᱞᱟᱹᱭᱫᱟᱭ 80 ᱠᱤᱢᱤ ᱯᱚᱨᱡᱚᱱᱛᱚ ᱡᱟᱦᱟᱸ ᱠᱚ, ᱚᱱᱟ ᱦᱩᱭᱱᱟ ᱦᱮᱢᱳᱥᱯᱷᱤᱭᱟᱨ᱾ ᱚᱱᱟ ᱵᱷᱩᱯᱤᱥᱴᱷᱚ ᱠᱷᱚᱱ 80 ᱠᱤᱢᱤ ᱯᱚᱨᱡᱚᱱᱛᱚ ᱢᱚᱫᱽᱫᱷᱮ ᱛᱟᱦᱞᱮ ᱚᱠᱟ ᱠᱚ ᱥᱛᱚᱨ ᱢᱮᱱᱟᱜ ᱛᱟᱵᱚᱱᱟ? ᱴᱳᱯᱳᱥᱯᱷᱤᱭᱟᱨ ᱢᱮᱱᱟᱜ ᱛᱟᱵᱚᱱᱟ ᱟᱵᱚᱣᱟᱜ, ᱴᱳᱯᱳᱥᱯᱷᱤᱭᱟᱨ ᱢᱮᱱᱟᱜ ᱛᱟᱵᱚᱱᱟ, ᱥᱴᱨᱟᱴᱳᱥᱯᱷᱤᱭᱟᱨ ᱢᱮᱱᱟᱜ ᱛᱟᱵᱚᱱᱟ, ᱢᱮᱥᱳᱥᱯᱷᱤᱭᱟᱨ ᱢᱮᱱᱟᱜ ᱛᱟᱵᱚᱱᱟ᱾ ᱱᱚᱣᱟ ᱠᱚᱫᱚ ᱱᱚᱣᱟ ᱦᱮᱢᱳᱥᱯᱷᱤᱭᱟᱨ ᱵᱟ ᱥᱚᱢᱚᱢᱚᱱᱰᱚᱞ ᱨᱮᱱᱟᱜ ᱵᱷᱟᱜᱽ ᱵᱟ ᱦᱟᱹᱴᱤᱧ ᱢᱚᱫᱽᱫᱷᱮ ᱯᱟᱲᱟᱜᱼᱟ᱾ ᱱᱚᱣᱟ ᱠᱚᱨᱮ ᱪᱮᱫ ᱠᱚ ᱢᱮᱱᱟᱜᱼᱟ? ᱵᱤᱵᱷᱤᱱᱱᱚ ᱯᱨᱚᱠᱟᱨ ᱜᱮᱥᱤᱭᱚ ᱯᱚᱫᱟᱨᱛᱷᱚ ᱢᱮᱱᱟᱜᱼᱟ, ᱡᱚᱞᱤᱭᱚ ᱵᱟᱥᱯᱚ ᱢᱮᱱᱟᱜᱼᱟ, ᱡᱳᱭᱵᱚ ᱚᱡᱳᱭᱵᱚ ᱩᱯᱟᱫᱟᱱ ᱠᱚ ᱢᱮᱱᱟᱜᱼᱟ᱾ ᱟᱨ ᱦᱮᱴᱮᱨᱳᱥᱯᱷᱤᱭᱟᱨ ᱵᱟ ᱵᱤᱥᱚᱢᱚ ᱢᱚᱱᱰᱚᱞ, ᱛᱟᱨᱯᱚᱨ ᱡᱟᱦᱟᱸ 80 ᱠᱤᱢᱤ ᱯᱚᱨ 10,000 ᱠᱤᱢᱤ ᱯᱚᱨᱡᱚᱱᱛᱚ ᱡᱟᱦᱟᱸ ᱵᱤᱥᱛᱟᱨ, ᱦᱚᱸᱜᱼᱚ ᱱᱚᱣᱟ ᱦᱩᱭᱩᱜ ᱠᱟᱱ ᱛᱟᱵᱚᱱᱟ ᱦᱮᱴᱮᱨᱳᱥᱯᱷᱤᱭᱟᱨ ᱥᱛᱚᱨ᱾ ᱱᱚᱣᱟ ᱟᱵᱟᱨ ᱯᱩᱱᱭᱟ ᱦᱟᱹᱴᱤᱧ ᱛᱮᱠᱚ ᱦᱟᱹᱴᱤᱧ ᱮᱫᱟ, ᱟণᱵᱤᱠ ᱱᱟᱭᱴᱨᱳᱡᱮᱱ ᱥᱛᱚᱨ, ᱛᱟᱨᱯᱚᱨ ᱯᱟᱨᱚᱢᱟণᱵᱤᱠ ᱚᱠᱥᱤᱡᱮᱱ ᱥᱛᱚᱨ, ᱦᱤᱞᱤᱭᱟᱢ ᱥᱛᱚᱨ ᱟᱨ ᱦᱟᱭᱰᱨᱳᱡᱮᱱ ᱥᱛᱚᱨ᱾ ᱱᱚᱰᱮ ᱱᱟᱭᱴᱨᱳᱡᱮᱱ ᱥᱛᱚᱨ ᱨᱮᱱᱟᱜ ᱵᱤᱥᱛᱟᱨ ᱢᱮᱱᱟᱜ ᱛᱟᱵᱚᱱᱟ 80 ᱠᱤᱢᱤ ᱠᱷᱚᱱ 200 ᱠᱤᱢᱤ᱾ ᱛᱟᱨᱯᱚᱨ ᱱᱚᱰᱮ ᱛᱟᱨᱯᱚᱨ ᱯᱟᱨᱚᱢᱟণᱵᱤᱠ ᱚᱠᱥᱤᱡᱮᱱ ᱥᱛᱚᱨ ᱢᱮᱱᱟᱜ ᱛᱟᱵᱚᱱᱟ 200 ᱠᱷᱚᱱ 1100 ᱠᱤᱢᱤ᱾ ᱛᱟᱨᱯᱚᱨ ᱢᱮᱱᱟᱜ ᱛᱟᱵᱚᱱᱟ ᱦᱤᱞᱤᱭᱟᱢ ᱥᱛᱚᱨ, ᱡᱟᱦᱟᱸ 1100 ᱠᱷᱚᱱ 3500 ᱠᱤᱢᱤ ᱯᱚᱨᱡᱚᱱᱛᱚ ᱵᱤᱥᱛᱨᱤᱛᱚ᱾ ᱛᱟᱨᱯᱚᱨ ᱢᱮᱱᱟᱜ ᱛᱟᱵᱚᱱᱟ 3500 ᱠᱷᱚᱱ 10,000 ᱯᱚᱨᱡᱚᱱᱛᱚ᱾ ᱱᱚᱣᱟ ᱛᱟᱦᱚᱞᱮ ᱯᱩᱨᱟᱹ ᱵᱟᱭᱩᱢᱚᱱᱰᱚᱞ ᱨᱮᱱᱟᱜ ᱥᱛᱚᱨᱴᱟ ᱦᱩᱭᱱᱟ᱾ ᱱᱤᱱᱟᱹᱜᱴᱟ ᱡᱟᱦᱟᱸᱭᱟᱜ ᱵᱩᱡᱽᱛᱮ ᱡᱩᱫᱤ ᱚᱥᱩᱵᱤᱫᱷᱟ ᱦᱩᱭᱩᱜ ᱠᱟᱱ ᱛᱟᱯᱮᱭᱟ, ᱞᱟᱹᱭ ᱛᱟᱵᱚᱱᱟᱯᱮ᱾ ᱪᱚᱞᱚ ᱛᱟᱦᱚᱞᱮ ᱱᱮᱠᱥᱴ ᱯᱟᱨᱴ ᱵᱚᱱ ᱧᱮᱞ ᱞᱮᱜᱮ᱾ ᱱᱤᱛᱚᱜ ᱫᱚ ᱟᱵᱚ ᱯᱟᱲᱦᱟᱣ ᱟᱵᱚᱱ ᱢᱮᱜᱷ ᱥᱚᱢᱯᱚᱨᱠᱮ, ᱡᱟᱦᱟᱸ ᱫᱚ ᱤᱝᱞᱤᱥ ᱛᱮᱵᱚᱱ ᱢᱮᱛᱟᱜ ᱠᱟᱱᱟ ᱠᱞᱟᱣᱩᱰ᱾ এতে যে বায়ুতে ভাসমান জলীয় বাষ্প কোনো কারণে শীতল হলে অতি ক্ষুদ্র জলকণা বা তুষারকণায় পরিণত হয়ে বায়ুমণ্ডলের সূক্ষ্ম ধূলিকণায় আশ্রয় নিয়ে ভেসে বেড়ায়। বাতাসে ভাসমান এরূপ ছোট ছোট জলকণা বা তুষারকণাকে মেঘ বলে। ᱛᱟᱦᱚᱞᱮ ᱱᱚᱜᱼᱚᱭ ᱡᱮ ᱟᱵᱚᱣᱟᱜ ᱯᱨᱤᱛᱷᱤᱵᱤ ᱯᱤᱥᱴᱚ, ᱯᱨᱤᱛᱷᱤᱵᱤ ᱯᱤᱥᱴᱚ ᱨᱮ ᱯᱩᱠᱷᱨᱤ ᱠᱚ ᱢᱮᱱᱟᱜᱼᱟ, ᱱᱟᱹᱭ ᱠᱚ ᱢᱮᱱᱟᱜᱼᱟ, ᱱᱟᱞᱟ ᱠᱚ ᱢᱮᱱᱟᱜᱼᱟ, ᱥᱚᱢᱩᱫᱨᱚ ᱠᱚ ᱢᱮᱱᱟᱜ ᱛᱟᱵᱚᱱᱟ᱾ ᱵᱮᱲᱟᱣᱟᱜ ᱥᱤᱛᱩᱝ ᱛᱮ ᱪᱤᱠᱟᱹᱜ ᱠᱟᱱᱟ? ᱱᱚᱰᱮᱱᱟᱜ ᱫᱟᱜ ᱵᱟᱥᱯᱚᱜ ᱠᱟᱱᱟ᱾ ᱱᱚᱣᱟ ᱵᱟᱥᱯᱚ ᱠᱟᱛᱮ ᱪᱮᱛᱟᱱ ᱥᱮᱫ ᱨᱟᱠᱟᱵ ᱪᱟᱞᱟᱜ ᱠᱟᱱᱟ᱾ ᱱᱚᱜᱼᱚᱭ ᱡᱮ ᱵᱷᱟᱥᱚᱢᱟᱱ, ᱱᱚᱜᱼᱚᱭ ᱡᱮ ᱨᱟᱠᱟᱵ ᱪᱟᱞᱟᱜ ᱠᱟᱱᱟ, ᱵᱷᱟᱥᱚᱢᱟᱱ ᱡᱚᱞᱤᱭᱚ ᱵᱟᱥᱯᱚ ᱠᱚ ᱪᱮᱛᱟᱱ ᱨᱮ ᱪᱟᱞᱟᱣ ᱠᱟᱛᱮ ᱟᱵᱟᱨ ᱥᱤᱛᱚᱞᱚᱜ ᱠᱟᱱᱟ᱾ ᱥᱤᱛᱚᱞ ᱚᱨᱛᱷᱟᱛ ᱴᱷᱟᱱᱰᱟᱜ ᱠᱟᱱᱟ ᱵᱟ ᱚᱸᱰᱮ ᱵᱚᱨᱚᱯᱷ ᱨᱮ ᱯᱚᱨᱤᱱᱚᱛᱚᱜ ᱠᱟᱱᱟ᱾ ᱵᱚᱨᱚᱯᱷ ᱨᱮ ᱯᱚᱨᱤᱱᱚᱛᱚ ᱠᱟᱛᱮ ᱵᱟᱭᱩᱢᱚᱱᱰᱚᱞ ᱡᱟᱦᱟᱸ ᱴᱷᱟᱱᱰᱟᱜ ᱠᱟᱱᱟ, ᱴᱷᱟᱱᱰᱟ ᱠᱟᱛᱮ ᱟᱥᱛᱮ ᱟᱥᱛᱮ ᱪᱤᱠᱟᱹᱜ ᱠᱟᱱᱟ? ᱵᱟᱭᱩᱢᱚᱱᱰᱚᱞ ᱨᱮ ᱡᱟᱦᱟᱸ ᱟᱹᱰᱤ ᱨᱚᱠᱚᱢ ᱫᱷᱩᱞᱤᱠᱚᱱᱟ, ᱚᱨᱛᱷᱟᱛ ᱫᱷᱩᱲᱤ ᱠᱚ ᱟᱹᱪᱩᱨ ᱵᱟᱲᱟᱭ ᱠᱟᱱᱟ, ᱚᱴᱟᱝ ᱵᱟᱲᱟᱭ ᱠᱟᱱᱟ, ᱚᱱᱟ ᱠᱚ ᱢᱚᱫᱽᱫᱷᱮ ᱢᱮᱥᱟ ᱠᱟᱛᱮ ᱪᱤᱠᱟᱹᱜ ᱠᱟᱱᱟ? ᱚᱱᱟ ᱱᱚᱭ ᱛᱚᱨᱚᱞ ᱜᱮ ᱛᱟᱦᱮᱱ ᱠᱟᱱᱟ, ᱦᱟᱞᱠᱟ ᱛᱚᱨᱚᱞ ᱛᱟᱦᱮᱱ ᱠᱟᱱᱟ ᱵᱟ ᱠᱚᱴᱷᱤᱱ ᱛᱟᱦᱮᱱ ᱠᱟᱱᱟ᱾ ᱟᱨ ᱚᱱᱟ ᱪᱮᱛᱟᱱ ᱨᱮ ᱵᱷᱟᱥᱟᱣ ᱵᱟᱲᱟᱭ ᱠᱟᱱᱟ᱾ ᱚᱱᱮ ᱡᱮ ᱵᱷᱟᱥᱟᱣ ᱵᱟᱲᱟᱭ ᱠᱟᱱᱟ, ᱚᱱᱟ ᱠᱟᱹᱴᱤᱡ ᱠᱟᱹᱴᱤᱡ ᱢᱟᱱᱮ ᱚᱝᱥᱚ ᱛᱮ ᱵᱷᱟᱥᱟᱣ ᱵᱟᱲᱟᱭ ᱠᱟᱱᱟ, ᱚᱱᱟ ᱵᱷᱟᱥᱟᱣ ᱵᱟᱲᱟ ᱚᱝᱥᱚ ᱠᱚᱜᱮ ᱵᱟ ᱡᱚᱞᱚᱠᱚᱱᱟ ᱵᱟ ᱛᱩষᱟᱨ ᱠᱚᱱᱟ ᱠᱚ, ᱚᱱᱟ ᱠᱚᱜᱮ ᱟᱵᱚ ᱨᱤᱢᱤᱞ ᱵᱟ ᱢᱮᱜᱷ ᱵᱚᱱ ᱢᱮᱛᱟᱜ ᱠᱟᱱᱟ᱾ ᱱᱤᱛᱚᱜ ᱫᱚ ᱟᱵᱚ ᱵᱚᱱ ᱧᱮᱞ ᱞᱮᱜᱮ ᱢᱮᱜᱷ ᱨᱮᱱᱟᱜ ᱥᱨᱮᱱᱤ ᱵᱤᱵᱷᱟᱜᱽ᱾ ᱱᱚᱣᱟ ᱟᱵᱟᱨ ᱱᱚᱰᱮ ᱡᱮᱢᱚᱱ ᱵᱮᱥᱤ ᱩᱪᱪᱚᱛᱟᱨ ᱢᱮᱜᱷ, ᱵᱮᱥᱤ ᱩᱪᱪᱚᱛᱟᱨ ᱢᱮᱜᱷ, ᱱᱚᱰᱮ ᱡᱮᱢᱚᱱ ᱱᱚᱣᱟ ᱨᱮᱱᱟᱜ ᱜᱚᱲ ᱥᱚᱨᱵᱚᱱᱤᱢᱱᱚ ᱩᱪᱪᱚᱛᱟ ᱢᱮᱱᱟᱜᱼᱟ 20,000 ᱯᱷᱩᱴ᱾ 20,000 ᱯᱷᱩᱴ ᱱᱚᱣᱟ ᱢᱟᱱᱮ ᱡᱷᱚᱛᱚ ᱠᱷᱚᱱ ᱪᱮᱛᱟᱱ ᱨᱮ ᱱᱚᱣᱟ ᱨᱤᱢᱤᱞ ᱛᱟᱦᱮᱱᱟ᱾ ᱱᱚᱣᱟ ᱡᱮᱢᱚᱱ ᱥᱤᱨᱟᱥ ᱢᱮᱜᱷ, ᱱᱚᱰᱮ ᱞᱟᱹᱭᱫᱟᱭ সাদা রঙের স্বচ্ছ, এই মেঘ দেখতে অনেকটা হালকা পালকের মতো। ᱞᱟᱹᱭᱫᱟᱭ ᱡᱮ ᱱᱚᱣᱟ ᱨᱤᱢᱤᱞ ᱫᱚ ᱪᱮᱫ ᱞᱮᱠᱟ ᱧᱮᱞᱚᱜᱼᱟ? ᱡᱮ ᱦᱟᱞᱠᱟ ᱯᱟᱞᱚᱠ ᱞᱮᱠᱟ ᱧᱮᱞᱚᱜᱼᱟ᱾ এই মেঘ সাধারণত পরিষ্কার আবহাওয়াকে নির্দেশ করে। ᱱᱚᱣᱟ ᱨᱤᱢᱤᱞ ᱫᱚ ᱥᱟᱫᱷᱟᱨᱚᱱᱚᱛᱚ ᱞᱟᱹᱭᱫᱟᱭ ᱡᱮ ᱵᱷᱟᱜᱮ ᱟᱵᱚᱦᱟᱣᱟ ᱱᱤᱨᱫᱮᱥᱟᱭ᱾ সারা আকাশে এই মেঘ ঢাকা থাকলেও তার মধ্যে দিয়ে সূর্যকে দেখা যায়। এরা যখন একে অপরের সঙ্গে মিশে বন্ধনী তৈরি করে, তখন আবহাওয়া খারাপ হয়ে পড়ে। ᱛᱟᱦᱚᱞᱮ ᱡᱷᱚᱛᱚ ᱠᱷᱚᱱ ᱪᱮᱛᱟᱱ ᱨᱮ ᱢᱮᱱᱟᱜ ᱛᱟᱵᱚᱱᱟ ᱡᱟᱦᱟᱸ ᱨᱤᱢᱤᱞ, ᱚᱱᱟ ᱫᱚ ᱦᱩᱭᱮᱱ ᱛᱟᱵᱚᱱᱟ ᱱᱚᱣᱟ ᱟᱵᱚᱣᱟᱜ ᱥᱤᱨᱟᱥ ᱢᱮᱜᱷ᱾ ᱱᱚᱜᱼᱚᱭ ᱡᱮᱢᱚᱱ ᱦᱚᱸᱜᱼᱚ ᱱᱚᱣᱟ ᱪᱷᱚᱵᱤᱴᱟ ᱱᱚᱰᱮ ᱟᱵᱚ ᱵᱚᱱ ᱧᱮᱧᱟᱢ ᱮᱫᱟ, ᱥᱤᱨᱟᱥ ᱢᱮᱜᱷ ᱱᱚᱣᱟ ᱫᱚ᱾ ᱛᱟᱦᱞᱮ ᱪᱚᱞᱚ ᱮᱨᱯᱚᱨ ᱯᱚᱨᱮ ᱨᱮᱱᱟᱜ ᱵᱷᱟᱜᱽ ᱠᱚᱵᱚᱱ ᱧᱮᱞ ᱞᱮᱜᱮ᱾ ᱛᱟᱨᱯᱚᱨ ᱢᱮᱱᱟᱜ ᱛᱟᱵᱚᱱᱟ ᱡᱟᱦᱟᱸ ᱵᱮᱥᱤ ᱩᱪᱪᱚᱛᱟ ᱨᱮᱱᱟᱜ ᱨᱤᱢᱤᱞ ᱜᱮ, ᱚᱱᱟ ᱠᱚ ᱱᱚᱰᱮ ᱢᱮᱱᱟᱜᱼᱟ, ᱥᱤᱨᱳᱴᱟᱴᱟᱥ ᱢᱮᱱᱟᱜᱼᱟ, ᱥᱤᱨᱳᱴᱟᱴᱟᱥ ᱢᱮᱱᱟᱜ ᱛᱟᱵᱚᱱᱟ, ᱥᱤᱨᱳᱠᱤᱭᱩᱢᱩᱞᱟᱥ ᱢᱮᱱᱟᱜ ᱛᱟᱵᱚᱱᱟ᱾ ᱱᱚᱣᱟ ᱥᱤᱨᱳᱴᱟᱴᱟᱥ ᱵᱚᱱ ᱧᱮᱞ ᱞᱮᱜᱮ᱾ ᱞᱟᱹᱭᱫᱟᱭ যে পাতলা সাদা চাদরের মতো এই মেঘে ঢাকা আকাশ দুধের মতো সাদা দেখায়। ᱞᱟᱹᱭᱫᱟᱭ ᱡᱮ ᱛᱚᱣᱟ ᱞᱮᱠᱟ ᱥᱟᱫᱟ ᱜᱮ ᱧᱮᱞᱚᱜᱼᱟ᱾ শিরোট্যাটাস মেঘগুলি কম্বলের মতো দেখায়। ᱟᱵᱟᱨ ᱞᱟᱹᱭᱫᱟᱭ ᱡᱮ ᱱᱚᱣᱟ ᱫᱚ ᱠᱚᱢᱵᱚᱞ ᱞᱮᱠᱟ ᱦᱚᱸ ᱧᱮᱞᱚᱜᱼᱟ᱾ শিরোট্যাটাস মেঘগুলি কোনো বৃষ্টিপাত উৎপাদন করে না। ᱞᱟᱹᱭᱫᱟᱭ ᱡᱮ ᱱᱚᱣᱟ ᱨᱤᱢᱤᱞ ᱨᱮᱫᱚ ᱠᱳᱱᱳ ᱫᱟᱜ ᱡᱟᱹᱲᱤ ᱵᱟᱝ ᱦᱩᱭᱩᱜᱼᱟ᱾ ᱛᱟᱨᱯᱚᱨᱮᱱᱟᱜ ᱦᱩᱭᱩᱜ ᱠᱟᱱᱟ ᱥᱤᱨᱳᱠᱤᱭᱩᱢᱩᱞᱟᱥ᱾ সিরোকিউমুলাস ᱞᱟᱹᱭᱫᱟᱭ যে পেঁজা তুলোর মতো এই মেঘে ঢাকা আকাশ দেখতে অনেকটা ম্যাকারেল মাছের পিঠের মতো দেখায়, পিঠের মতো দেখায়। তাই এই মেঘে আকাশ ছেয়ে গেলে তাকে ম্যাকারেল আকাশ বলা হয়। সাধারণত এই মেঘ পরিষ্কার আবহাওয়াকে নির্দেশ করে। ᱱᱚᱜᱼᱚᱭ ᱛᱚᱨᱟ ᱱᱚᱣᱟ ᱡᱟᱦᱟᱸ ᱪᱷᱚᱵᱤᱴᱟ ᱢᱮᱱᱟᱜ ᱛᱟᱵᱚᱱᱟ, ᱱᱚᱣᱟ ᱦᱩᱭᱮᱱ ᱛᱟᱵᱚᱱᱟ ᱥᱤᱨᱳᱠᱤᱭᱩᱢᱩᱞᱟᱥ ᱨᱮᱱᱟᱜ ᱨᱤᱢᱤᱞ᱾ ᱛᱟᱨᱯᱚᱨ ᱦᱟᱱᱟ ᱫᱚ ᱚᱱᱟ ᱠᱚ ᱥᱤᱨᱟᱥ, ᱛᱟᱨᱯᱚᱨᱮ ᱥᱤᱨᱳᱴᱟᱴᱟᱥ, ᱥᱤᱨᱳᱠᱤᱭᱩᱢᱩᱞᱟᱥ, ᱱᱤᱭᱟᱹ ᱠᱚᱫᱚ ᱦᱩᱭᱱᱟ ᱵᱮᱥᱤ ᱩᱪᱪᱚᱛᱟ ᱨᱮᱱᱟᱜ᱾ ᱛᱟᱨᱯᱚᱨ ᱡᱟᱦᱟᱸ ᱢᱟᱡᱷᱟᱨᱤ ᱩᱪᱪᱚᱛᱟ ᱨᱮᱱᱟᱜ, ᱱᱚᱣᱟ ᱨᱮᱫᱚ ᱜᱚᱲ ᱩᱪᱪᱚᱛᱟ ᱛᱤᱱᱟᱹᱜ ᱛᱟᱦᱮᱱᱟ? 6500 ᱯᱷᱩᱴ ᱠᱷᱚᱱ 20,000 ᱯᱷᱩᱴ ᱯᱚᱨᱡᱚᱱᱛᱚ᱾ ᱱᱚᱰᱮ ᱢᱮᱱᱟᱜ ᱛᱟᱵᱚᱱᱟ ᱚᱞᱴᱳ ᱴᱮᱴᱟᱥ, ধূসর থেকে নীল রঙের এই মেঘ দেখতে অনেকটা তন্তুর মতো। এই মেঘের মধ্য দিয়ে সূর্যকে অনুজ্জ্বল দেখায়। ᱞᱟᱹᱭᱫᱟᱭ ᱡᱮ ᱱᱚᱣᱟ ᱨᱤᱢᱤᱞ ᱡᱚᱠᱷᱚᱱ ᱧᱮᱧᱟᱢᱚᱜᱼᱟ, ᱩᱱᱫᱚ ᱞᱟᱹᱭᱫᱟᱭ ᱡᱮ ᱟᱹᱰᱤ ᱥᱚᱢᱚᱭ ᱵᱮᱲᱟ ᱵᱟᱭ ᱧᱮᱧᱟᱢᱚᱜᱼᱟ, ᱟবছা ᱧᱮᱧᱟᱢᱚᱜᱼᱟᱭ᱾ সাধারণত এই মেঘে একটানা বৃষ্টিপাতের পূর্বাভাস দেয়। ᱛᱟᱦᱚᱞᱮ ᱮᱠᱴᱟᱱᱟ ᱢᱟᱱᱮ ᱢᱤᱫ ᱟᱛᱚᱢ ᱛᱮ ᱫᱟᱜ ᱦᱩᱭᱩᱜᱼᱟ, ᱚᱱᱠᱟ ᱱᱚᱣᱟ ᱨᱤᱢᱤᱞ ᱨᱮ, ᱱᱚᱣᱟ ᱨᱤᱢᱤᱞ ᱡᱩᱫᱤ ᱧᱮᱞᱚᱜᱼᱟ, ᱩᱱ ᱥᱚᱢᱚᱭ ᱫᱚ ᱢᱤᱫ ᱟᱛᱚᱢ ᱛᱮ ᱢᱟᱱᱮ ᱫᱟᱜ ᱡᱟᱹᱲᱤ ᱦᱩᱭᱩᱜᱼᱟ᱾ ᱛᱟᱨᱯᱚᱨ ᱟᱵᱚ ᱱᱮᱠᱥᱴ ᱯᱟᱨᱴ ᱵᱚᱱ ᱧᱮᱞ ᱞᱮᱜᱮ᱾ ᱱᱚᱣᱟ ᱢᱟᱡᱷᱟᱨᱤ ᱩᱪᱪᱚᱛᱟ ᱨᱮᱱᱟᱜ ᱨᱤᱢᱤᱞ ᱨᱮ ᱟᱨ ᱢᱤᱫᱴᱮᱱ ᱢᱮᱱᱟᱜ ᱛᱟᱵᱚᱱᱟ ᱱᱚᱣᱟ ᱚᱞᱴᱳ ᱠᱤᱭᱩᱢᱩᱞᱟᱥ᱾ চ্যাপ্টা গোলাকার সাদা থেকে ধূসর রঙের এই মেঘ আকাশের ঢেউয়ের মতো অবস্থান করে। এর ফাঁকে ফাঁকে নীল আকাশও দেখা যায়। ᱛᱟᱨᱯᱚᱨ ᱱᱤᱢᱱᱚ ᱩᱪᱪᱚᱛᱟ, ᱠᱚᱢ ᱩᱪᱪᱚᱛᱟ ᱨᱮᱱᱟᱜ ᱡᱟᱦᱟᱸ ᱨᱤᱢᱤᱞ ᱠᱚ ᱢᱮᱱᱟᱜ ᱛᱟᱵᱚᱱᱟ, ᱱᱚᱰᱮᱱᱟᱜ ᱜᱚᱲ ᱥᱚᱨᱵᱳচ্ᱪᱚ ᱩᱪᱪᱚᱛᱟ ᱦᱩᱭᱮᱱ ᱛᱟᱵᱚᱱᱟ 6500 ᱯᱷᱩᱴ᱾ ᱱᱚᱰᱮ ᱢᱮᱱᱟᱜ ᱛᱟᱵᱚᱱᱟ ᱥᱴᱨᱟᱴᱳ ᱠᱤᱭᱩᱢᱩᱞᱟᱥ᱾ ᱞᱟᱹᱭᱫᱟᱭ ᱡᱮ এই মেঘ দেখতে অনেকটা স্তূপের মতো এবং স্তরে স্তরে সাজানো থাকে। অনেক সময় দেখে মনে হয় স্তরগুলো যেন গড়িয়ে চলেছে। ᱦᱚᱸᱜᱼᱚᱭ ᱡᱮᱢᱚᱱ ᱦᱚᱸᱜᱼᱚ ᱱᱚᱣᱟ ᱪᱷᱚᱵᱤᱴᱟ, ᱱᱚᱰᱮ ᱡᱮᱢᱚᱱ ᱢᱚᱱᱮ ᱦᱩᱭᱩᱜ ᱠᱟᱱᱟ ᱡᱮ ᱥᱛᱚᱨ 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 ᱛᱮ ᱢᱟᱱᱮ ᱥᱟᱡᱟᱣ ᱢᱮᱱᱟᱜᱼᱟ᱾ ᱱᱚᱣᱟ ᱨᱤᱢᱤᱞ ᱨᱮᱱᱟᱜ ᱜᱮ ᱟᱨ ᱢᱤᱫᱴᱮᱱ ᱧᱩᱛᱩᱢ ᱦᱩᱭᱩᱜ ᱠᱟᱱᱟ ᱵᱩᱢᱯᱤ ᱠᱞᱟᱣᱩᱰ᱾ ᱛᱟᱨᱯᱚᱨ ᱢᱮᱱᱟᱜ ᱛᱟᱵᱚᱱᱟ ᱥᱴᱨᱮᱴᱟᱥ, সাদা থেকে ধূসর রঙের এই মেঘ সারা আকাশকে কুয়াশার মতো ঢেকে রাখে। পাহাড়ের উঁচু অংশে এই মেঘ জমলে পর্বতারোহী ও বিমান চালকদের খুব অসুবিধা হয়। এই মেঘে মাঝে মাঝে গুঁড়ি গুঁড়ি বৃষ্টি হয়। ᱞᱟᱹᱭᱫᱟᱭ ᱡᱮ ᱱᱚᱝᱠᱟ ᱨᱤᱢᱤᱞ ᱡᱩᱫᱤ ᱧᱮᱞᱚᱜᱼᱟ, ᱚᱸᱰᱮ ᱫᱚ ᱠᱟᱹᱴᱤᱡ ᱠᱟᱹᱴᱤᱡ ᱜᱩᱸᱲᱤ ᱜᱩᱸᱲᱤ, ᱢᱟᱱᱮ ᱡᱷᱤᱢ ᱡᱷᱤᱢ ᱠᱟᱛᱮ ᱫᱟᱜᱟᱭ᱾ ᱟᱨ ᱯᱨᱚᱪᱚᱱᱰᱚ ᱠᱩᱣᱟᱥᱟ ᱴᱟᱭᱤᱯ ᱞᱮᱠᱟ ᱧᱮᱞᱚᱜᱼᱟ᱾ ᱛᱚ ᱞᱟᱹᱭᱫᱟᱭ ᱡᱮ ᱯᱚᱨᱵᱚᱛ ᱨᱮ ᱡᱟᱦᱟᱸᱭ ᱠᱚ ᱫᱮᱡᱚᱜᱼᱟ, ᱩᱱᱠᱩᱣᱟᱜ ᱚᱥᱩᱵᱤᱫᱷᱟ ᱦᱩᱭᱩᱜ ᱛᱟᱠᱚᱣᱟ, ᱯᱚᱨᱵᱚᱛᱟᱨᱳᱦᱤ ᱡᱟᱦᱟᱸᱭ, ᱩᱱᱠᱩᱣᱟᱜ ᱟᱹᱰᱤ ᱚᱥᱩᱵᱤᱫᱷᱟ ᱦᱩᱭᱩᱜᱼᱟ᱾ ᱛᱟᱨᱯᱚᱨ ᱱᱚᱣᱟ ᱱᱤᱢᱱᱚ ᱩᱪᱪᱚᱛᱟ ᱨᱮᱱᱟᱜ ᱜᱮ ᱢᱮᱱᱟᱜ ᱛᱟᱵᱚᱱᱟ ᱟᱵᱚᱣᱟᱜ ᱱᱤᱢᱵᱳ ᱴᱮᱴᱟᱥ᱾ ᱞᱟᱹᱭᱫᱟᱭ ᱡᱮ ঘন পুরু ধূসর থেকে কালো রঙের এই মেঘ খারাপ আবহাওয়াকে নির্দেশ করে। ᱞᱟᱹᱭᱫᱟᱭ ᱡᱮ ᱱᱚᱝᱠᱟ ᱨᱤᱢᱤᱞ ᱡᱩᱫᱤ ᱧᱮᱞᱚᱜᱼᱟ, ᱦᱚᱸᱜᱼᱚᱭ ᱛᱚᱨᱟ ᱱᱚᱣᱟ ᱪᱷᱚᱵᱤᱴᱟ, ᱱᱚᱝᱠᱟ ᱨᱤᱢᱤᱞ ᱡᱩᱫᱤ ᱧᱮᱞᱚᱜᱼᱟ, ᱱᱚᱣᱟ ᱫᱚ ᱠᱷᱟᱨᱟᱯ ᱟᱵᱚᱦᱟᱣᱟ ᱱᱤᱨᱫᱮᱥᱟᱭ᱾ ᱟᱨ ᱞᱟᱹᱭᱫᱟᱭ ᱡᱮ ᱱᱚᱝᱠᱟ ᱨᱤᱢᱤᱞ ᱧᱮᱞ ᱞᱮᱱᱠᱷᱟᱱ ᱢᱤᱫ ᱴᱟᱱᱟ ᱫᱟᱜ ᱡᱟᱹᱲᱤ ᱦᱩᱭᱩᱜᱼᱟ᱾ ᱛᱟᱨᱯᱚᱨ ᱢᱮᱱᱟᱜ ᱛᱟᱵᱚᱱᱟ ᱩᱞᱚᱢᱵᱚ ᱢᱮᱜᱷ᱾ ᱱᱚᱣᱟ ᱨᱮᱱᱟᱜ ᱥᱚᱨᱵᱚᱱᱤᱢᱱᱚ ᱩᱪᱪᱚᱛᱟ ᱦᱩᱭᱩᱜ ᱠᱟᱱᱟ 1600 ᱯᱷᱩᱴ ᱢᱚধ্যᱮ᱾ ᱱᱚᱰᱮ ᱢᱮᱱᱟᱜᱼᱟ কিউমুলাস, পুরু ঘন এই মেঘের উলম্ব বিস্তার দেখা যায়। ᱞᱟᱹᱭᱫᱟᱭ ᱡᱮ উপরিভাগের আকার অনেকটা ফুলকপির মতো। ᱞᱟᱹᱭᱫᱟᱭ উপরিভাগ ᱚᱨᱛᱷᱟᱛ ᱪᱮᱛᱟᱱ ᱴᱟ ᱚᱱᱮᱠᱴᱟ ᱯᱷᱩᱞᱠᱚᱯᱤ ᱞᱮᱠᱟ ᱦᱚᱞᱮᱣ ᱛᱚᱞᱚᱫᱮᱥ সমতল, ᱞᱟᱛᱟᱨ ᱫᱚ সমতল ᱜᱮᱭᱟ ᱞᱟᱹᱭᱫᱟᱭ᱾ বেশ উঁচু নীল রং, কালো হলেও উপরিভাগের রং সাদা, সাধারণত পরিষ্কার আবহাওয়াকে নির্দেশ করে। ᱞᱟᱹᱭᱫᱟᱭ ᱡᱮ ᱱᱚᱣᱟ ᱨᱤᱢᱤᱞ ᱫᱚ ᱡᱟᱦᱟᱸ ᱵᱷᱟᱜᱮ ᱟᱵᱚᱦᱟᱣᱟ ᱚᱱᱟ ᱱᱤᱨᱫᱮᱥᱟᱭ, ᱡᱮ ᱫᱟᱜ ᱠᱚ ᱵᱟᱝ ᱦᱩᱭᱩᱜᱼᱟ ᱚᱱᱟ ᱤঙ্ᱜᱤᱛ ᱮᱢᱟᱭ᱾ ᱛᱟᱨᱯᱚᱨ ᱱᱚᱣᱟ ᱩᱞᱚᱢᱵᱚ ᱢᱮᱜᱷ ᱨᱮᱱᱟᱜ ᱜᱮ ᱟᱨ ᱢᱤᱫᱴᱮᱱ ᱦᱟᱹᱴᱤᱧ ᱢᱮᱱᱟᱜ ᱛᱟᱵᱚᱱᱟ, কিউমুলাস। অনেকটা গম্বুজের মতো দেখতে। এই মেঘ সাদা, ধূসর, কালো রঙের হয়। ᱞᱟᱹᱭᱫᱟᱭ ᱡᱮ ᱱᱚᱣᱟ ᱨᱤᱢᱤᱞ ᱫᱚ ᱥᱟᱫᱟ ᱫᱷᱩᱥᱚᱨ ᱦᱚᱸ ᱦᱩᱭᱩᱜ ᱜᱮᱭᱟ, ᱟᱵᱟᱨ ᱦᱮᱸᱫᱮ ᱨᱚᱝ ᱦᱚᱸ ᱦᱩᱭᱩᱜ ᱜᱮᱭᱟ᱾ সাধারণত ভূপৃষ্ঠ সংলগ্ন বাহুস্তর থেকে প্রায় 12,000 ফুট পর্যন্ত এই মেঘের উলম্ব বিস্তার দেখা যায়। উপর দিকে চ্যাপ্টা, উত্তর দেশে প্রায় সমতল। কিউমুলোনিম্বাস মেঘে বজ্রপাত সহ ভীষণ ঝড় বৃষ্টি হয়। ᱛᱟᱦᱞᱮ ᱚᱠᱟ ᱨᱤᱢᱤᱞ ᱨᱮ ᱵᱚᱡᱽᱨᱚᱯᱟᱛ ᱥᱚᱦᱚ ᱡᱳᱨ ᱫᱟᱜ ᱡᱟᱹᱲᱤ ᱵᱟ ᱦᱚᱭ ᱠᱚ ᱦᱩᱭᱩᱜᱼᱟ? ᱛᱟᱦᱞᱮ ᱱᱚᱣᱟ ᱠᱤᱭᱩᱢᱩᱞᱳᱱᱤᱢᱵᱟᱥ ᱨᱤᱢᱤᱞ ᱨᱮ᱾ ᱟᱨ ᱱᱚᱣᱟ ᱨᱤᱢᱤᱞ ᱨᱮᱱᱟᱜ ᱜᱮ ᱟᱨ ᱢᱤᱫᱴᱮᱱ ᱧᱩᱛᱩᱢ ᱦᱩᱭᱩᱜ ᱠᱟᱱᱟ ᱵᱚᱡᱽᱨᱚ ᱢᱮঘ᱾ অনেক সময় এই মেঘ থেকে শিলাবৃষ্টিও হতে দেখা যায়। ᱞᱟᱹᱭᱫᱟᱭ ᱡᱮ ᱟᱹᱰᱤ ᱥᱚᱢᱚᱭ ᱱᱚᱣᱟ ᱨᱤᱢᱤᱞ ᱠᱷᱚᱱ ᱜᱮ ᱟᱵᱟᱨ ᱡᱟᱦᱟᱸ ᱟᱵᱚ ᱟᱨᱮᱞ ᱵᱚᱱ ᱞᱟᱹᱭᱫᱟ, ᱚᱱᱟ ᱦᱚᱸ ᱦᱩᱭᱩᱜᱼᱟ᱾ ᱱᱤᱱᱟᱹᱜᱴᱟ ᱡᱟᱦᱟᱸᱭᱟᱜ ᱡᱩᱫᱤ ᱵᱩᱡᱽᱛᱮ ᱚᱥᱩᱵᱤᱫᱷᱟ ᱦᱩᱭ ᱠᱟᱱ ᱛᱟᱯᱮᱭᱟ, ᱞᱟᱹᱭ ᱛᱟᱵᱚᱱᱟᱯᱮ᱾ ᱪᱚᱞᱚ ᱛᱟᱦᱚᱞᱮ ᱱᱮᱠᱥᱴ ᱯᱟᱨᱴ ᱵᱚᱱ ᱧᱮᱞ ᱞᱮᱜᱮ᱾ ᱵᱤᱥᱴᱤᱯᱟᱛ ᱚᱨᱛᱷᱟᱛ ᱫᱟᱜ ᱡᱟᱹᱲᱤ ᱫᱚ ᱪᱮᱫ ᱠᱟᱱᱟ, ᱚᱱᱟ ᱵᱚᱱ ᱧᱮᱞᱟ ᱟᱵᱚ ᱱᱤᱛᱚᱜ ᱫᱚ᱾ ᱞᱟᱹᱭᱫᱟᱭ ᱡᱮ জলীয় বাষ্প পূর্ণ হালকা বায়ু উপরে উঠে শীতলতার সংস্পর্শে ঘনীভূত হওয়ার ফলে ক্ষুদ্র ক্ষুদ্র জলকণার সৃষ্টি করে। ওই জলকণাগুলি বায়ুতে ভাসমান ধূলিকণাকে আশ্রয় করে মেঘের সৃষ্টি করে। মেঘ থেকে জলকণাগুলি মাধ্যাকর্ষণ শক্তির প্রভাবে জলের ফোঁটার আকারে ভূপৃষ্ঠে পতিত হয়। মেঘ থেকে ভূপৃষ্ঠে পতিত এই জলবিন্দুগুলি বৃষ্টিপাত নামে পরিচিত হয়। ᱱᱚᱜᱼᱚᱭ ᱡᱮ ᱟᱵᱚᱣᱟᱜ ᱯᱩᱠᱷᱨᱤ ᱠᱚ ᱢᱮᱱᱟᱜᱼᱟ, ᱱᱟᱹᱭ ᱱᱟᱞᱟ ᱥᱟᱜᱚᱨ ᱠᱚ ᱢᱮᱱᱟᱜ ᱛᱟᱵᱚᱱᱟ, ᱵᱮᱲᱟᱣᱟᱜ ᱥᱤᱛᱩᱝ ᱛᱮ ᱱᱚᱰᱮᱱᱟᱜ ᱫᱟᱜ ᱵᱟᱥᱯᱚᱜ ᱠᱟᱱ ᱛᱟᱵᱚᱱᱟ᱾ ᱱᱚᱰᱮᱱᱟᱜ ᱫᱟᱜ ᱵᱟᱥᱯᱚ ᱠᱟᱛᱮ ᱪᱤᱠᱟᱹᱜ ᱠᱟᱱᱟ? ᱪᱮᱛᱟᱱ ᱨᱟᱠᱟᱵ ᱪᱟᱞᱟᱜ ᱠᱟᱱᱟ᱾ ᱚᱸᱰᱮ ᱟᱵᱟᱨ ᱴᱷᱟᱱᱰᱟ ᱵᱟᱭᱩᱣᱟᱜ ᱥᱚᱝᱥᱯᱚᱨᱥᱚ ᱛᱮ ᱚᱸᱰᱮ ᱚᱱᱟ ᱠᱚ ᱪᱤᱠᱟᱹᱜ ᱠᱟᱱᱟ ᱡᱮ ᱫᱷᱩᱞᱤ ᱠᱚণᱟ ᱥᱚᱸᱜᱮ ᱢᱮᱥᱟ ᱠᱟᱛᱮ ᱨᱤᱢᱤᱞ ᱛᱳᱭᱨᱤᱭᱮᱱ ᱛᱟᱵᱚᱱᱟ᱾ ᱟᱨ ᱟᱵᱚ ᱱᱚᱰᱮ ᱢᱮᱱᱟᱜ ᱛᱟᱵᱚᱱᱟ ᱢᱚᱫᱽᱫᱷᱟᱠᱚᱨᱥᱚᱱ ᱥᱚᱠᱛᱤ ᱨᱮᱱᱟᱜ ᱴᱟᱱ ᱛᱮ ᱱᱚᱣᱟ ᱨᱤᱢᱤᱞ ᱠᱷᱚᱱ ᱜᱮ ᱡᱚᱠᱷᱚᱱ ᱫᱟᱜ ᱡᱟᱹᱲᱤ ᱦᱩᱭᱩᱜ ᱠᱟᱱᱟ, ᱚᱱᱟ ᱫᱟᱜ ᱡᱟᱹᱲᱤ ᱟᱵᱚ ᱱᱚᱣᱟ ᱯᱨᱤᱛᱷᱤᱵᱤ ᱯᱨᱤᱥᱴᱷᱚ ᱨᱮ ᱦᱮᱡ ᱠᱟᱛᱮ ᱯᱳᱸᱪᱷᱟᱜ ᱠᱟᱱᱟ, ᱛᱚᱠᱷᱚᱱ ᱜᱮ ᱟᱵᱚ ᱵᱚᱱ ᱢᱮᱱᱫᱟ ᱚᱱᱟ ᱫᱚ ᱵᱤᱥᱴᱤᱯᱟᱛ ᱵᱟ ᱫᱟᱜ ᱡᱟᱹᱲᱤ ᱠᱟᱱᱟ᱾ ᱛᱟᱦᱞᱮ ᱵᱤᱥᱴᱤᱯᱟᱛ ᱟᱵᱚᱣᱟᱜ ᱢᱮᱱᱟᱜ, ᱚᱱᱟ ᱟᱵᱟᱨ ᱯᱮᱭᱟ ᱦᱟᱹᱴᱤᱧ ᱛᱮᱵᱚᱱ ᱦᱟᱹᱴᱤᱧ ᱫᱟ᱾ ᱯᱚᱨᱤᱪᱚᱞᱚᱱ ᱵᱤᱥᱴᱤ, ᱯᱚᱨᱤᱪᱚᱞᱚᱱ ᱵᱤᱥᱴᱤ, ᱥᱚৈᱞᱳৎক্ষেপ ᱵᱤᱥᱴᱤ ᱟᱨ ᱜᱷᱩᱨᱱᱚᱵᱟᱛ ᱵᱤᱥᱴᱤ᱾ ᱱᱚᱰᱮ ᱛᱟᱦᱞᱮ ᱯᱚᱨᱤᱪᱚᱞᱚᱱ ᱵᱤᱥᱴᱤ, ᱯᱚᱨᱤᱪᱚᱞᱚᱱ ᱵᱤᱥᱴᱤ ᱫᱚ ᱪᱮᱫ ᱠᱟᱱᱟ? ᱱᱚᱜᱼᱚᱭ ᱡᱮ ᱟᱵᱚ ᱵᱚᱱ ᱞᱟᱹᱭ ᱠᱮᱫᱟ ᱡᱮ ᱵᱤᱥᱴᱤᱯᱟᱛ ᱵᱟ ᱫᱟᱜ ᱡᱟᱹᱲᱤ ᱪᱮᱠᱟ ᱠᱟᱛᱮ ᱦᱩᱭᱩᱜ ᱠᱟᱱᱟ᱾ ᱱᱚᱜᱼᱚᱭ ᱥᱩᱨᱡᱮᱨ ᱩᱛᱛᱟᱯᱮ ᱞᱟᱹᱭᱫᱟᱭ ᱵᱷূᱯᱨᱤᱥᱴᱷᱮᱨ ᱥᱚᱢᱩᱫᱨᱚ, ᱱᱚᱫᱤ, ᱯᱩᱠᱩᱨ, ᱠᱷᱟᱞ, ᱵᱤᱞ, ᱱᱚᱣᱟ ᱠᱷᱚᱱ ᱡᱚᱞᱤᱭᱚ ᱵᱟᱥᱯᱚ ᱯᱚᱨᱤᱱᱚᱛᱚᱜ ᱠᱟᱱᱟ᱾ ᱞᱟᱹᱭᱫᱟᱭ ᱛᱟᱨᱯᱚᱨ ᱥᱟᱫᱷᱟᱨᱚᱱᱛᱚ ᱵᱟᱭᱩᱨ ᱛᱩᱞᱚᱱᱟᱭ ᱡᱚᱞᱤᱭᱚ ᱵᱟᱥᱯᱚ ᱦᱟᱞᱠᱟ ᱵᱚᱞᱮ ᱚᱱᱟ ᱪᱮᱛᱟᱱ ᱥᱮᱫ ᱨᱟᱠᱟᱵ ᱪᱟᱞᱟᱜ ᱠᱟᱱᱟ᱾ ᱪᱮᱛᱟᱱ ᱥᱮᱫ ᱨᱟᱠᱟᱵ ᱪᱟᱞᱟᱣ ᱠᱟᱛᱮ ᱪᱮᱛᱟᱱ ᱨᱮ ᱵᱟᱭᱩᱢᱚᱱᱰᱚᱞ ᱨᱮᱱᱟᱜ ᱥᱚᱝᱥᱯᱚᱨᱥᱮ ᱴᱷᱟᱱᱰᱟ ᱵᱟᱭᱩᱣᱟᱜ ᱥᱚᱝᱥᱯᱚᱨᱥᱚ ᱛᱮ ᱜᱷᱚᱱᱤᱵᱷᱚᱵᱚᱱᱮᱨ ᱯᱷᱚᱞᱮ, ᱜᱷᱚᱱᱤᱵᱷᱚᱵᱚᱱ ᱫᱚ ᱛᱟᱦᱞᱮ ᱪᱮᱫ ᱠᱟᱱᱟ? ᱱᱚᱜᱼᱚᱭ ᱡᱮ ᱵᱟᱥᱯᱚ ᱪᱟᱞᱟᱜ ᱠᱟᱱᱟ, ᱚᱱᱟ ᱠᱚᱜᱮ ᱛᱚᱨᱚᱞᱚᱜ ᱠᱟᱱᱟ ᱵᱟ ᱠᱚᱴᱷᱤᱱᱚᱜ ᱠᱟᱱᱟ᱾ জলীয় বাষ্প ক্ষুদ্র ক্ষুদ্র জলকণায় পরিণত হয় ও বাতাসের ধূলিকণাকে, ᱚᱨᱛᱷᱟᱛ ᱫᱷᱩᱲᱤ ᱠᱚ ᱥᱚᱸᱜᱮ ᱢᱮᱥᱟ ᱠᱟᱛᱮ, ᱱᱚᱜᱼᱚᱭ ᱡᱮ ᱟᱵᱚᱣᱟᱜ ᱵᱟᱛᱟᱥ ᱨᱮ ᱟᱹᱰᱤ, ᱢᱟᱱᱮ, ᱫᱷᱩᱞᱳ ᱵᱟᱞᱤ ᱩᱰᱟᱹᱣ ᱵᱟᱲᱟᱭ ᱠᱟᱱᱟ, ᱟᱵᱚ ᱫᱚ ᱵᱟᱝᱵᱚᱱ ᱧᱮᱞ ᱧᱟᱢ ᱮᱫᱟ, ᱠᱤᱱᱛᱩ ᱟᱵᱚ ᱡᱩᱫᱤ ᱚᱱᱟ ᱫᱩᱨᱵᱤᱱ ᱵᱟ ᱤᱭᱟᱹ ᱡᱤᱱᱤᱥ ᱫᱤᱭᱮ ᱧᱮᱞᱟᱵᱚᱱ, ᱩᱱᱫᱚ ᱟᱵᱚ ᱧᱮᱧᱟᱢᱟᱵᱚᱱ ᱡᱮ ᱱᱚᱣᱟ ᱟᱵᱚᱣᱟᱜ ᱵᱟᱭᱩᱢᱚᱱᱰᱚᱞ ᱨᱮ ᱯᱨᱚᱪᱩᱨ ᱫᱷᱩᱲᱤ ᱵᱟᱹᱞᱤ ᱚᱴᱟᱝ ᱵᱟᱲᱟᱭ ᱠᱟᱱᱟ, ᱠᱤᱱᱛᱩ ᱟᱵᱚ ᱱᱚᱣᱟ ᱟᱵᱚᱣᱟᱜ ᱱᱚᱣᱟ ᱢᱮᱫ ᱛᱮᱫᱚ ᱵᱟᱝᱵᱚᱱ ᱧᱮᱧᱟᱢᱟ᱾ ᱞᱟᱹᱭᱫᱟᱭ ᱡᱮ ᱚᱱᱟ ᱫᱷᱩᱞᱤᱠᱚᱬᱟ ᱠᱚ ᱟᱥᱨᱚᱭ ᱠᱟᱛᱮ ᱜᱮ ᱨᱤᱢᱤᱞ ᱛᱳᱭᱨᱤᱜ ᱠᱟᱱᱟ ᱚᱸᱰᱮ᱾ ᱮᱨᱯᱚᱨ ᱟᱵᱚᱣᱟᱜ ᱯᱨᱤᱛᱷᱤᱵᱤ ᱯᱨᱤᱥᱴᱷᱚ ᱨᱮ ᱞᱟᱹᱭᱫᱟᱭ ᱱᱚᱜᱼᱚᱭ ᱡᱮ ᱢᱚᱫᱽᱫᱷᱟᱠᱚᱨᱥᱚᱱ ᱥᱚᱠᱛᱤ ᱢᱮᱱᱟᱜ ᱛᱟᱵᱚᱱᱟ, ᱚᱱᱟ ᱨᱮᱱᱟᱜ ᱴᱟᱱ ᱛᱮ ᱡᱚᱠᱷᱚᱱ ᱞᱟᱹᱭᱫᱟᱭ ᱡᱮ ᱫᱟᱜ ᱡᱟᱹᱲᱤ ᱦᱩᱭᱩᱜ ᱠᱟᱱᱟ, ᱩᱱ ᱦᱩᱭᱱᱟ ᱵᱤᱥᱴᱤᱯᱟᱛ ᱦᱩᱭᱩᱜ ᱠᱟᱱᱟ᱾ ᱦᱚᱸᱜᱼᱚ ᱱᱚᱣᱟ ᱵᱤᱥᱴᱤᱯᱟᱛ ᱜᱮ ᱡᱚᱠᱷᱚᱱ ᱞᱟᱹᱭᱫᱟᱭ ᱡᱮ ᱡᱚᱞᱮᱨ ᱯᱷᱳᱸᱴᱟᱨ ᱟᱠᱟᱨᱮ ঝরঝর করে, ᱢᱟᱱᱮ ᱟᱹᱰᱤ ᱡᱳᱨ ᱛᱮ ᱟᱵᱚᱣᱟᱜ ᱱᱚᱣᱟ ᱯᱨᱤᱛᱷᱤᱵᱤ ᱯᱨᱤᱥᱴᱷᱚ ᱨᱮ ᱫᱟᱜ ᱦᱩᱭᱩᱜ ᱠᱟᱱᱟ, ᱚᱨᱛᱷᱟᱛ ᱫᱟᱜ ᱡᱟᱹᱲᱤ ᱦᱩᱭᱩᱜ ᱠᱟᱱᱟ, ᱚᱱᱟᱜᱮ ᱩᱱ ᱥᱚᱢᱚᱭ ᱚᱱᱟ ᱜᱮᱵᱚᱱ ᱢᱮᱛᱟᱜ ᱠᱟᱱᱟ ᱯᱚᱨᱤᱪᱚᱞᱚᱱ ᱵᱤᱥᱴᱤᱯᱟᱛ᱾ ᱟᱨ ᱱᱚᱣᱟ ᱯᱚᱨᱤᱪᱚᱞᱚᱱ ᱵᱤᱥᱴᱤᱯᱟᱛ ᱫᱚ ᱚᱠᱟᱨᱮ ᱦᱩᱭᱩᱜ ᱠᱟᱱᱟ? ᱞᱟᱹᱭᱫᱟᱭ ᱱᱤᱨᱚᱠᱠᱷᱤᱭᱚ ᱚᱧᱪᱚᱞᱮ ᱥᱟᱨᱟ ᱵᱚᱪᱷᱚᱨ ᱫᱷᱚᱨᱮ ᱵᱤᱠᱮᱞᱮᱨ ᱫᱤᱠᱮ ᱮᱭ ᱵᱤᱥᱴᱤ ᱦᱚᱭ᱾ ᱱᱤᱨᱚᱠᱠᱷᱤᱭᱚ ᱚᱧᱪᱚᱞ ᱨᱮ ᱦᱩᱭᱩᱜ ᱠᱟᱱ ᱛᱟᱵᱚᱱᱟ ᱱᱚᱣᱟ ᱵᱤᱥᱴᱤᱯᱟᱛ᱾ ᱛᱟᱨᱯᱚᱨ 2 ᱱᱚᱢᱵᱚᱨ ᱨᱮ ᱟᱵᱚᱣᱟᱜ ᱢᱮᱱᱟᱜ ᱛᱟᱵᱚᱱᱟ ᱥᱚৈᱞᱳৎক্ষᱮᱯ ᱵᱤᱥᱴᱤᱯᱟᱛ ᱵᱟ ᱳᱨᱳᱜᱨᱟᱯᱷᱤᱠ ᱚᱨ ᱨᱤᱞᱤᱯᱷ ᱨᱮᱱᱯᱷᱚᱞ ᱡᱟᱦᱟᱸ ᱵᱚᱱ ᱢᱮᱛᱟᱜ ᱠᱟᱱᱟ᱾ ᱱᱚᱰᱮ ᱞᱟᱹᱭᱫᱟᱭ ᱡᱮ ᱡᱚᱞᱤᱭᱚ ᱵᱟষ্ᱯᱚᱯূর্ণ আর্দ্র বায়ু ভূপৃষ্ঠের উপর দিয়ে প্রবাহিত হওয়ার সময়, ᱡᱚᱞᱤᱭᱚ ᱵᱟᱥᱯᱚᱯᱩᱨᱱᱚ ᱵᱟᱭᱩ ᱞᱟᱹᱭᱫᱟᱭ ᱱᱚᱣᱟ ᱵᱷᱩᱯᱨᱤᱥᱴᱷᱚ ᱪᱮᱛᱟᱱ ᱛᱮ ᱡᱚᱠᱷᱚᱱ ᱪᱟᱞᱟᱜ ᱠᱟᱱᱟ, ᱞᱟᱹᱭᱫᱟᱭ ᱡᱮ ᱦᱚᱣᱟᱨ ᱥᱚᱢᱚᱭ ᱵᱟᱭᱩ ᱯᱨᱚᱵᱟᱦᱮᱨ ᱜᱚᱛᱤᱯᱚᱛᱷᱮ ᱩᱸᱪᱩ ᱯᱟᱦᱟᱲ ᱵᱟ ᱯᱚᱨᱵᱚᱛ, ᱡᱚᱠᱷᱚᱱ ᱦᱚᱸᱜᱼᱚᱭ ᱵᱟᱭᱩ ᱠᱚ ᱪᱮᱛᱟᱱ ᱥᱮᱫ ᱨᱟᱠᱟᱵ ᱪᱟᱞᱟᱜ ᱠᱟᱱᱟ, ᱩᱱ ᱥᱚᱢᱚᱭ ᱞᱟᱹᱭᱫᱟᱭ ᱡᱮ ᱡᱩᱫᱤ ᱩᱸᱪᱩ ᱯᱟᱦᱟᱲ ᱵᱟ ᱯᱚᱨᱵᱚᱛ, ᱢᱟᱞᱚᱵᱷᱩᱢᱤ, ᱱᱚᱣᱟ ᱠᱚ ᱡᱚᱠᱷᱚᱱ ᱛᱟᱦᱮᱱ ᱠᱟᱱᱟ, ᱚᱱᱟ ᱚᱸᱰᱮ ᱵᱟᱫᱷᱟ ᱧᱟᱢᱫᱟᱭ᱾ ᱵᱟᱫᱷᱟ ᱧᱟᱢ ᱠᱟᱛᱮ ᱞᱟᱹᱭᱫᱟᱭ ᱡᱮ ᱯᱟᱦᱟᱲ, ᱯᱚᱨᱵᱚᱛ, ᱢᱟᱞᱚᱵᱷᱩᱢᱤᱨ ᱱᱚᱣᱟ, ᱚᱱᱟ ᱠᱚᱨᱮᱱᱟᱜ ᱜᱟ ᱵᱮᱭᱮ, ᱚᱨᱛᱷᱟᱛ ᱚᱱᱟ ᱠᱚ ᱯᱟᱥ ᱛᱮ ᱡᱚᱠᱷᱚᱱ ᱥᱚᱡᱟ ᱪᱮᱛᱟᱱ ᱥᱮᱫ ᱨᱟᱠᱟᱵ ᱪᱟᱞᱟᱜ ᱠᱟᱱᱟᱭ, ᱪᱮᱛᱟᱱ ᱨᱮ ᱪᱟᱞᱟᱣ ᱠᱟᱛᱮ ᱪᱮᱫ ᱦᱩᱭᱩᱜ ᱠᱟᱱᱟ? ᱥᱤᱛᱚᱞ ᱵᱟᱭᱩᱣᱟᱜ ᱥᱚᱝᱥᱯᱚᱨᱥᱚ ᱛᱮ ᱚᱸᱰᱮ ᱜᱷᱚᱱᱤᱵᱷᱩᱛᱚᱜ ᱠᱟᱱᱟ, ᱚᱨᱛᱷᱟᱛ ᱚᱸᱰᱮ ᱟᱵᱟᱨ ᱛᱚᱨᱚᱞᱚᱜ ᱠᱟᱱᱟ ᱵᱟ ᱚᱸᱰᱮ ᱠᱚᱴᱷᱤᱱᱚᱜ ᱠᱟᱱᱟ᱾ ᱚᱱᱠᱟ ᱠᱟᱛᱮ ᱡᱟᱦᱟᱸ ᱯᱨᱚᱛᱤᱵᱟᱫ ᱰᱷᱟᱞ ᱨᱮ ᱚᱱᱟ ᱠᱚ ᱟᱵᱟᱨ ᱫᱟᱜ ᱡᱟᱹᱲᱤ ᱦᱤᱥᱟᱹᱵ ᱛᱮ ᱱᱚᱰᱮ ᱡᱮᱢᱚᱱ ᱢᱮᱜᱷ ᱛᱳᱭᱨᱤᱭᱮᱱᱟ ᱱᱚᱰᱮ, ᱦᱚᱸᱜᱼᱚᱭ ᱡᱮᱢᱚᱱ ᱱᱚᱰᱮ ᱠᱷᱚᱱ ᱦᱚᱸᱜᱼᱚᱭ ᱵᱟᱭᱩ ᱠᱚ ᱯᱨᱚᱵᱮᱥ ᱪᱟᱞᱟᱜ ᱠᱟᱱᱟ, ᱫᱤᱭᱮ ᱱᱚᱰᱮ ᱨᱤᱢᱤᱞ ᱛᱳᱭᱨᱤᱭᱮᱱᱟ, ᱨᱤᱢᱤᱞ ᱠᱟᱛᱮ ᱟᱵᱟᱨ ᱡᱚᱠᱷᱚᱱ ᱚᱱᱟᱜᱮ ᱱᱚᱰᱮ ᱫᱟᱜ ᱡᱟᱹᱲᱤ ᱟᱠᱟᱨ ᱛᱮ ᱱᱚᱰᱮ ᱧᱮᱧᱟᱢ ᱫᱟᱵᱚᱱ, ᱢᱟᱞᱵᱷᱩᱢᱤ ᱯᱨᱚᱛᱤᱵᱟᱫ ᱰᱷᱟᱞᱮ ᱵᱤᱥᱴᱤᱯᱟᱛ ᱨᱩᱯᱮ ᱱᱮᱢᱮ ᱟᱥᱮ᱾ ᱫᱟᱜ ᱡᱟᱹᱲᱤ ᱡᱚᱠᱷᱚᱱ ᱦᱩᱭᱩᱜ ᱠᱟᱱᱟ, ᱱᱚᱰᱮ ᱞᱟᱹᱭᱫᱟᱭ ᱡᱮ ᱦᱚᱸᱜᱼᱚᱭ ᱯᱟᱦᱟᱲ ᱵᱟ ᱯᱚᱨᱵᱚᱛ ᱠᱚ, ᱚᱱᱟ ᱡᱮᱢᱚᱱ ᱥᱳᱭᱞᱚ ᱥᱤᱨᱟ, ᱦᱚᱸᱜᱼᱚᱭ ᱡᱮ ᱪᱩᱲᱟ ᱠᱚ ᱛᱟᱦᱮᱱ ᱠᱟᱱᱟ, ᱚᱱᱟ ᱫᱷᱟᱨᱮ ᱡᱚᱠᱷᱚᱱ ᱦᱩᱭᱩᱜ ᱠᱟᱱᱟ, ᱥᱚᱝᱜᱚᱴᱷᱤᱛᱚ ᱦᱚᱣᱟᱨ ᱫᱚᱨᱩᱱ ᱮᱭ ᱵᱤᱥᱴᱤᱯᱟᱛᱠᱮ ᱥᱳᱭᱞᱳৎক্ষেপ ᱵᱤᱥᱴᱤᱯᱟᱛ ᱵᱚᱞᱟ ᱦᱚᱭ᱾ ᱦᱚᱸᱜᱼᱚ ᱱᱚᱣᱟ ᱡᱮᱢᱚᱱ ᱱᱚᱣᱟ ᱡᱩᱫᱤ ᱢᱤᱫᱴᱟᱝ ᱯᱚᱨᱵᱚᱛ ᱦᱩᱭᱩᱜᱼᱟ᱾ ᱱᱚᱣᱟ ᱫᱷᱟᱨᱮ ᱫᱚ ᱦᱩᱭᱮᱱ ᱛᱟᱵᱚᱱᱟ ᱯᱨᱚᱛᱤᱵᱟᱫ ᱰᱷᱟᱞ ᱟᱨ ᱱᱚᱣᱟ ᱩᱞᱴᱟᱹ ᱫᱷᱟᱨᱮ ᱱᱚᱣᱟ ᱫᱚ ᱦᱩᱭᱮᱱ ᱛᱟᱵᱚᱱᱟ ᱚᱱᱩᱵᱟᱫ ᱰᱷᱟᱞ᱾ ᱱᱚᱜᱼᱚᱭ ᱡᱮ ᱱᱚᱣᱟ ᱫᱷᱟᱨᱮ ᱫᱚ ᱫᱟᱜ ᱫᱟᱭ, ᱠᱤᱱᱛᱩ ᱚᱱᱟ ᱯᱟᱦᱟᱲ ᱵᱟ ᱯᱚᱨᱵᱚᱛ ᱨᱮᱱᱟᱜ ᱱᱚᱣᱟ ᱫᱷᱟᱨᱮ ᱫᱚ ᱫᱟᱜ ᱡᱟᱹᱲᱤ ᱵᱟᱝ ᱦᱩᱭᱩᱜ ᱠᱟᱱᱟ᱾ ᱦᱚᱸᱜᱼᱚ ᱱᱚᱣᱟ ᱜᱮ ᱦᱩᱭᱮᱱ ᱛᱟᱵᱚᱱᱟ ᱟᱵᱚᱣᱟᱜ ᱵᱨᱤᱥᱴᱤᱪᱷᱟᱭ ᱚᱧᱪᱚᱞ᱾ ᱱᱚᱰᱮ ᱞᱟᱹᱭᱫᱟᱭ ᱵᱟᱨᱥᱤᱠ ᱵᱨᱤᱥᱴᱤᱯᱟᱛ, ᱱᱚᱰᱮ ᱫᱚ ᱠᱷᱩᱵ ᱜᱮ ᱠᱚᱢ ᱦᱩᱭᱩᱜᱼᱟ᱾ ᱯᱚᱨᱤᱪᱚᱞᱚᱱ ᱵᱨᱤᱥᱴᱤᱯᱟᱛ ᱨᱮᱫᱚ ᱡᱮᱢᱚᱱ ᱯᱨᱚᱪᱩᱨ ᱵᱨᱤᱥᱴᱤᱯᱟᱛ ᱦᱩᱭᱩᱜ ᱠᱟᱱ ᱛᱟᱦᱮᱸᱫ, ᱱᱚᱰᱮ ᱫᱚ ᱞᱟᱹᱭᱫᱟᱭ ᱡᱮ ᱠᱚᱢ᱾ ᱱᱚᱣᱟ ᱵᱨᱤᱥᱴᱤᱯᱟᱛ ᱛᱟᱦᱞᱮ ᱚᱠᱟᱨᱮ ᱧᱮᱞᱚᱜ ᱠᱟᱱᱟ, ᱚᱱᱟ ᱵᱚᱱ ᱧᱮᱞ ᱞᱮᱜᱮ᱾ ᱞᱟᱹᱭᱫᱟᱭ দক্ষিণ পশ্চিম মৌসুমি বায়ুর প্রভাবে পশ্চিমাঘাট পর্বতমালার পশ্চিম ঢালে প্রচুর পরিমাণে শৈলোৎক্ষেপ বৃষ্টিপাত হয়। তবে এই পর্বতমালার পূর্ব ঢাল এবং সন্নিহিত এলাকাসমূহে বৃষ্টিচ্ছায় অঞ্চলের সৃষ্টি হয়েছে। মেঘালয়ের খাসি পাহাড়ের দক্ষিণ ঢালে অবস্থিত চেরাপুঞ্জি, তারপরে মৌসিনরাম, দক্ষিণ পশ্চিম মৌসুমি বায়ুর প্রভাবে প্রবল বৃষ্টিপাত হয়। শৈলোৎক্ষেপ বৃষ্টি হলেও খাসি পাহাড়ের উত্তর দিকে অর্থাৎ অনুবাদ ঢালে শিলং বৃষ্টিচ্ছায় অঞ্চল নামে পরিচিত। ᱞᱟᱹᱭᱫᱟᱭ ᱡᱮ ᱢᱤᱫ ᱫᱷᱟᱨᱮ ᱫᱚ ᱫᱟᱜᱟᱭ, ᱯᱟᱦᱟᱲ ᱨᱮᱱᱟᱜ ᱢᱤᱫ ᱫᱷᱟᱨᱮ ᱫᱚ ᱫᱟᱜ ᱡᱟᱹᱲᱤ ᱦᱩᱭᱩᱜᱼᱟ, ᱟᱨ ᱢᱤᱫ ᱫᱷᱟᱨᱮ ᱫᱚ ᱞᱟᱹᱭᱫᱟᱭ ᱡᱮ ᱚᱸᱰᱮ ᱫᱚ ᱫᱟᱜ ᱵᱟᱭ ᱫᱟᱜᱟ, ᱚᱱᱟ ᱫᱷᱟᱨᱮ ᱜᱮ ᱦᱩᱭᱩᱜ ᱠᱟᱱ ᱛᱟᱵᱚᱱᱟ ᱵᱨᱤᱥᱴᱤᱪᱷᱟᱭ ᱚᱧᱪᱚᱞ᱾ ᱛᱟᱨᱯᱚᱨ ᱵᱚᱱ ᱧᱮᱞ ᱞᱮᱜᱮ ᱜᱷᱩᱨᱱᱚᱵᱟᱛ ᱵᱤᱥᱴᱤ᱾ ᱱᱚᱰᱮ ᱞᱟᱹᱭᱫᱟᱭ ᱡᱮ উষ্ণ ও জলীয় বাষ্পপূর্ণ বাতাস ও ঠান্ডা বাতাস ভূপৃষ্ঠের সমান্তরালে প্রবাহিত হয়ে পরস্পরের মুখোমুখি হলে, যখন ᱱᱚᱣᱟ ᱯᱚᱨᱚᱥᱯᱚᱨᱟᱜ ᱢᱩᱠᱷᱚᱢᱩᱠᱷᱤ ᱦᱩᱭᱩᱜ ᱠᱟᱱᱟ, উষ্ণ বাতাস ও শীতল বায়ুস্তরের সীমারেখা ধরে ক্রম উচ্চ ঢালে উপরে উঠতে থাকে। উষ্ণ জলীয় বাষ্পপূর্ণ বায়ু শীতল বায়ুর সংস্পর্শে এসে বৃষ্টিপাত ঘটায়। আবার জলীয় বাষ্পপূর্ণ বায়ু ঘূর্ণাবর্তের কেন্দ্রস্থলে অবস্থিত নিম্নচাপের দ্বারা আকৃষ্ট হয়ে উপরে উঠে শীতল হয়ে যে বৃষ্টিপাত ঘটায়, তাকে ঘূর্ণবাত বৃষ্টিপাত বলা হয়। ভূপৃষ্ঠের কোনো স্থানে প্রচণ্ড উষ্ণতার প্রভাবে নিম্নচাপ কেন্দ্রের সৃষ্টি হলে চারিদিক থেকে ছুটে আসা শুকনো ঠান্ডা ভারী বাতাসের ওপর জলীয় বাষ্পপূর্ণ গরম বাতাস উঠে যাওয়ার জন্যই ঘূর্ণবাত বৃষ্টিপাতের সৃষ্টি হয়। ঘূর্ণবাত বৃষ্টি সাধারণত দীর্ঘ সময় ধরে ঝিরঝির করে হয়। ᱥᱟᱫᱷᱟᱨᱚᱱᱚᱛᱚ ᱞᱟᱹᱭᱫᱟᱭ ᱡᱮ ᱱᱚᱣᱟ ᱜᱷᱩᱨᱱᱚᱵᱟᱛ ᱵᱤᱥᱴᱤ ᱫᱚ ᱪᱮᱫ ᱥᱚᱢᱚᱭ ᱜᱷᱚᱴᱟᱜᱼᱟ? ᱡᱚᱠᱷᱚᱱ ᱦᱚᱭᱛᱳ ᱠᱳᱱᱳ ᱱᱤᱢᱱᱚᱪᱟᱯ ᱨᱟᱠᱟᱵ ᱠᱟᱱᱟ ᱚᱱᱟ ᱥᱚᱢᱚᱭ, ᱵᱟ ᱠᱳᱱᱳ ᱡᱟᱭᱜᱟ ᱨᱮᱱᱟᱜ ᱵᱟᱭᱩ ᱦᱚᱴᱟᱛ ᱠᱚᱨᱮ ᱫᱚᱢᱮ ᱞᱚᱞᱚ ᱟᱠᱟᱱᱟ, ᱚᱱᱟ ᱯᱷᱚᱞᱮ ᱦᱚᱸ ᱡᱮᱢᱚᱱ ᱡᱷᱚᱲ ᱠᱚ ᱦᱩᱭᱩᱜ ᱠᱟᱱᱟ, ᱫᱟᱜ ᱠᱚ ᱦᱩᱭᱩᱜ ᱠᱟᱱᱟ, ᱩᱱ ᱥᱚᱢᱚᱭ ᱱᱚᱣᱟ ᱜᱷᱩᱨᱱᱚᱵᱟᱛ ᱵᱤᱥᱴᱤ ᱵᱟ ᱥᱟᱭᱠᱞᱚᱱᱤᱠ ᱨᱮᱱᱯᱷᱚᱞ ᱦᱩᱭᱩᱜ ᱠᱟᱱᱟ᱾ ᱱᱚᱣᱟ ᱞᱟᱹᱭ ᱫᱟᱭ ᱡᱮ পূর্ব ভারতে কালবৈশাখী ঝড়ের ফলে যে বৃষ্টিপাত হয় তা গ্রীষ্মমণ্ডলীয় ঘূর্ণবাত বৃষ্টিপাতের একটি উদাহরণ। ᱜᱷᱩᱨᱱᱚᱵᱟᱛ ᱵᱤᱥᱴᱤ ᱞᱟᱹᱭ ᱫᱟᱭ ᱵᱟᱨ ᱨᱚᱠᱚᱢ ᱢᱮᱱᱟᱜᱼᱟ, ᱠᱨᱟᱱᱛᱤᱭᱚ ᱜᱷᱩᱨᱱᱚ ᱵᱤᱥᱴᱤ ᱟᱨ ᱱᱟᱛᱤᱥᱤᱛᱳᱥᱱᱚ ᱜᱷᱩᱨᱱᱚ ᱵᱤᱥᱴᱤ᱾ ᱱᱚᱜᱼᱚᱭ ᱛᱚᱨᱟ ᱡᱮᱢᱚᱱ ᱱᱚᱣᱟ ᱫᱚ ᱠᱨᱟᱱᱛᱤᱭᱚ ᱜᱷᱩᱨᱱᱚ ᱵᱤᱥᱴᱤ᱾ ᱟᱨ ᱱᱚᱣᱟ ᱫᱚ ᱦᱩᱭᱩᱜᱼᱟ ᱱᱟᱛᱤᱥᱤᱛᱳᱥᱱᱚ ᱜᱷᱩᱨᱱᱚᱵᱟᱛ ᱡᱚᱱᱤᱛᱚ ᱵᱤᱥᱴᱤ᱾ ᱱᱤᱱᱟᱹᱜᱴᱟ ᱵᱩᱡᱽᱛᱮ ᱡᱟᱦᱟᱸᱭᱟᱜ ᱡᱩᱫᱤ ᱚᱥᱩᱵᱤᱫᱷᱟ ᱦᱩᱭ ᱠᱟᱱ ᱛᱟᱯᱮᱭᱟ, ᱞᱟᱹᱭ ᱛᱟᱵᱚᱱᱟᱯᱮ᱾ ᱪᱚᱞᱚ ᱛᱟᱦᱞᱮ ᱱᱮᱠᱥᱴ ᱯᱟᱨᱴ ᱵᱚᱱ ᱧᱮᱞ ᱞᱮᱜᱮ᱾ ᱱᱚᱰᱮ ᱞᱟᱹᱭ ᱫᱟᱭ ᱪᱚᱱᱫᱨᱚ ᱜᱨᱚᱦᱚᱱ᱾ ᱪᱚᱱᱫᱨᱚ ᱜᱨᱚᱦᱚᱱ ᱛᱤᱨᱮ ᱦᱩᱭᱩᱜ ᱠᱟᱱ ᱛᱟᱵᱚᱱᱟ, ᱛᱟᱦᱞᱮ ᱟᱵᱚ ᱵᱚᱱ ᱧᱮᱞ ᱞᱮᱜᱮ᱾ ᱞᱟᱹᱭ ᱫᱟᱭ ᱡᱮ ᱯᱨᱤᱛᱷᱤᱵᱤ যখন সূর্য ও চাঁদের মাঝখানে চলে আসে, তখন চন্দ্রগ্রহণ হয়। পৃথিবীর ছায়া পড়ে চাঁদের উপর, ফলে চাঁদে সূর্যের আলো পৌঁছায় না। পূর্ণিমায় চন্দ্রগ্রহণ ঘটে। ᱛᱟᱦᱞᱮ ᱪᱚᱱᱫᱨᱚᱜᱨᱚᱦᱚᱱ ᱫᱚ ᱛᱤᱱ ᱥᱚᱢᱚᱭ ᱦᱩᱭᱩᱜ ᱠᱟᱱ ᱛᱟᱵᱚᱱᱟ? ᱡᱚᱠᱷᱚᱱ ᱯᱩᱨᱱᱤᱢᱟ ᱦᱩᱭᱩᱜ ᱠᱟᱱᱟ, ᱛᱚᱠᱷᱚᱱ ᱪᱚᱱᱫᱨᱚᱜᱨᱚᱦᱚᱱ ᱦᱩᱭᱩᱜ ᱠᱟᱱ ᱛᱟᱵᱚᱱᱟ᱾ চন্দ্রগ্রহণের সময় চাঁদ সাধারণত লাল বা তামাটে রঙের দেখায়। ᱱᱚᱜᱼᱚᱭ ᱡᱮ ᱟᱵᱚ ᱵᱚᱱ ᱯᱟᱲᱦᱟᱣ ᱠᱮᱫᱟ, ᱞᱟᱹᱭ ᱫᱟᱭ ᱡᱮ ᱯᱨᱤᱛᱷᱤᱵᱤ ᱡᱚᱠᱷᱚᱱ ᱥᱩᱨᱡᱚ ᱟᱨ ᱪᱟᱸᱫᱚ, ᱵᱮᱲᱟ ᱟᱨ ᱪᱟᱸᱫᱚᱣᱟᱜ ᱛᱟᱞᱟᱨᱮ ᱦᱤᱡᱩᱜᱼᱟᱭ ᱯᱨᱤᱛᱷᱤᱵᱤ, ᱩᱱ ᱫᱚ ᱦᱩᱭᱮᱱ ᱛᱟᱵᱚᱱᱟ ᱟᱵᱚᱣᱟᱜ ᱪᱚᱱᱫᱨᱚ ᱜᱨᱚᱦᱚᱱ᱾ ᱱᱚᱜᱼᱚᱭ ᱡᱮᱢᱚᱱ ᱱᱚᱰᱮ ᱡᱮᱢᱚᱱ ᱱᱩᱭ ᱵᱮᱲᱟ ᱢᱮᱱᱟᱭ ᱛᱟᱵᱚᱱᱟ, ᱱᱩᱭ ᱫᱚ ᱵᱮᱲᱟ ᱠᱟᱱ ᱛᱟᱵᱚᱱᱟᱭ, ᱟᱨ ᱱᱩᱭ ᱫᱚ ᱦᱩᱭᱮᱱ ᱛᱟᱵᱚᱱᱟᱭ ᱟᱵᱚᱨᱮᱱ ᱯᱨᱤᱛᱷᱤᱵᱤ, ᱟᱨ ᱱᱩᱭ ᱫᱚ ᱦᱩᱭᱩᱜ ᱠᱟᱱ ᱛᱟᱵᱚᱱᱟᱭ ᱪᱟᱸᱫᱚ᱾ ᱡᱮ ᱡᱟᱨ ᱡᱷᱚᱛᱚ ᱱᱚᱜᱼᱚᱭ ᱡᱮᱢᱚᱱ ᱯᱨᱤᱛᱷᱤᱵᱤᱭᱟᱜ ᱱᱚᱣᱟ ᱠᱚᱠᱠᱷᱚᱯᱚᱛ ᱵᱚᱨᱟᱵᱚᱨ ᱡᱮᱢᱚᱱ ᱯᱨᱤᱛᱷᱤᱵᱤ ᱟᱹᱪᱩᱨᱚᱜ ᱠᱟᱱᱟᱭ, ᱟᱵᱟᱨ ᱯᱨᱤᱛᱷᱤᱵᱤᱭᱟᱜ ᱪᱟᱨᱤᱫᱤᱠᱮ, ᱯᱨᱤᱛᱷᱤᱵᱤ ᱨᱮᱱ ᱩᱯᱚᱜᱨᱚᱦᱚ ᱠᱟᱱᱟᱭ ᱡᱮᱦᱮᱛᱩ ᱪᱟᱸᱫᱚ, ᱪᱟᱸᱫᱚ ᱦᱚᱸ ᱟᱵᱟᱨ ᱱᱚᱣᱟ ᱯᱨᱤᱛᱷᱤᱵᱤᱭᱟᱜ ᱪᱟᱨᱤᱫᱤᱠᱮ ᱩᱱᱤ ᱟᱯᱱᱟᱨ ᱟᱭᱟᱜ ᱱᱤᱡᱚᱥᱥᱚ ᱠᱚᱠᱠᱷᱚᱯᱚᱛᱷ ᱵᱚᱨᱟᱵᱚᱨ ᱩᱱᱤ ᱟᱵᱟᱨᱮ ᱟᱹᱪᱩᱨᱚᱜ ᱠᱟᱱᱟᱭ᱾ ᱚᱱᱠᱟᱜᱮ ᱟᱹᱪᱩᱨ ᱟᱹᱪᱩᱨ ᱛᱮ ᱡᱚᱠᱷᱚᱱ ᱱᱩᱭ ᱵᱮᱲᱟ, ᱛᱟᱨᱯᱚᱨᱮ ᱱᱩᱭ ᱫᱚ ᱦᱩᱭᱮᱱ ᱛᱟᱵᱚᱱᱟᱭ, ᱱᱩᱭ ᱫᱚ ᱦᱩᱭᱮᱱ ᱛᱟᱵᱚᱱᱟᱭ ᱵᱮᱲᱟ, ᱱᱩᱭ ᱫᱚ ᱟᱨᱛᱷ ᱦᱩᱭᱮᱱ ᱛᱟᱵᱚᱱᱟᱭ, ᱟᱨ ᱱᱩᱭ ᱫᱚ ᱦᱩᱭᱮᱱ ᱛᱟᱵᱚᱱᱟᱭ ᱪᱟᱸᱫᱚ᱾ ᱱᱩᱠᱩ ᱡᱚᱠᱷᱚᱱ ᱟᱹᱪᱩᱨ ᱟᱹᱪᱩᱨ ᱛᱮ ᱢᱤᱫ ᱥᱚᱨᱚᱞ ᱨᱮᱠᱷᱟ ᱨᱮᱠᱚ ᱦᱤᱡᱩᱜᱼᱟ, ᱩᱱ ᱥᱚᱢᱚᱭ ᱫᱚ ᱦᱩᱭᱩᱜ ᱛᱟᱵᱚᱱᱟ, ᱡᱚᱠᱷᱚᱱ ᱢᱤᱫ ᱥᱚᱨᱚᱞ ᱨᱮᱠᱷᱟ ᱨᱮᱠᱚ ᱦᱤᱡᱩᱜ ᱠᱟᱱᱟ, ᱩᱱ ᱥᱚᱢᱚᱭ ᱯᱩᱨᱱᱤᱢᱟ ᱡᱚᱠᱷᱚᱱ ᱥᱮᱴᱮᱨᱚᱜ ᱠᱟᱱᱟ, ᱩᱱ ᱥᱚᱢᱚᱭ ᱠᱤᱱᱛᱩ ᱡᱷᱚᱛᱚ ᱯᱩᱨᱱᱤᱢᱟ ᱨᱮᱜᱮ ᱡᱮ ᱪᱚᱱᱫᱨᱚ ᱜᱨᱚᱦᱚᱱ ᱦᱩᱭᱩᱜ ᱠᱟᱱᱟ, ᱚᱱᱠᱟ ᱫᱚ ᱵᱟᱝ᱾ ᱡᱚᱠᱷᱚᱱ ᱱᱩᱠᱩ ᱟᱹᱪᱩᱨ ᱟᱹᱪᱩᱨ ᱛᱮ ᱢᱤᱫ ᱥᱚᱨᱚᱞ ᱨᱮᱠᱷᱟ ᱨᱮ ᱡᱚᱠᱷᱚᱱ ᱠᱚ ᱦᱤᱡᱩᱜᱼᱟ, ᱛᱚᱠᱷᱚᱱ ᱜᱮ ᱮᱠᱢᱟᱛᱨᱚ ᱪᱚᱱᱫᱨᱚ ᱜᱨᱚᱦᱚᱱ ᱦᱩᱭᱩᱜ ᱛᱟᱵᱚᱱᱟ᱾ ᱟᱨ ᱛᱚᱠᱷᱚᱱ ᱱᱚᱣᱟ ᱪᱚᱱᱫᱨᱚ ᱜᱨᱚᱦᱚᱱ ᱨᱮ ᱵᱮᱲᱟ ᱟᱨ ᱪᱟᱸᱫᱚ ᱩᱱᱠᱤᱱᱟᱜ ᱛᱟᱞᱟᱨᱮ ᱯᱨᱤᱛᱷᱤᱵᱤ ᱛᱟᱦᱮᱱ ᱠᱟᱱᱟ᱾ ᱚᱱᱮᱠ ᱥᱚᱢᱚᱭ ᱯᱚᱨᱤᱠᱠᱷᱟ ᱨᱮ ᱟᱵᱚᱣᱟᱜ ᱠᱚᱥᱪᱮᱱ ᱧᱩᱨᱩᱜ ᱜᱮᱭᱟ ᱡᱮ ᱪᱚᱱᱫᱨᱚ ᱜᱨᱚᱦᱚᱱᱮᱨ ᱥᱚᱢᱚᱭ, ᱢᱟᱱᱮ, ᱮᱢ ᱠᱟᱜᱼᱟ ᱠᱚ ᱡᱮ চন্দ্র গ্রহণের সময় পৃথিবী ও চাঁদের মাঝে, সূর্য আর চাঁদের মাঝে পৃথিবী থাকে, ᱥᱮ ᱥᱩᱨᱡᱚ ᱳ ᱯᱨᱤᱛᱷᱤᱵᱤᱨ ᱢᱟᱡᱷᱮ ᱪᱟᱸᱫᱽ ᱛᱷᱟᱠᱮ, ᱚᱱᱠᱟ ᱚᱯᱥᱚᱱ ᱠᱚ ᱛᱟᱦᱮᱱ ᱜᱮᱭᱟ, ᱯᱚᱨᱤᱠᱠᱷᱟ ᱨᱮ ᱧᱩᱨᱩᱜ ᱛᱟᱵᱚᱱ ᱜᱮᱭᱟ᱾ ᱱᱚᱰᱮ ᱥᱩᱫᱷᱩ ᱤᱢᱯᱚᱨᱴᱮᱱᱴ ᱱᱚᱣᱟ ᱠᱚᱥᱪᱮᱱ ᱜᱮ ᱱᱚᱝᱠᱟ ᱧᱩᱨᱩᱜᱼᱟ ᱡᱮ ᱚᱠᱟᱨᱮ ᱵᱮᱲᱟ ᱵᱟ ᱯᱨᱤᱛᱷᱤᱵᱤ ᱵᱟ ᱪᱟᱸᱫᱳᱣᱟᱜ ᱚᱵᱚᱥᱛᱷᱟᱱ ᱚᱠᱟᱨᱮ ᱛᱟᱦᱮᱱᱟ ᱟᱨ ᱚᱠᱟ ᱛᱤᱛᱷᱤ ᱨᱮ, ᱚᱱᱟ ᱠᱚᱫᱚ ᱩᱱᱟᱹᱜ ᱫᱚ ᱵᱟᱝ ᱧᱩᱨᱩᱜᱼᱟ, ᱚᱱᱟ ᱫᱚ ᱩᱱᱟᱹᱜ ᱤᱢᱯᱚᱨᱴᱮᱱᱴ ᱵᱟᱝ ᱠᱟᱱᱟ᱾ ᱱᱚᱰᱮ ᱛᱟᱦᱚᱞᱮ ᱟᱵᱚ ᱪᱚᱱᱫᱨᱚ ᱜᱨᱚᱦᱚᱱ ᱢᱚᱱᱮᱭᱟᱵᱚᱱ ᱡᱮ ᱵᱮᱲᱟ ᱟᱨ ᱪᱟᱸᱫᱳᱣᱟᱜ ᱛᱟᱞᱟᱨᱮ ᱡᱚᱠᱷᱚᱱ ᱯᱨᱤᱛᱷᱤᱵᱤ ᱦᱤᱡᱩᱜᱼᱟᱭ, ᱩᱱ ᱥᱚᱢᱚᱭ ᱪᱚᱱᱫᱨᱚ ᱜᱨᱚᱦᱚᱱ ᱦᱩᱭᱩᱜ ᱠᱟᱱ ᱛᱟᱵᱚᱱᱟ᱾ ᱟᱨ ᱱᱚᱣᱟ ᱪᱚᱱᱫᱨᱚ ᱜᱨᱚᱦᱚᱱ ᱫᱚ ᱦᱩᱭᱩᱜ ᱠᱟᱱ ᱛᱟᱵᱚᱱᱟ ᱯᱩᱨᱱᱤᱢᱟ ᱛᱤᱛᱷᱤ ᱨᱮ᱾ ᱚᱱᱟ ᱟᱵᱚ ᱢᱚᱱᱮ ᱫᱚᱦᱚᱭᱟᱵᱚᱱ᱾ ᱟᱨ ᱪᱚᱱᱫᱨᱚ ᱜᱨᱚᱦᱚᱱ ᱨᱮᱱᱟᱜ ᱟᱨᱚ ᱡᱮᱢᱚᱱ ᱪᱚᱱᱫᱨᱚ ᱜᱨᱚᱦᱚᱱ ᱵᱟᱨ ᱨᱚᱠᱚᱢ ᱦᱩᱭᱩᱜ ᱜᱮᱭᱟ, ᱚᱱᱟ ᱠᱚᱫᱚ ᱩᱱᱟᱹᱜ ᱤᱢᱯᱚᱨᱴᱮᱱᱴ ᱵᱟᱝ ᱠᱟᱱᱟ, ᱥᱩᱫᱷᱩ ᱵᱟᱰᱟᱭ ᱫᱚᱦᱚ ᱡᱚᱱᱱᱮ᱾ ᱪᱚᱱᱫᱨᱚ ᱜᱨᱚᱦᱚᱱ ᱡᱮᱢᱚᱱ ᱟᱵᱚᱣᱟᱜ ᱵᱟᱨ ᱨᱚᱠᱚᱢ ᱢᱮᱱᱟᱜ ᱛᱟᱵᱚᱱᱟ, ᱟᱝᱥᱤᱠ ᱪᱚᱱᱫᱨᱚ ᱜᱨᱚᱦᱚᱱ ᱢᱮᱱᱟᱜ ᱛᱟᱵᱚᱱᱟ ᱟᱨ ᱢᱮᱱᱟᱜ ᱛᱟᱵᱚᱱᱟ ᱯᱩᱨᱱᱚᱜᱨᱟᱥ ᱪᱚᱱᱫᱨᱚ ᱜᱨᱚᱦᱚᱱ᱾ ᱟᱝᱥᱤᱠ ᱪᱚᱱᱫᱨᱚ ᱜᱨᱚᱦᱚᱱ ᱫᱚ ᱛᱤᱨᱮ ᱦᱩᱭᱩᱜ ᱠᱟᱱ ᱛᱟᱵᱚᱱᱟ? ᱡᱚᱠᱷᱚᱱ ᱪᱟᱸᱫᱚ ᱯᱨᱤᱛᱷᱤᱵᱤᱭᱟᱜ ᱪᱷᱟᱭᱟ ᱢᱚᱫᱽᱫᱷᱮ ᱯᱨᱚᱵᱮᱥᱟᱭ ᱟᱝᱥᱤᱠ ᱵᱷᱟᱵᱮ, ᱛᱚᱠᱷᱚᱱ ᱫᱚ ᱟᱝᱥᱤᱠ, ᱟᱨ ᱡᱚᱠᱷᱚᱱ ᱯᱩᱨᱱᱚ ᱵᱷᱟᱵᱮ, ᱥᱚᱢᱯᱩᱨᱱᱚ ᱨᱩᱯᱮ ᱚᱱᱟ ᱪᱷᱟᱭᱟ ᱧᱩᱨᱩᱜᱼᱟ, ᱩᱱ ᱥᱚᱢᱚᱭ ᱫᱚ ᱥᱚᱢᱯᱩᱨᱱᱚ ᱵᱟ ᱯᱩᱨᱱᱚᱜᱨᱟᱥ ᱪᱚᱱᱫᱨᱚ ᱜᱨᱚᱦᱚᱱ ᱦᱩᱭᱩᱜ ᱠᱟᱱ ᱛᱟᱵᱚᱱᱟ᱾ ᱛᱟᱨᱯᱚᱨ ᱟᱵᱚ ᱧᱮᱞ ᱞᱮᱜᱮ ᱵᱚᱱ ᱥᱩᱨᱡᱚ ᱜᱨᱚᱦᱚᱱ᱾ সূর্য গ্রহণ সময় ᱫᱚ ᱛᱟᱦᱞᱮ ᱪᱮᱫ ᱦᱩᱭᱩᱜ ᱠᱟᱱᱟ? চাঁদ যখন পৃথিবী ও সূর্যের মাঝখানে এসে পড়ে, তখন সূর্যগ্রহণ হয়। ᱞᱟᱹᱭᱫᱟᱭ, ᱥᱩᱨᱡᱚ ᱜᱨᱚᱦᱚᱱ ᱫᱚ ᱵᱮᱲᱟ ᱟᱨ ᱯᱨᱤᱛᱷᱤᱵᱤᱭᱟᱜ ᱛᱟᱞᱟᱨᱮ ᱡᱚᱠᱷᱚᱱ ᱪᱟᱸᱫᱚ ᱦᱤᱡᱩᱜ ᱠᱟᱱᱟ, ᱱᱚᱜᱼᱚᱭ ᱡᱮᱢᱚᱱ ᱱᱚᱣᱟ ᱪᱷᱚᱵᱤᱴᱟ, ᱱᱚᱰᱮ ᱢᱮᱱᱟᱭ ᱛᱟᱵᱚᱱᱟ ᱟᱵᱚᱨᱮᱱ ᱵᱮᱲᱟ, ᱟᱨ ᱦᱚᱸᱜᱼᱚᱭ ᱦᱩᱭᱮᱱ ᱛᱟᱵᱚᱱᱟᱭ ᱟᱵᱚᱨᱮᱱ ᱯᱨᱤᱛᱷᱤᱵᱤ ᱚᱨᱛᱷᱟᱛ ᱟᱨᱛᱷ, ᱟᱨ ᱦᱚᱸᱜᱼᱚᱭ ᱦᱩᱭᱮᱱ ᱛᱟᱵᱚᱱᱟᱭ ᱟᱵᱚᱨᱮᱱ ᱪᱟᱸᱫᱚ ᱚᱨᱛᱷᱟᱛ ᱢᱩᱱ᱾ ᱡᱚᱠᱷᱚᱱ ᱵᱮᱲᱟ ᱟᱨ ᱯᱨᱤᱛᱷᱤᱵᱤᱭᱟᱜ ᱛᱟᱞᱟᱨᱮ ᱪᱟᱸᱫᱚ ᱦᱤᱡᱩᱜ ᱠᱟᱱᱟᱭ, ᱩᱱ ᱥᱚᱢᱚᱭ ᱫᱚ ᱥᱩᱨᱡᱚ ᱜᱨᱚᱦᱚᱱ ᱦᱩᱭᱩᱜ ᱠᱟᱱ ᱛᱟᱵᱚᱱᱟ᱾ ᱟᱨ ᱚᱱᱟ ᱚᱠᱟ ᱥᱚᱢᱚᱭ ᱚᱱᱟ ᱦᱩᱭᱩᱜ ᱠᱟᱱ ᱛᱟᱵᱚᱱᱟ? ᱚᱢᱟᱵᱚᱥᱥᱟ ᱛᱤᱛᱷᱤ ᱨᱮ ᱚᱱᱟ ᱫᱚ ᱦᱩᱭᱩᱜ ᱠᱟᱱ ᱛᱟᱵᱚᱱᱟ᱾ ᱟᱵᱚ ᱡᱷᱚᱛᱚ ᱦᱚᱲ ᱜᱮ ᱵᱟᱰᱟᱭᱟᱵᱚᱱ ᱡᱮ ᱢᱤᱫᱴᱮᱱ ᱪᱟᱸᱫᱚ ᱨᱮ ᱢᱟᱱᱮ ᱢᱤᱫ ᱫᱷᱟᱣ ᱦᱩᱭᱩᱜ ᱛᱟᱵᱚᱱᱟ ᱯᱩᱨᱱᱤᱢᱟ, ᱢᱤᱫ ᱫᱷᱟᱣ ᱦᱩᱭᱩᱜ ᱛᱟᱵᱚᱱᱟ ᱚᱢᱟᱵᱚᱥᱥᱟ᱾ ᱚᱱᱟ ᱯᱩᱨᱱᱤᱢᱟ ᱛᱤᱛᱷᱤ ᱨᱮᱫᱚ ᱟᱵᱚᱣᱟᱜ ᱦᱩᱭᱮᱱ ᱛᱟᱵᱚᱱᱟ ᱪᱚᱱᱫᱨᱚ ᱜᱨᱚᱦᱚᱱ, ᱟᱨ ᱱᱚᱣᱟ ᱚᱢᱟᱵᱚᱥᱥᱟ ᱛᱤᱛᱷᱤ ᱨᱮᱫᱚ ᱟᱵᱚᱣᱟᱜ ᱥᱩᱨᱡᱚ ᱜᱨᱚᱦᱚᱱ ᱦᱩᱭᱩᱜ ᱠᱟᱱ ᱛᱟᱵᱚᱱᱟ᱾ ᱞᱟᱹᱭᱫᱟᱭ, সূর্যগ্রহণ মোট হিসেবে শ্রেণীবদ্ধ করা যেতে পারে, যেটিতে চাঁদ সম্পূর্ণরূপে সূর্যকে ঢেকে রাখে। ᱞᱟᱹᱭᱫᱟᱭ ᱡᱮ ᱱᱚᱣᱟ ᱥᱩᱨᱡᱚ ᱜᱨᱚᱦᱚᱱ ᱨᱮᱫᱚ ᱪᱮᱫ ᱦᱩᱭᱩᱜ ᱠᱟᱱᱟ? ᱪᱟᱸᱫᱚ ᱪᱤᱠᱟᱹᱭᱮᱫᱟᱭ? ᱯᱩᱨᱟᱹ ᱵᱮᱲᱟ ᱮᱥᱮᱫᱮ ᱠᱟᱱᱟᱭ᱾ ᱳᱭ ᱡᱚᱱᱱᱮ ᱟᱵᱚ ᱪᱮᱫ ᱵᱚᱱ ᱧᱮᱞ ᱜᱮᱭᱟ ᱯᱨᱤᱛᱷᱤᱵᱤ ᱠᱷᱚᱱ? ᱥᱩᱨᱡᱚ ᱜᱨᱚᱦᱚᱱ ᱨᱮᱫᱚ ᱧᱩᱛ ᱵᱚᱱ ᱧᱮᱧᱟᱢᱟ, ᱠᱳᱱᱳ ᱟᱞᱚ ᱵᱟᱝ ᱵᱚᱱ ᱧᱮᱧᱟᱢᱟ᱾ ᱟᱨ ᱪᱚᱱᱫᱨᱚ ᱜᱨᱚᱦᱚᱱ ᱨᱮᱫᱚ ᱟᱵᱚ ᱵᱚᱱ ᱧᱮᱞᱟ ᱡᱮ ᱛᱮᱨᱫᱮᱡ ᱠᱟᱫᱟᱭ, ᱚᱨᱛᱷᱟᱛ ᱰᱤᱜᱽ ᱰᱤᱜᱽ ᱪᱟᱸᱫᱳᱣᱟᱜ ᱟᱞᱚ ᱟᱵᱚ ᱵᱚᱱ ᱧᱮᱧᱟᱢᱟ᱾ ᱱᱚᱰᱮ ᱞᱟᱹᱭᱫᱟᱭ বৃত্তাকার গ্রহণ, যেখানে চাঁদ শুধুমাত্র আংশিকভাবে সূর্যকে ঢেকে রাখে। ᱱᱚᱣᱟ ᱥᱩᱨᱡᱚ ᱜᱨᱚᱦᱚᱱ ᱨᱮᱱᱟᱜ ᱟᱵᱟᱨ ᱡᱮᱢᱚᱱ ᱯᱩᱱᱭᱟ ᱵᱷᱟᱜᱽ ᱢᱮᱱᱟᱜ ᱛᱟᱵᱚᱱᱟ᱾ ᱥᱩᱨᱡᱚ ᱜᱨᱚᱦᱚᱱ ᱡᱮᱢᱚᱱ ᱢᱮᱱᱟᱜ ᱛᱟᱵᱚᱱᱟ ᱟᱝᱥᱤᱠ ᱥᱩᱨᱡᱚ ᱜᱨᱚᱦᱚᱱ, ᱛᱟᱨᱯᱚᱨᱮ ᱢᱮᱱᱟᱜ ᱛᱟᱵᱚᱱᱟ ᱯᱩᱨᱱᱚ ᱜᱨᱟᱥ ᱢᱮᱱᱟᱜ ᱛᱟᱵᱚᱱᱟ, ᱵᱚᱞᱚᱭ ᱜᱨᱟᱥ ᱥᱩᱨᱡᱚ ᱜᱨᱚᱦᱚᱱ ᱢᱮᱱᱟᱜ ᱛᱟᱵᱚᱱᱟ, ᱛᱟᱨᱯᱚᱨᱮ ᱟᱵᱟᱨ ᱦᱟᱭᱵᱨᱤᱰ ᱥᱩᱨᱡᱚ ᱜᱨᱚᱦᱚᱱ ᱢᱮᱱᱟᱜ ᱛᱟᱵᱚᱱᱟ᱾ ᱱᱚᱣᱟ ᱠᱚᱫᱚ ᱩᱱᱟᱹᱜ ᱤᱢᱯᱚᱨᱴᱮᱱᱴ ᱵᱟᱝ᱾ ᱱᱚᱰᱮ ᱦᱚᱸ ᱡᱮᱢᱚᱱ ᱱᱚᱣᱟ ᱠᱚᱥᱪᱮᱱᱴᱟ ᱧᱩᱨᱩᱜ ᱜᱮᱭᱟ ᱡᱮ ᱥᱩᱨᱡᱚ ᱜᱨᱚᱦᱚᱱ ᱥᱚᱢᱚᱭ ᱚᱠᱚᱭᱟᱜ ᱚᱠᱟ ᱴᱷᱮᱱ ᱚᱵᱚᱥᱛᱷᱟᱱ ᱛᱟᱦᱮᱱᱟ, ᱚᱱᱟ ᱦᱤᱥᱟᱹᱵ ᱛᱮ ᱟᱵᱚᱣᱟᱜ ᱠᱚᱥᱪᱮᱱ ᱧᱩᱨᱩᱜ ᱛᱟᱵᱚᱱ ᱜᱮᱭᱟ᱾ ᱚᱱᱟᱜᱮ ᱟᱵᱚᱣᱟᱜ ᱤᱢᱯᱚᱨᱴᱮᱱᱴ ᱜᱮ ᱛᱟᱵᱚᱱᱟ᱾ ᱱᱤᱱᱟᱹᱜᱴᱟ ᱯᱚᱨᱡᱚᱱᱛᱚ ᱡᱟᱦᱟᱸᱭ ᱡᱩᱫᱤ ᱵᱟᱝᱯᱮ ᱵᱩᱡᱽ ᱫᱟᱲᱮ ᱠᱟᱣᱫᱟ, ᱞᱟᱹᱭ ᱛᱟᱵᱚᱱᱟᱯᱮ᱾ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱴᱷᱤᱠ ᱜᱮᱭᱟ, ᱪᱚᱞᱚ ᱛᱟᱦᱞᱮ ᱱᱮᱠᱥᱴ ᱯᱟᱨᱴ ᱵᱚᱱ ᱧᱮᱞ ᱞᱮᱜᱮ᱾ ᱟᱜᱮᱨ ᱫᱤᱱ ᱟᱵᱚᱣᱟᱜ ᱠᱟᱹᱴᱤᱡ ᱵᱟᱹᱠᱤ ᱛᱟᱦᱮᱸ ᱠᱟᱱ ᱛᱟᱵᱚᱱᱟ, ᱚᱱᱟᱜᱮ ᱛᱮᱦᱮᱧ ᱠᱟᱹᱴᱤᱡ ᱧᱮᱞ ᱟᱵᱚᱱ᱾ ᱟᱜᱮᱨ ᱫᱤᱱ ᱟᱵᱚ ᱡᱮᱢᱚᱱ ᱯᱨᱤᱛᱷᱤᱵᱤ ᱨᱮᱱᱟᱜ ᱚᱵᱷᱚᱱᱛᱚᱨᱤᱱ ᱜᱚᱴᱷᱚᱱ ᱵᱚᱱ ᱯᱟᱲᱦᱟᱣ ᱞᱮᱫᱟ, ᱚᱸᱰᱮ ᱯᱨᱤᱛᱷᱤᱵᱤᱭᱟᱜ ᱟᱵᱚ ᱵᱚᱱ ᱞᱟᱹᱭ ᱞᱮᱫᱟ ᱡᱮ ᱵᱷᱩᱛᱚᱠ ᱢᱮᱱᱟᱜᱼᱟ, ᱠᱮᱱᱫᱨᱚ ᱢᱚᱱᱰᱚᱞ ᱢᱮᱱᱟᱜᱼᱟ, ᱜᱩᱨᱩ ᱢᱚᱱᱰᱚᱞ ᱢᱮᱱᱟᱜᱼᱟ, ᱚᱱᱟ ᱠᱚ ᱡᱮᱢᱚᱱ ᱟᱵᱚ ᱵᱚᱱ ᱯᱟᱲᱦᱟᱣ ᱞᱮᱫᱟ ᱟᱜᱮᱨ ᱫᱤᱱ᱾ ᱵᱷᱩᱛᱚᱠ ᱨᱮᱱᱟᱜ ᱚᱸᱰᱮ ᱡᱮᱢᱚᱱ ᱵᱷᱟᱜᱽ ᱵᱚᱱ ᱞᱟᱹᱭ ᱞᱮᱫᱟ, ᱵᱟᱨᱭᱟ ᱵᱷᱟᱜᱽ ᱢᱮᱱᱟᱜᱼᱟ᱾ ᱚᱸᱰᱮ ᱢᱚᱦᱟᱫᱮᱥᱤᱭᱚ ᱵᱷᱩᱛᱚᱠ ᱢᱮᱱᱟᱜ ᱛᱟᱵᱚᱱᱟ, ᱡᱟᱦᱟᱸ ᱟᱵᱚ ᱢᱚᱦᱟᱫᱮᱥᱤᱭᱚ ᱵᱷᱩᱛᱚᱠ ᱵᱚᱱ ᱢᱮᱱᱫᱟ, ᱚᱱᱟᱜᱮ ᱟᱵᱚᱣᱟᱜ ᱦᱩᱭᱮᱱ ᱛᱟᱵᱚᱱᱟ ᱚᱱᱟ ᱡᱟᱦᱟᱸ ᱥᱤᱭᱟᱞ ᱢᱚᱦᱟᱫᱮᱥᱤᱭᱚ ᱵᱷᱩᱛᱚᱠᱴᱟ᱾ ᱱᱚᱜᱼᱚ ᱱᱚᱣᱟ ᱡᱟᱦᱟᱸ ᱟᱵᱚᱣᱟᱜ ᱱᱚᱣᱟ ᱡᱩᱫᱤ ᱯᱨᱤᱛᱷᱤᱵᱤ ᱯᱤᱥᱴᱚ ᱦᱩᱭᱩᱜᱼᱟ, ᱱᱚᱣᱟ ᱡᱷᱚᱛᱚ ᱠᱷᱚᱱ ᱪᱮᱛᱟᱱ ᱨᱮ ᱛᱟᱦᱮᱸᱭᱮᱱ ᱛᱟᱵᱚᱱᱟ ᱥᱤᱭᱟᱞ᱾ ᱟᱨ ᱦᱚᱸᱜᱼᱚ ᱱᱚᱣᱟ ᱡᱟᱦᱟᱸ ᱞᱟᱛᱟᱨ ᱨᱮᱱᱟᱜ ᱚᱝᱥᱚ, ᱱᱚᱜᱼᱚᱭ ᱡᱮᱢᱚᱱ ᱱᱚᱰᱮ, ᱢᱟᱱᱮ ᱥᱤᱭᱟᱞ ᱨᱮᱱᱟᱜ ᱞᱟᱛᱟᱨ ᱨᱮ ᱟᱵᱚᱣᱟᱜ ᱥᱤᱢᱟ ᱢᱮᱱᱟᱜ ᱛᱟᱵᱚᱱᱟ, ᱚᱱᱟ ᱫᱚ ᱢᱚᱦᱟᱥᱟᱜᱚᱨᱤᱭᱚ ᱵᱟ ᱢᱚᱦᱟᱥᱟᱜᱚᱨᱤᱭᱚ ᱥᱛᱚᱠ, ᱡᱟᱦᱟᱸ ᱥᱤᱢᱟ ᱵᱚᱱ ᱢᱮᱛᱟᱜ ᱠᱟᱱᱟ, ᱚᱱᱟ ᱟᱵᱚᱣᱟᱜ ᱢᱮᱱᱟᱜ ᱛᱟᱵᱚᱱᱟ᱾ ᱛᱟᱨᱯᱚᱨ ᱟᱵᱚ ᱜᱩᱨᱩ ᱢᱚᱱᱰᱚᱞ, ᱚᱸᱰᱮ ᱡᱮᱢᱚᱱ 0 ᱠᱷᱚᱱ 60 ᱠᱤᱢᱤ ᱯᱚᱨᱡᱚᱱᱛᱚ ᱟᱵᱚᱣᱟᱜ ᱛᱟᱦᱮᱸ ᱠᱟᱱ ᱛᱟᱵᱚᱱᱟ ᱵᱷᱩᱛᱚᱠ᱾ ᱛᱟᱨᱯᱚᱨ ᱦᱚᱸᱜᱼᱚ ᱱᱚᱣᱟ ᱡᱟᱦᱟᱸ ᱱᱚᱣᱟ ᱦᱩᱭᱮᱱ ᱛᱟᱵᱚᱱᱟ ᱟᱵᱚᱣᱟᱜ ᱜᱩᱨᱩ ᱢᱚᱱᱰᱚᱞ ᱛᱟᱦᱮᱸ ᱠᱟᱱ ᱛᱟᱵᱚᱱᱟ, ᱟᱨ ᱱᱚᱱᱛᱮ ᱡᱟᱦᱟᱸ ᱜᱩᱨᱩ ᱢᱚᱱᱰᱚᱞ ᱞᱟᱛᱟᱨ ᱨᱮ ᱛᱟᱦᱮᱸ ᱠᱟᱱ ᱛᱟᱵᱚᱱᱟ ᱠᱮᱱᱫᱨᱚ ᱢᱚᱱᱰᱚᱞ᱾ ᱟᱜᱮᱨ ᱫᱤᱱ ᱚᱱᱟ ᱠᱚᱵᱚᱱ ᱯᱟᱲᱦᱟᱣ ᱞᱮᱫᱟ, ᱵᱷᱩᱛᱚᱠ ᱚᱠᱟ ᱠᱚ ᱱᱤᱭᱮ ᱜᱚᱴᱷᱤᱛᱚ, ᱛᱟᱨᱯᱚᱨᱮ ᱠᱮᱱᱫᱨᱚ ᱢᱚᱱᱰᱚᱞ ᱚᱠᱟ ᱠᱚ ᱚᱝᱥᱚ ᱱᱤᱭᱮ ᱜᱚᱴᱷᱤᱛᱚ, ᱛᱟᱨᱯᱚᱨᱮ ᱜᱩᱨᱩ ᱢᱚᱱᱰᱚᱞ ᱚᱠᱟ ᱠᱚ ᱚᱝᱥᱚ ᱱᱤᱭᱮ ᱜᱚᱴᱷᱤᱛᱚ᱾ ᱟᱨ ᱥᱤᱭᱟᱞ ᱥᱤᱢᱟ, ᱚᱱᱟ ᱦᱚᱸᱵᱚᱱ ᱯᱟᱲᱦᱟᱣ ᱞᱮᱫᱟ ᱡᱮ ᱥᱤᱭᱟᱞ ᱫᱚ ᱥᱤᱞᱤᱠᱟ ᱟᱨ ᱚ্যাᱞᱩᱢᱤᱱᱤᱭᱟᱢ ᱛᱟᱦᱮᱱ ᱠᱟᱱ ᱛᱟᱵᱚᱱᱟ᱾ ᱥᱤᱢᱟ ᱨᱮᱫᱚ ᱡᱮᱢᱚᱱ ᱥᱤᱞᱤᱠᱟ ᱛᱟᱦᱮᱱ ᱠᱟᱱ ᱛᱟᱵᱚᱱᱟ ᱟᱨ ᱢᱮᱜᱱᱮᱥᱤᱭᱟᱢ ᱛᱟᱦᱮᱱ ᱠᱟᱱ ᱛᱟᱵᱚᱱᱟ᱾ ᱛᱟᱦᱞᱮ ᱱᱚᱰᱮ ᱟᱵᱚ ᱧᱮᱞᱟᱵᱚᱱ᱾ ᱱᱚᱰᱮ ᱞᱟᱹᱭᱫᱟᱭ ᱡᱮ কেন্দ্রমণ্ডল ও গুরুমণ্ডলের সংযোগস্থলে, কেন্দ্রমণ্ডল ও গুরুমণ্ডলের সংযোগস্থলে গুটেনবার্গ বিযুক্তি রেখা রয়েছে। ᱛᱟᱦᱞᱮ ᱠᱮᱱᱫᱨᱚᱢᱚᱱᱰᱚᱞ ᱟᱨ ᱜᱩᱨᱩᱢᱚᱱᱰᱚᱞ ᱛᱟᱞᱟᱨᱮ ᱡᱟᱦᱟᱸ ᱨᱮᱠᱷᱟ ᱢᱮᱱᱟᱜ ᱛᱟᱵᱚᱱᱟ, ᱚᱱᱟ ᱦᱩᱭᱮᱱ ᱛᱟᱵᱚᱱᱟ ᱟᱵᱚᱣᱟᱜ ᱦᱩᱭᱩᱜ ᱠᱟᱱ ᱛᱟᱵᱚᱱᱟ, ᱦᱚᱸᱜᱼᱚ ᱱᱚᱣᱟ ᱡᱮᱢᱚᱱ, ᱦᱚᱸᱜᱼᱚ ᱱᱚᱣᱟᱴᱟ ᱦᱩᱭᱮᱱ ᱛᱟᱵᱚᱱᱟ ᱟᱵᱚᱣᱟᱜ ᱠᱮᱱᱫᱨᱚ ᱢᱚᱱᱰᱚᱞ, ᱟᱨ ᱱᱚᱣᱟ ᱱᱚᱱᱛᱮ ᱱᱚᱣᱟ ᱦᱩᱭᱮᱱ ᱛᱟᱵᱚᱱᱟ ᱟᱵᱚᱣᱟᱜ ᱜᱩᱨᱩ ᱢᱚᱱᱰᱚᱞ᱾ ᱛᱟᱦᱞᱮ ᱜᱩᱴᱮᱱᱵᱟᱨᱜᱽ ᱵᱤᱡᱩᱠᱛᱤ ᱦᱩᱭᱱᱟ ᱱᱚᱰᱮ, ᱛᱟᱨ ᱢᱟᱱᱮ ᱚᱸᱰᱮ ᱠᱷᱚᱱ ᱱᱚᱱᱛᱮ ᱫᱚ ᱟᱵᱚᱣᱟᱜ ᱦᱩᱭᱮᱱ ᱛᱟᱵᱚᱱᱟ ᱠᱮᱱᱫᱨᱚ ᱢᱚᱱᱰᱚᱞ, ᱟᱨ ᱱᱚᱰᱮ ᱠᱷᱚᱱ ᱦᱚᱸᱜᱼᱚ ᱱᱚᱣᱟ ᱚᱝᱥᱚᱴᱟ ᱡᱟᱦᱟᱸ ᱦᱚᱸᱜᱼᱚᱭ ᱚᱸᱰᱮ ᱠᱷᱚᱱ ᱦᱚᱸᱜᱼᱚᱭ ᱡᱮ ᱦᱚᱞᱫᱮ ᱯᱟᱲᱟ ᱚᱝᱥᱚ, ᱦᱚᱸᱜᱼᱚ ᱱᱚᱣᱟ ᱚᱝᱥᱚ, ᱱᱚᱣᱟ ᱫᱚ ᱟᱵᱚᱣᱟᱜ ᱜᱩᱨᱩ ᱢᱚᱱᱰᱚᱞ ᱦᱩᱭᱮᱱ ᱛᱟᱵᱚᱱᱟ᱾ ᱦᱚᱸᱜᱼᱚ ᱱᱚᱣᱟ, ᱢᱟᱱᱮ ᱱᱚᱣᱟ ᱟᱨ ᱱᱚᱣᱟ ᱨᱮᱱᱟᱜ ᱡᱟᱦᱟᱸ ᱢᱤᱞᱤᱛᱚ ᱚᱝᱥᱚ, ᱱᱚᱣᱟ ᱜᱮ ᱦᱩᱭᱮᱱ ᱛᱟᱵᱚᱱᱟ ᱟᱵᱚᱣᱟᱜ ᱜᱩᱴᱮᱱᱵᱟᱨᱜᱽ ᱵᱤᱡᱩᱠᱛᱤ ᱨᱮᱠᱷᱟ᱾ আর গুরুমণ্ডল এবং অশ্বমণ্ডলের সংযোগস্থলে মহরভিষিক বা ᱢᱚᱦᱨᱚ ᱵᱤᱡᱩᱠᱛᱤ ᱨᱮᱠᱷᱟ ᱢᱮᱱᱟᱜ ᱛᱟᱵᱚᱱᱟ᱾ ᱢᱚᱦᱨᱚᱵᱷᱤᱥᱤᱠ ᱵᱤᱡᱩᱠᱛᱤ, ᱛᱟᱦᱞᱮ ᱚᱱᱟ ᱦᱩᱭᱮᱱ ᱛᱟᱵᱚᱱᱟ ᱠᱮᱱᱫᱨᱚ ᱢᱚᱱᱰᱚᱞ, ᱜᱩᱨᱩ ᱢᱚᱱᱰᱚᱞ ᱟᱨ ᱚᱥᱥᱚ ᱢᱚᱱᱰᱚᱞ᱾ ᱚᱱᱟ ᱡᱟᱦᱟᱸ ᱵᱷᱩᱯᱤᱥᱴᱷᱚ ᱟᱵᱚᱣᱟᱜ ᱵᱷᱩᱛᱚᱠ ᱡᱟᱦᱟᱸ ᱵᱚᱱ ᱞᱟᱹᱭᱫᱟ, ᱚᱱᱟᱜᱮ ᱟᱵᱚ ᱵᱚᱱ ᱢᱮᱛᱟᱜ ᱠᱟᱱ ᱛᱟᱦᱮᱸᱫ ᱪᱮ ᱚᱥᱥᱚ ᱢᱚᱱᱰᱚᱞ ᱵᱚᱱ ᱢᱮᱛᱟᱜ ᱠᱟᱱ ᱛᱟᱦᱮᱸᱫ᱾ ᱛᱟᱦᱞᱮ ᱱᱤᱛᱚᱜ ᱟᱵᱚ ᱧᱮᱞᱟᱵᱚᱱ ᱡᱮ ᱱᱚᱜᱼᱚᱭ ᱢᱚᱦᱨᱚᱵᱷᱤᱥᱤᱠ ᱵᱤᱡᱩᱠᱛᱤ ᱫᱚ ᱦᱩᱭᱮᱱ ᱛᱟᱵᱚᱱᱟ ᱦᱚᱸᱜᱼᱚ ᱱᱚᱣᱟ ᱡᱟᱦᱟᱸ ᱦᱚᱞᱫᱮᱴᱮ ᱚᱝᱥᱚ, ᱱᱚᱰᱮ ᱠᱷᱚᱱ ᱟᱵᱚᱣᱟᱜ ᱥᱩᱨᱩᱜ ᱠᱟᱱ ᱛᱟᱵᱚᱱᱟ ᱜᱩᱨᱩ ᱢᱚᱱᱰᱚᱞ, ᱟᱨ ᱚᱱᱟ ᱪᱮᱛᱟᱱ ᱨᱮ ᱚᱱᱮ ᱡᱮ ᱱᱤᱞ ᱟᱨ ᱥᱚᱵᱩᱡ ᱢᱚᱛᱚ, ᱚᱱᱟ ᱫᱚ ᱦᱩᱭᱮᱱ ᱛᱟᱵᱚᱱᱟ ᱟᱵᱚᱣᱟᱜ ᱵᱷᱩᱛᱚᱠ᱾ ᱵᱷᱩᱛᱚᱠ ᱨᱮᱱᱟᱜ ᱟᱵᱟᱨ ᱵᱟᱨᱭᱟ ᱵᱷᱟᱜᱽ ᱵᱚᱱ ᱞᱟᱹᱭ ᱠᱟᱫᱟ, ᱥᱤᱭᱟᱞ ᱥᱤᱢᱟ, ᱚᱱᱟ ᱦᱩᱭᱮᱱ ᱛᱟᱵᱚᱱᱟ᱾ ᱦᱚᱸᱜᱼᱚ ᱱᱚᱣᱟ ᱡᱟᱦᱟᱸ ᱛᱟᱞᱟ ᱨᱮᱱᱟᱜ ᱚᱝᱥᱚ, ᱱᱚᱰᱮ ᱡᱟᱦᱟᱸ ᱴᱷᱮᱱ ᱥᱩᱨᱩᱜ ᱠᱟᱱ ᱛᱟᱵᱚᱱᱟ ᱟᱵᱚᱣᱟᱜ ᱱᱚᱣᱟ ᱜᱩᱨᱩ ᱢᱚᱱᱰᱚᱞ ᱟᱨ ᱚᱥᱥᱚ ᱢᱚᱱᱰᱚᱞ ᱵᱟ ᱵᱷᱩᱛᱚᱠ, ᱵᱷᱩᱛᱚᱠ ᱢᱩᱪᱟᱹᱫᱚᱜ ᱠᱟᱱᱟ ᱟᱨ ᱱᱚᱱᱛᱮ ᱜᱩᱨᱩ ᱢᱚᱱᱰᱚᱞ ᱥᱩᱨᱩᱜ ᱠᱟᱱᱟ, ᱚᱱᱟ ᱢᱤᱞᱤᱛᱚ ᱚᱝᱥᱚ ᱜᱮ ᱦᱩᱭᱩᱜ ᱠᱟᱱ ᱛᱟᱵᱚᱱᱟ ᱢᱚᱦᱨᱚᱵᱷᱤᱥᱤᱠ ᱵᱟ ᱢᱚᱦᱚ ᱵᱤᱡᱩᱠᱛᱤ ᱨᱮᱠᱷᱟ᱾ ᱛᱟᱨᱯᱚᱨ ᱞᱟᱹᱭᱫᱟᱭ ᱥᱤᱭᱟᱞ ও সীমা স্তরের সংযোগস্থলে কনরাড বিযুক্তি ᱞᱟᱹᱭᱫᱟᱭ᱾ ᱛᱟᱦᱞᱮ ᱥᱤᱭᱟᱞ ᱟᱨ ᱥᱤᱢᱟ, ᱦᱚᱸᱜᱼᱚᱭ ᱡᱮᱢᱚᱱ ᱪᱮᱛᱟᱱ ᱨᱮᱱᱟᱜ ᱦᱚᱸᱜᱼᱚᱭ ᱥᱚᱵᱩᱡ ᱴᱟᱭᱤᱯ ᱢᱚᱛᱚ ᱡᱟᱦᱟᱸ, ᱱᱚᱣᱟ ᱦᱩᱭᱮᱱ ᱛᱟᱵᱚᱱᱟ ᱥᱤᱭᱟᱞ, ᱟᱨ ᱡᱟᱦᱟᱸ ᱱᱤᱞ ᱚᱝᱥᱚ ᱚᱱᱟ ᱦᱩᱭᱮᱱ ᱛᱟᱵᱚᱱᱟ ᱥᱤᱢᱟ᱾ ᱱᱚᱣᱟ ᱛᱟᱞᱟᱨᱮ ᱢᱮᱱᱟᱜ ᱛᱟᱵᱚᱱᱟ, ᱱᱚᱣᱟ ᱥᱤᱭᱟᱞ ᱟᱨ ᱥᱤᱢᱟ ᱡᱟᱦᱟᱸ ᱨᱮ ᱢᱤᱞᱤᱛᱚᱜ ᱠᱟᱱᱟ, ᱚᱸᱰᱮᱱᱟᱜ ᱵᱷᱟᱜᱽ ᱠᱚ ᱢᱮᱛᱟᱜ ᱠᱟᱱᱟ ᱠᱚᱱᱨᱟᱰ ᱵᱤᱡᱩᱠᱛᱤ᱾ ᱛᱟᱨᱯᱚᱨ ᱞᱟᱹᱭᱫᱟᱭ ᱡᱮ বহির্গুরু মণ্ডল ও অন্তঃগুরু মণ্ডল যে রেখা দ্বারা পরস্পর বিভক্ত থাকে তাকে ᱨᱟᱯᱨᱤᱛᱤ ᱵᱤᱡᱩᱠᱛᱤ ᱨᱮᱠᱷᱟ ᱵᱚᱞᱟ ᱦᱚᱭ᱾ ᱞᱟᱹᱭᱫᱟᱭ ᱡᱮ ᱟᱵᱚ ᱯᱟᱲᱦᱟᱣ ᱞᱮᱫᱟ ᱵᱚᱱ ᱡᱮ ᱜᱩᱨᱩ ᱢᱚᱱᱰᱚᱞ ᱨᱮᱱᱟᱜ ᱵᱟᱨᱭᱟ ᱦᱟᱹᱴᱤᱧ ᱢᱮᱱᱟᱜᱼᱟ, ᱢᱟᱱᱮ ᱵᱚᱦᱤ ᱜᱩᱨᱩ ᱢᱚᱱᱰᱚᱞ ᱟᱨ ᱚᱱᱛᱚ ᱜᱩᱨᱩ ᱢᱚᱱᱰᱚᱞ᱾ ᱱᱚᱜᱼᱚᱭ ᱡᱮᱢᱚᱱ ᱦᱚᱸᱜᱼᱚ ᱱᱚᱣᱟ ᱞᱟᱞ ᱚᱝᱥᱚᱴᱟ ᱡᱟᱦᱟᱸ, ᱚᱱᱟ ᱫᱚ ᱦᱩᱭᱮᱱ ᱛᱟᱵᱚᱱᱟ ᱵᱚᱦᱤ ᱜᱩᱨᱩ ᱢᱚᱱᱰᱚᱞ, ᱟᱨ ᱚᱱᱛᱚ ᱜᱩᱨᱩ ᱢᱚᱱᱰᱚᱞ ᱫᱚ ᱚᱠᱟᱴᱟᱜ? ᱦᱚᱸᱜᱼᱚᱭ ᱡᱟᱦᱟᱸ ᱠᱷᱚᱭᱨᱤ ᱢᱚᱛᱚ ᱚᱝᱥᱚ, ᱱᱚᱣᱟ ᱦᱩᱭᱮᱱ ᱛᱟᱵᱚᱱᱟ ᱚᱱᱛᱚ ᱜᱩᱨᱩ ᱢᱚᱱᱰᱚᱞ᱾ ᱦᱚᱸᱜᱼᱚ ᱱᱚᱣᱟ ᱛᱟᱞᱟ ᱨᱮᱜᱮ ᱡᱟᱦᱟᱸ, ᱱᱚᱣᱟ ᱠᱤᱱ ᱡᱟᱦᱟᱸ ᱨᱮᱠᱷᱟ ᱫᱟᱨᱟ ᱡᱩᱠᱛᱚ ᱟᱠᱟᱱ ᱛᱟᱵᱚᱱᱟ, ᱚᱱᱟᱜᱮ ᱨᱟᱯᱨᱤᱛᱤ ᱵᱟ ᱞᱮᱦᱢᱟᱱ ᱵᱤᱡᱩᱠᱛᱤ ᱵᱚᱱ ᱢᱮᱛᱟᱜ ᱠᱟᱱᱟ᱾ ᱚᱱᱟᱜᱮ ᱦᱩᱭᱮᱱ ᱛᱟᱵᱚᱱᱟ ᱟᱵᱚᱣᱟᱜ ᱵᱚᱦᱤ ᱜᱩᱨᱩ ᱢᱚᱱᱰᱚᱞ ᱟᱨ ᱚᱱᱛᱚ ᱜᱩᱨᱩ ᱢᱚᱱᱰᱚᱞ᱾ ᱚᱱᱟ ᱫᱚ ᱠᱮᱱᱫᱨᱚ ᱢᱚᱱᱰᱚᱞ᱾ ᱦᱚᱸᱜᱼᱚ ᱱᱚᱣᱟ ᱦᱩᱭᱩᱜᱼᱟ, ᱦᱚᱸᱜᱼᱚ ᱱᱚᱣᱟ ᱡᱟᱦᱟᱸ ᱦᱚᱞᱫᱮ ᱚᱝᱥᱚ ᱟᱨ ᱦᱚᱸᱜᱼᱚ ᱱᱚᱣᱟᱴᱟᱜ ᱚᱝᱥᱚ, ᱱᱚᱣᱟ ᱠᱤᱱ ᱡᱟᱦᱟᱸ ᱚᱝᱥᱚ ᱨᱮ ᱢᱤᱞᱤᱛᱚ ᱠᱟᱱᱟ, ᱦᱚᱸᱜᱼᱚ ᱱᱚᱸᱰᱮ ᱵᱚᱱ ᱢᱮᱛᱟᱜ ᱠᱟᱱᱟ ᱨᱟᱯᱨᱤᱛᱤ ᱵᱤᱡᱩᱠᱛᱤ ᱨᱮᱠᱷᱟ᱾ ᱛᱟᱨᱯᱚᱨ ᱱᱚᱣᱟ ᱥᱛᱚᱨ ᱨᱮᱜᱮ ᱟᱵᱟᱨ ᱟᱵᱚᱣᱟᱜ ᱢᱮᱱᱟᱜ ᱛᱟᱵᱚᱱᱟ ᱠᱨᱳᱯᱷᱮ ᱥᱤᱢᱟ᱾ ᱞᱟᱹᱭᱫᱟᱭ ᱡᱮ ᱠᱨᱳᱢᱤᱭᱟᱢ, ᱞᱳᱦᱟ, ᱥᱤᱞᱤᱠᱚᱱ, ᱢᱮᱜᱱᱮᱥᱤᱭᱟᱢ, ᱵᱚᱦᱤᱜᱩᱨᱩ ᱢᱚᱱᱰᱚᱞ, ᱢᱟᱱᱮ ᱵᱚᱦᱤᱜᱩᱨᱩ ᱢᱚᱱᱰᱚᱞ ᱡᱟᱦᱟᱸ ᱠᱚ ᱚᱝᱥᱚ ᱱᱤᱭᱮ ᱜᱚᱴᱷᱤᱛᱚ, ᱚᱱᱟ ᱜᱮᱠᱚ ᱢᱮᱛᱟᱜ ᱠᱟᱱᱟ ᱠᱨᱳᱯᱷᱮ ᱥᱤᱢᱟ᱾ ᱟᱨ ᱛᱟᱨᱯᱚᱨᱮ ᱞᱟᱹᱭᱫᱟᱭ ᱱᱚᱣᱟᱴᱟᱜ, ᱞᱟᱹᱭᱫᱟᱭ ᱡᱮ ᱱᱤᱠᱮᱞ, ᱞᱳᱦᱟ, ᱥᱤᱞᱤᱠᱚᱱ, ᱢᱮᱜᱱᱮᱥᱤᱭᱟᱢ, ᱛᱟᱨᱯᱚᱨᱮ ᱚᱱᱛᱚᱜᱩᱨᱩ ᱢᱚᱱᱰᱚᱞ ᱥᱛᱚᱨ ᱱᱤᱭᱮ ᱜᱚᱴᱷᱤᱛᱚ ᱱᱤᱯᱷᱮ ᱥᱤᱢᱟ᱾ ᱱᱚᱰᱮ ᱯᱨᱤᱛᱷᱤᱵᱤ ᱨᱮᱱᱟᱜ ᱵᱮᱥᱟᱨᱫᱷᱚ ᱞᱟᱹᱭᱮᱫ ᱛᱟᱦᱮᱸᱫ ᱵᱚᱱ 6370 ᱠᱤᱢᱤ, ᱛᱟᱨ ᱢᱟᱱᱮ ᱦᱚᱸᱜᱼᱚᱭ ᱡᱮ ᱟᱵᱚᱣᱟᱜ ᱵᱷᱩᱯᱤᱥᱴᱷᱚ ᱱᱚᱰᱮ ᱠᱷᱚᱱ ᱯᱩᱨᱟᱹ ᱞᱟᱛᱟᱨ ᱚᱵᱫᱤ ᱱᱚᱣᱟ ᱵᱮᱥᱟᱨᱫᱷᱚᱴᱟ ᱦᱩᱭᱩᱜ ᱠᱟᱱ ᱛᱟᱵᱚᱱᱟ 6370 ᱠᱤᱢᱤ᱾ ᱵᱚᱦᱤᱜᱩᱨᱩ ᱢᱚᱱᱰᱚᱞ ᱨᱮᱱᱟᱜ ᱦᱚᱸᱜᱼᱚ ᱱᱚᱣᱟ, ᱦᱚᱸᱜᱼᱚ ᱱᱚᱣᱟ ᱦᱩᱭᱮᱱ ᱛᱟᱵᱚᱱᱟ ᱵᱟᱭᱨᱮ ᱨᱮᱱᱟᱜ ᱜᱩᱨᱩ ᱢᱚᱱᱰᱚᱞ, ᱱᱚᱣᱟ ᱠᱚ ᱢᱮᱛᱟᱜ ᱠᱟᱱᱟ ᱠᱨᱳᱯᱷᱮ ᱥᱤᱢᱟ᱾ ᱟᱨ ᱱᱚᱣᱟ ᱞᱟᱛᱟᱨ ᱨᱮᱱᱟᱜ ᱡᱟᱦᱟᱸ ᱦᱚᱸᱜᱼᱚ ᱱᱚᱣᱟ ᱚᱝᱥᱚᱴᱟ, ᱱᱚᱣᱟ ᱠᱚ ᱢᱮᱛᱟᱜ ᱠᱟᱱᱟ ᱱᱤᱯᱷᱮ ᱥᱤᱢᱟ᱾ ᱱᱚᱣᱟ ᱚᱝᱥᱚᱴᱟ ᱟᱜᱮᱨ ᱫᱤᱱ ᱟᱵᱚᱣᱟᱜ ᱵᱟᱫ ᱪᱟᱞᱟᱣ ᱞᱮᱱ ᱛᱟᱵᱚᱱᱟ᱾ ᱪᱚᱞᱚ ᱛᱟᱦᱚᱞᱮ, ᱱᱤᱱᱟᱹᱜᱴᱟ ᱡᱟᱦᱟᱸᱭ ᱡᱩᱫᱤ ᱵᱟᱝᱯᱮ ᱵᱩᱡᱽ ᱫᱟᱲᱮ ᱠᱟᱭᱫᱟ, ᱞᱟᱹᱭ ᱛᱟᱵᱚᱱᱟᱯᱮ᱾ ᱪᱚᱞᱚ ᱛᱟᱦᱞᱮ ᱱᱮᱠᱥᱴ ᱟᱞᱳᱪᱚᱱᱟ ᱞᱮᱜᱮ ᱵᱚᱱ ᱛᱮᱦᱮᱧᱟᱜ ᱯᱨᱚᱥᱱᱚ ᱠᱚ, ᱡᱟᱦᱟᱸ ᱠᱚ ᱯᱟᱲᱦᱟᱣ ᱮᱱᱟ ᱵᱚᱱ᱾ ᱱᱚᱰᱮ ᱞᱟᱹᱭᱫᱟᱭ ᱡᱮ বায়ুমণ্ডলের শীতলতম বা ঠান্ডা স্তর কোনটি? ᱱᱚᱰᱮ ᱛᱟᱦᱞᱮ ᱞᱟᱹᱭ ᱛᱟᱵᱚᱱᱟᱯᱮ, ᱵᱟᱭᱩᱢᱚᱱᱰᱚᱞ ᱨᱮᱱᱟᱜ ᱡᱷᱚᱛᱚ ᱠᱷᱚᱱ ᱴᱷᱟᱱᱰᱟ ᱥᱛᱚᱨ ᱚᱠᱟᱴᱟᱜ ᱠᱟᱱᱟ? ᱴᱨᱳᱯᱳᱥᱯᱷᱤᱭᱟᱨ, ᱮᱠᱥᱳᱥᱯᱷᱤᱭᱟᱨ, ᱟᱭᱳᱱᱳᱥᱯᱷᱤᱭᱟᱨ, ᱢᱮᱥᱳᱥᱯᱷᱤᱭᱟᱨ᱾ ᱱᱚᱰᱮ ᱛᱟᱦᱞᱮ ᱚᱠᱟᱴᱟᱜ ᱥᱛᱚᱨ ᱦᱩᱭᱩᱜ ᱛᱟᱵᱚᱱᱟ ᱡᱷᱚᱛᱚ ᱠᱷᱚᱱ ᱴᱷᱟᱱᱰᱟ ᱥᱛᱚᱨ? ᱢᱮᱥᱳᱥᱯᱷᱤᱭᱟᱨ᱾ ᱦᱮᱸ, ᱢᱮᱥᱳᱥᱯᱷᱤᱭᱟᱨ ᱦᱩᱭᱮᱱ ᱛᱟᱵᱚᱱᱟ ᱡᱷᱚᱛᱚ ᱠᱷᱚᱱ ᱴᱷᱟᱱᱰᱟ ᱥᱛᱚᱨ᱾ ᱟᱨ ᱡᱟᱦᱟᱸ ᱵᱚᱱ ᱞᱟᱹᱭᱫᱟ ᱠᱩᱵᱽᱫᱷᱚ ᱢᱚᱱᱰᱚᱞ, ᱚᱱᱟ ᱫᱚ ᱛᱟᱦᱞᱮ ᱚᱠᱟᱴᱟᱜ ᱥᱛᱚᱨ ᱦᱩᱭᱩᱜ ᱛᱟᱵᱚᱱᱟ? ᱡᱷᱚᱲ ᱵᱤᱥᱴᱤ ᱠᱚ ᱦᱩᱭᱩᱜ ᱠᱟᱱ ᱛᱟᱵᱚᱱᱟ ᱡᱟᱦᱟᱸ ᱥᱛᱚᱨ ᱨᱮ, ᱟᱵᱚ ᱡᱟᱦᱟᱸ ᱥᱛᱚᱨ ᱨᱮᱵᱚᱱ, ᱚᱱᱟ ᱚᱠᱟᱴᱟᱜ ᱥᱛᱚᱨ? ᱴᱨᱳᱯᱳᱥᱯᱷᱤᱭᱟᱨ᱾ ᱚᱱᱟ ᱫᱚ ᱛᱟᱦᱞᱮ ᱟᱵᱚᱣᱟᱜ ᱴᱨᱳᱯᱳᱥᱯᱷᱤᱭᱟᱨ ᱦᱩᱭᱱᱟ᱾ ᱟᱨ ᱴᱨᱳᱯᱳᱥᱯᱷᱤᱭᱟᱨ ᱪᱮᱛᱟᱱ ᱨᱮ ᱟᱵᱚᱣᱟᱜ ᱴᱨᱟᱴᱳᱥᱯᱷᱤᱭᱟᱨ ᱛᱟᱦᱮᱸ ᱠᱟᱱ ᱛᱟᱵᱚᱱᱟ, ᱚᱱᱟ ᱫᱚᱵᱚᱱ ᱞᱟᱹᱭᱫᱟ ᱡᱮ ᱥᱟᱱᱛᱚ ᱢᱚᱱᱰᱚᱞ, ᱢᱟᱱᱮ ᱥᱟᱱᱛᱚ ᱜᱮᱭᱟ, ᱚᱸᱰᱮ ᱫᱚ ᱦᱚᱭ ᱫᱟᱜ ᱠᱚ ᱵᱟᱝ ᱦᱩᱭᱩᱜ ᱠᱟᱱᱟ᱾ ᱛᱟᱨᱯᱚᱨ ᱱᱚᱰᱮ 2 ᱱᱚᱢᱵᱚᱨ ᱨᱮ ᱞᱟᱹᱭᱫᱟᱭ, বায়ুমণ্ডলের যে স্তরে আমরা বাস করি তার নাম কি? ᱵᱟᱭᱩᱢᱚᱱᱰᱚᱞ ᱨᱮᱱᱟᱜ ᱡᱟᱦᱟᱸ ᱥᱛᱚᱨ ᱨᱮ ᱟᱵᱚ ᱵᱚᱱ ᱵᱟᱥ ᱜᱮᱭᱟ, ᱚᱱᱟ ᱫᱚ ᱪᱮᱫ ᱧᱩᱛᱩᱢ? ᱞᱟᱹᱭᱫᱟᱭ ᱴᱨᱳᱯᱳᱥᱯᱷᱤᱭᱟᱨ, ᱮᱠᱥᱳᱥᱯᱷᱤᱭᱟᱨ, ᱟᱭᱳᱱᱳᱥᱯᱷᱤᱭᱟᱨ, ᱢᱮᱥᱳᱥᱯᱷᱤᱭᱟᱨ᱾ ᱴᱨᱳᱯᱳᱥᱯᱷᱤᱭᱟᱨ᱾ ᱦᱮᱸ, ᱡᱷᱚᱛᱚ ᱠᱷᱚᱱ ᱞᱟᱛᱟᱨ ᱨᱮᱱᱟᱜ ᱥᱛᱚᱨ ᱴᱨᱳᱯᱳᱥᱯᱷᱤᱭᱟᱨ᱾ ᱞᱟᱹᱭᱫᱟᱭ ᱡᱮ, ᱛᱟᱨᱯᱚᱨ 3 ᱱᱚᱢᱵᱚᱨ ᱨᱮ ᱞᱟᱹᱭᱫᱟᱭ ᱡᱮ, যে স্তর থেকে বেতার তরঙ্গগুলি প্রতিফলিত হয়ে পৃথিবীতে ফিরে আসে, সেটির নাম আয়োনোস্ফিয়ার, এক্সোস্ফিয়ার, ম্যাগনেটোস্ফিয়ার, স্ট্র্যাটোস্ফিয়ার। ᱪᱮᱫ ᱦᱩᱭᱩᱜ ᱛᱟᱵᱚᱱᱟ? ᱵᱮᱛᱟᱨ ᱛᱚᱨᱚᱝᱜᱚ ᱯᱨᱚᱛᱤᱯᱷᱚᱞᱚᱱᱚᱜ ᱠᱟᱱ ᱛᱟᱵᱚᱱᱟ ᱪᱮᱫ ᱥᱛᱚᱨ ᱨᱮ? ᱟᱭᱳᱱᱳᱥᱯᱷᱤᱭᱟᱨ᱾ ᱦᱮᱸ, ᱟᱭᱳᱱᱳᱥᱯᱷᱤᱭᱟᱨ ᱥᱛᱚᱨ ᱨᱮ᱾ ᱛᱟᱨᱯᱚᱨ ᱞᱟᱹᱭᱫᱟᱭ ᱡᱮ কোন স্তর থেকে, 4 নম্বরে ᱞᱟᱹᱭᱫᱟᱭ ᱡᱮ কোন স্তরে চৌম্বক ক্ষেত্রের সৃষ্টি হয়েছে? আয়োনোস্ফিয়ার, এক্সোস্ফিয়ার, ম্যাগনেটোস্ফিয়ার, স্ট্র্যাটোস্ফিয়ার। ᱪᱳᱢᱵᱚᱠ ᱠᱷᱮᱛᱨᱚ ᱚᱠᱟ ᱥᱛᱚᱨ ᱨᱮ ᱢᱮᱱᱟᱜ ᱛᱟᱵᱚᱱᱟ? ᱢᱮᱜᱱᱮᱴᱳᱥᱯᱷᱤᱭᱟᱨ᱾ ᱦᱮᱸ, ম্যাগনেটোস্ফিয়ার ᱨᱮ᱾ ᱛᱟᱨᱯᱚᱨ ᱱᱚᱰᱮ 5 ᱱᱚᱢᱵᱚᱨ ᱨᱮ ᱞᱟᱹᱭᱮᱫ ᱛᱟᱵᱚᱱᱟᱭ বায়ুমণ্ডলে নাইট্রোজেনের পরিমাণ শতকরা ᱚᱠᱟᱴᱟᱜ ᱦᱩᱭᱩᱜ ᱛᱟᱵᱚᱱᱟ? 78.08, 20.94, 0.2 ᱵᱷᱟᱜᱽ, 0.03 ᱵᱷᱟᱜᱽ, ᱚᱠᱟᱴᱟᱜ ᱱᱟᱭᱴᱨᱳᱡᱮᱱ? 78.08᱾ ᱦᱮᱸ, 78.08, ᱱᱚᱣᱟ ᱦᱩᱭᱮᱱ ᱛᱟᱵᱚᱱᱟ᱾ ᱱᱟᱭᱴᱨᱳᱡᱮᱱ ᱜᱮ ᱡᱷᱚᱛᱚ ᱠᱷᱚᱱ ᱵᱮᱥᱤ ᱯᱚᱨᱤᱢᱟᱱ ᱛᱮ ᱢᱮᱱᱟᱜ ᱛᱟᱵᱚᱱᱟ᱾ ᱛᱟᱨᱯᱚᱨ ᱚᱠᱥᱤᱡᱮᱱ ᱛᱤᱱᱟᱹᱜ ᱢᱮᱱᱟᱜ ᱛᱟᱵᱚᱱᱟ? ᱚᱠᱥᱤᱡᱮᱱ ᱦᱩᱭᱩᱜ ᱠᱟᱱᱟ 20 ᱯᱚᱭᱮᱱᱴ᱾ ᱦᱮᱸ, 20.94 ᱵᱟ ᱚᱠᱟ ᱵᱳᱭ ᱨᱮ 95, ᱱᱚᱣᱟ ᱫᱚ ᱦᱮᱨᱯᱷᱮᱨ ᱫᱚ ᱵᱟᱝ, ᱢᱟᱱᱮ 20.95᱾ ᱟᱵᱟᱨ ᱚᱠᱟ ᱠᱚ ᱵᱳᱭ ᱠᱚᱨᱮ ᱫᱚ 21 ᱦᱚᱸ ᱢᱮᱱᱟᱜᱼᱟ᱾ ᱦᱚᱭᱛᱚ ᱠᱳᱱᱳ ᱯᱚᱨᱤᱠᱠᱷᱟ ᱨᱮ ᱟᱯᱮᱭᱟᱜ ᱧᱩᱨᱩᱭᱮᱱ ᱛᱟᱯᱮᱭᱟ, ᱚᱸᱰᱮ ᱦᱚᱭᱛᱚ 21 ᱛᱟᱦᱮᱸᱭᱮᱱᱟ, ᱚᱱᱟ ᱠᱚ ᱢᱚᱫᱽᱫᱷᱮ ᱧᱮᱞᱟᱯᱮ 20 ᱥᱮ 21, ᱚᱱᱟ ᱠᱟᱪᱷᱟᱠᱟᱪᱷᱤ ᱡᱟᱦᱟᱸ ᱛᱟᱦᱮᱱᱟ ᱚᱱᱟ ᱠᱚᱜᱮ ᱯᱮ ᱮᱢᱟ᱾ ᱛᱟᱨᱯᱚᱨ ᱱᱚᱰᱮ ᱡᱮᱢᱚᱱ ᱠᱟᱨᱵᱚᱱ ᱰᱟᱭ ᱚᱠᱥᱟᱭᱤᱰ ᱦᱚᱸ ᱚᱱᱮᱠ ᱥᱚᱢᱚᱭ ᱧᱩᱨᱩᱜ ᱜᱮᱭᱟ, ᱡᱮ ᱵᱟᱭᱩᱛᱮ ᱠᱟᱨᱵᱚᱱ ᱰᱟᱭ ᱚᱠᱥᱟᱭᱤᱰ ᱮᱨ ᱯᱚᱨᱤᱢᱟᱱᱴᱟ ᱛᱤᱱᱟᱹᱜ, 0.03, ᱱᱚᱣᱟ ᱦᱚᱸ ᱢᱚᱱᱮ ᱫᱚᱦᱚ ᱠᱟᱛᱟ ᱵᱚᱱᱟ ᱯᱮ᱾ ᱛᱟᱨᱯᱚᱨ ᱱᱚᱰᱮ 6 ᱱᱚᱢᱵᱚᱨ ᱨᱮ ᱞᱟᱹᱭ ᱫᱟᱭ ᱡᱮ ওজোন গ্যাসের ঘনত্ব কোন এককে পরিমাপ করা হয়? নট, কোনো একক নেই, গ্রাম পার ঘন সেন্টিমিটার ᱥᱮ ডবসন, ᱚᱠᱟᱴᱟᱜ? ওজোন গ্যাসের ঘনত্ব কোন এককে পরিমাপ করা হয়? ডবসন। হ্যাঁ, ডবসন এককে। ᱛᱟᱨᱯᱚᱨ ᱞᱟᱹᱭ ᱫᱟᱭ ᱡᱮ 7 ᱱᱟᱢᱵᱟᱨ ᱨᱮ ᱞᱟᱹᱭ ᱫᱟᱭ ᱴᱨᱳᱯᱳᱥᱯᱷᱤᱭᱟᱨᱮর ল্যাপস রেট কত? প্রতি 1000 মিটার উচ্চতা বৃদ্ধির সঙ্গে 4.4 ডিগ্রি সেলসিয়াস হারে উষ্ণতা হ্রাস, ᱥᱮ প্রতি 1000 মিটার উচ্চতা বৃদ্ধির সঙ্গে 6.4 ডিগ্রি সেলসিয়াস হারে উষ্ণতা হ্রাস, ᱥᱮ প্রতি 1000 মিটার উচ্চতা বৃদ্ধির সঙ্গে 5.4 ডিগ্রি সেলসিয়াস হারে উষ্ণতা হ্রাস, ᱥᱮ প্রতি 1000 মিটার উচ্চতা বৃদ্ধির সঙ্গে 7.8 ডিগ্রি সেলসিয়াস হারে উষ্ণতা হ্রাস, ᱚᱠᱟᱴᱟᱜ ᱦᱩᱭᱩᱜ ᱛᱟᱵᱚᱱᱟ? 1000 ᱢᱤᱴᱟᱨ ᱥᱚᱢᱟᱱ ᱦᱩᱭᱩᱜ ᱠᱟᱱ ᱛᱟᱵᱚᱱᱟ 1 ᱠᱤᱞᱳᱢᱤᱴᱟᱨ᱾ ᱴᱨᱳᱯᱳᱥᱯᱷᱤᱭᱟᱨ ᱥᱛᱚᱨ ᱨᱮ ᱟᱵᱚ ᱯᱟᱲᱦᱟᱣ ᱠᱟᱫᱟ ᱵᱚᱱ, ᱛᱤᱱᱟᱹᱜ ᱦᱩᱭᱩᱜ ᱛᱟᱵᱚᱱᱟ? ᱱᱚᱣᱟ ᱦᱩᱭᱩᱜ ᱛᱟᱵᱚᱱᱟ, ᱱᱚᱣᱟᱴᱟᱜ ᱦᱩᱭᱩᱜ ᱛᱟᱵᱚᱱᱟ ᱯᱨᱚᱛᱤ 1000 ᱢᱤᱴᱟᱨ᱾ খ নাম্বারটা, প্রতি 1000 মিটার উচ্চতা বৃদ্ধির সঙ্গে 6. 6.4 ডিগ্রি সেলসিয়াস হারে উষ্ণতা হ্রাস পায়। ᱱᱚᱣᱟ ᱫᱚ 6.4 ᱰᱤᱜᱽᱨᱤ, ᱟᱵᱟᱨ ᱠᱳᱱᱳ ᱵᱳᱭ ᱨᱮ ᱟᱯᱮ ᱧᱟᱢᱟᱯᱮ ᱡᱮ 6.5 ᱰᱤᱜᱽᱨᱤ, ᱴᱷᱤᱠ ᱜᱮᱭᱟ? ᱱᱚᱣᱟᱴᱟᱜ ᱦᱩᱭᱩᱜᱼᱟ᱾ ᱛᱟᱨᱯᱚᱨ ᱞᱟᱹᱭ ᱫᱟᱭ ᱡᱮ, যে স্তরে মেরুজ্যোতি তৈরি হয়, মেসোস্ফিয়ার, আয়োনোস্ফিয়ার, ট্রোপোস্ফিয়ার, স্ট্র্যাটোস্ফিয়ার, ᱚᱠᱟ স্তর ᱨᱮ ᱢᱮᱨᱩᱡᱽᱡᱳᱛᱤ ᱧᱮᱞᱚᱜ ᱛᱟᱵᱚᱱᱟ ᱟᱵᱚᱣᱟᱜ? ᱟᱭᱳᱱᱚᱥᱯᱷᱤᱭᱟᱨ᱾ ᱦᱮᱸ, ᱟᱭᱳᱱᱚᱥᱯᱷᱤᱭᱟᱨ ᱥᱛᱚᱨ ᱨᱮ ᱟᱵᱚᱣᱟᱜ ᱢᱮᱨᱩᱡᱽᱡᱳᱛᱤ ᱧᱮᱞᱚᱜ ᱛᱟᱵᱚᱱᱟ᱾ ᱱᱮᱠᱥᱴ ᱟᱵᱚ ᱧᱮᱞ ᱞᱮᱜᱮ ᱵᱚᱱ᱾ ᱞᱟᱹᱭ ᱫᱟᱭ ᱡᱮ চন্দ্রগ্রহণ হয় চন্দ্রগ্রহণ কখন হয়? যখন পৃথিবী সূর্য ও চাঁদের মাঝখানে থাকে, যখন সূর্য, পৃথিবী এবং চাঁদের মাঝখানে থাকে, সে যখন চাঁদ সূর্য ও পৃথিবীর মাঝখানে থাকে, ᱥᱮ ᱮᱨ ᱠᱳᱱᱳᱴᱤ ᱱᱚᱭ, ᱚᱠᱟᱴᱟᱜ ᱦᱩᱭᱩᱜ ᱛᱟᱵᱚᱱᱟ? ᱪᱚᱱᱫᱨᱚᱜᱨᱚᱦᱚᱱ ᱨᱮ ᱪᱮᱫ ᱦᱩᱭᱩᱜ ᱛᱟᱵᱚᱱᱟ? যখন পৃথিবী সূর্য ও চাঁদের মাঝখানে থাকে। ᱦᱮᱸ, ᱡᱚᱠᱷᱚᱱ ᱯᱨᱤᱛᱷᱤᱵᱤ ᱵᱮᱲᱟ ᱟᱨ ᱪᱟᱸᱫᱚ